ᱡᱟᱦᱟᱸᱭ ᱡᱟᱦᱟᱸᱭ ᱠᱚᱵᱚ ᱚᱞ ᱯᱟᱲᱦᱟᱣ ᱮᱱᱟ, ᱱᱚᱣᱟ ᱥᱟᱶᱛᱟ ᱞᱟᱹᱜᱤᱫ ᱵᱟ ᱱᱚᱣᱟ ᱡᱟᱹᱛᱤ ᱞᱟᱹᱜᱤᱫ, ᱱᱚᱣᱟ ᱯᱟᱹᱨᱥᱤ ᱞᱟᱹᱜᱤᱫ, ᱱᱚᱣᱟ ᱪᱤᱠᱤ ᱞᱟᱹᱜᱤᱫ ᱫᱩᱞᱟᱹᱲ ᱛᱟᱵᱚ ᱵᱟᱹᱱᱩᱜᱼᱟ᱾ ᱟᱵᱚ ᱦᱚᱲ ᱠᱚ ᱞᱮᱠᱟ ᱪᱮᱬᱮ ᱵᱟᱠᱚ ᱱᱟᱞᱦᱟ᱾ ᱩᱱᱤ ᱱᱚᱝᱠᱟᱭ ᱢᱮᱱᱮᱫ ᱛᱟᱦᱮᱸᱫ, ᱟᱵᱚ ᱦᱚᱲ ᱠᱚ ᱞᱮᱠᱟ ᱪᱮᱬᱮ ᱵᱟᱠᱚ ᱱᱟᱞᱦᱟ, ᱮᱱᱦᱚᱸ ᱡᱚᱢᱟᱜ ᱫᱚᱠᱚ ᱧᱟᱢᱮᱫ ᱜᱮᱭᱟ᱾ ᱪᱟᱨᱟ ᱧᱟᱢ ᱨᱮ ᱪᱮᱫᱟᱜ ᱦᱚᱲ ᱵᱚ ᱱᱟᱨᱵᱟ ᱠᱷᱟᱨᱵᱟ? ᱦᱚᱲ ᱫᱚ ᱪᱮᱬᱮ ᱠᱷᱚᱱ ᱵᱚ ᱥᱚᱨᱚᱥ ᱜᱮᱭᱟ᱾ ᱪᱟᱨᱟ ᱧᱟᱢ ᱨᱮᱫᱚ ᱢᱟᱱᱟ ᱫᱚ ᱵᱟᱹᱱᱩᱜᱼᱟ᱾ ᱪᱟᱨᱟ ᱧᱟᱢ ᱨᱮ ᱪᱮᱫᱟᱜ ᱦᱚᱲ ᱵᱚ ᱱᱟᱨᱵᱟ ᱠᱷᱟᱨᱵᱟ? ᱦᱚᱲ ᱫᱚ ᱪᱮᱬᱮ ᱠᱷᱚᱱ ᱵᱚ ᱥᱚᱨᱚᱥ ᱜᱮᱭᱟ᱾ ᱩᱱᱠᱩ ᱡᱟᱦᱟᱸᱭ ᱪᱮᱬᱮ ᱠᱚ ᱡᱟᱦᱟᱸ ᱠᱚ ᱪᱟᱨᱟ ᱧᱟᱢᱮᱫ ᱫᱚ, ᱩᱱᱠᱩ ᱫᱚ ᱟᱠᱚᱣᱟᱜ ᱨᱚᱲ ᱪᱮ ᱟᱠᱚᱣᱟᱜ ᱟᱲᱟᱝ ᱫᱚ ᱵᱟᱠᱚ ᱟᱫ᱾ ᱠᱤᱥᱱᱤ ᱫᱚ ᱠᱤᱥᱱᱤ ᱞᱮᱠᱟ ᱜᱮ ᱨᱚᱲᱟ, ᱠᱟᱹᱦᱩ ᱫᱚ ᱠᱟᱹᱦᱩ ᱞᱮᱠᱟ ᱜᱮ, ᱟᱨ ᱯᱚᱛᱟᱢ ᱦᱚᱸ ᱯᱚᱛᱟᱢ ᱞᱮᱠᱟ ᱜᱮ᱾ ᱟᱨ ᱯᱚᱛᱟᱢ ᱦᱚᱸ ᱯᱚᱛᱟᱢ ᱥᱟᱞᱟᱜ ᱜᱮ ᱡᱚᱲᱚᱜᱼᱟ, ᱠᱤᱥᱱᱤ ᱦᱚᱸ ᱠᱤᱥᱱᱤ ᱥᱟᱞᱟᱜ ᱜᱮ ᱡᱚᱲᱚᱜᱼᱟ, ᱠᱟᱹᱦᱩ ᱦᱚᱸ ᱠᱟᱹᱦᱩ ᱥᱟᱞᱟᱜ ᱜᱮ ᱡᱚᱲᱚᱜᱼᱟ᱾ ᱱᱚᱣᱟ ᱴᱷᱤᱠᱤᱧ ᱢᱮᱱᱟ? ᱤᱠᱷᱟᱹᱱ ᱟᱵᱚ ᱫᱚ ᱪᱮᱫ ᱵᱚ ᱪᱤᱠᱟᱹᱭᱮᱱᱟ? ᱪᱟᱞᱟᱣᱮᱱ ᱠᱷᱟᱱ ᱵᱚ ᱨᱚᱲ ᱵᱚ ᱟᱫ ᱠᱮᱜᱼᱟ, ᱪᱟᱞᱟᱣᱮᱱ ᱠᱷᱟᱱ ᱵᱚ ᱟᱹᱨᱤᱪᱟᱹᱞᱤ ᱵᱚ ᱟᱫ ᱠᱮᱜᱼᱟ, ᱟᱨ ᱵᱟᱯᱞᱟ ᱵᱤᱦᱟ ᱦᱚᱸ ᱮᱴᱟᱜ ᱠᱚ ᱥᱟᱞᱟᱜ ᱵᱚ ᱵᱟᱯᱞᱟ ᱵᱤᱦᱟ᱾ ᱱᱚᱜᱼᱚ ᱱᱚᱣᱟ ᱠᱟᱛᱷᱟ ᱜᱮ ᱢᱮᱱᱮᱜᱼᱟᱭ, ᱪᱟᱨᱟ ᱧᱟᱢ ᱨᱮ ᱪᱮᱫᱟᱜ ᱦᱚᱲ ᱵᱚ ᱱᱟᱨᱵᱟ ᱠᱷᱟᱨᱵᱟ? ᱦᱚᱲ ᱫᱚ ᱪᱮᱬᱮ ᱠᱷᱚᱱ ᱵᱚ ᱥᱚᱨᱚᱥ ᱜᱮᱭᱟ᱾ ᱟᱵᱚᱣᱟᱜ ᱞᱮᱠᱟ ᱛᱮᱫᱚ ᱡᱟᱦᱟᱸ ᱥᱮᱨᱢᱟ ᱛᱟᱵᱚ ᱮᱦᱚᱵᱚᱜ ᱫᱚ, ᱚᱠᱟ ᱠᱷᱚᱱ ᱟᱵᱚ ᱫᱚ ᱞᱮᱠᱷᱟ ᱮᱦᱚᱵᱟ? ᱢᱟᱜᱽ ᱠᱷᱚᱱᱟᱜ᱾ ᱢᱟᱱᱮ ᱟᱨ ᱵᱟᱨᱥᱤᱧ ᱛᱟᱭᱚᱢ ᱠᱷᱟᱱ ᱫᱚ ᱢᱟᱜᱽ ᱵᱚᱸᱜᱟᱭ ᱢᱩᱞᱩᱜᱚᱜᱼᱟ᱾ ᱮᱱᱠᱷᱟᱱ ᱡᱚᱦᱚᱸ ᱵᱟᱨᱥᱤᱧ ᱛᱟᱭᱚᱢ ᱦᱟᱸᱜ ᱢᱟᱜᱽ ᱵᱚᱸᱜᱟᱭ ᱢᱩᱞᱩᱜᱚᱜ ᱠᱟᱱ ᱫᱚ, ᱚᱱᱟ ᱠᱤ ᱟᱵᱚ ᱵᱚ ᱥᱟᱹᱜᱩᱱ ᱫᱟᱨᱟᱢᱮᱜᱼᱟ? ᱵᱟᱝᱟ ᱪᱮ? ᱚᱱᱮ ᱚᱸᱰᱮ ᱜᱮ ᱮᱦᱚᱵ ᱨᱮᱵᱚ ᱵᱷᱩᱞᱮᱜᱼᱟ᱾ ᱢᱟᱲᱟᱝ ᱫᱚ ᱦᱟᱱᱟ ᱢᱟᱹᱡᱷᱤ ᱥᱤᱥᱴᱮᱢ ᱠᱮᱴᱮᱡ ᱢᱟ, ᱟᱨ ᱫᱚᱥᱟᱨ ᱫᱚ ᱱᱚᱜᱼᱚᱭ ᱡᱟᱦᱟᱸᱧ ᱢᱮᱱ ᱠᱮᱫ ᱫᱚ, ᱟᱵᱚᱣᱟᱜ ᱯᱟᱨᱟᱵᱽ ᱯᱩᱱᱟᱹᱭ ᱡᱩᱫᱤᱢ ᱮᱦᱚᱵᱟ, ᱪᱷᱟᱹᱛᱤᱠᱟᱜ ᱯᱟᱨᱟᱵᱽ ᱫᱚ ᱚᱠᱟ ᱨᱮᱠᱚ ᱮᱦᱚᱵᱮᱜᱼᱟ? ᱟᱠᱚᱣᱟᱜ ᱱᱟᱣᱟ ᱥᱮᱨᱢᱟ ᱨᱮ, ᱡᱟᱦᱟᱸ ᱤᱝᱨᱮᱡᱽ ᱠᱚᱠᱚ ᱵᱟᱹᱜᱤ ᱦᱚᱴᱚᱣᱟᱫᱼᱟ᱾ ᱤᱝᱞᱤᱥ ᱠᱮᱞᱮᱱᱰᱟᱨ ᱞᱮᱠᱟ ᱛᱮᱫᱚ ᱡᱟᱱᱩᱣᱟᱨᱤ 1 ᱨᱮᱫᱚ ᱩᱱᱠᱩ ᱱᱟᱣᱟ ᱥᱮᱨᱢᱟ ᱠᱚ ᱢᱟᱱᱟᱣᱮᱫᱼᱟ᱾ ᱟᱠᱚ ᱢᱟᱱᱟᱣ ᱥᱟᱶ ᱥᱟᱶᱛᱮ ᱮᱴᱟᱜ ᱠᱚ ᱵᱟ ᱟᱵᱚ ᱠᱚᱦᱚᱸ ᱠᱚ ᱢᱟᱱᱟᱣ ᱦᱚᱪᱚᱭᱮᱫ ᱵᱚᱱᱟ᱾ ᱚᱱᱠᱟ ᱜᱮ ᱟᱵᱚᱣᱟᱜ ᱫᱚ ᱛᱤᱥ ᱟᱫᱚ ᱵᱚ ᱢᱟᱱᱟᱣᱟ? ᱦᱮᱸ? ᱟᱵᱚ ᱱᱤᱛ ᱫᱷᱟᱹᱨᱤᱡ ᱛᱮ, ᱢᱟᱱᱮ ᱱᱟᱦᱟᱜ ᱧᱮᱞ ᱯᱮ, ᱤᱧ ᱡᱟᱦᱟᱸ ᱤᱧᱟᱹᱜ ᱩᱢᱮᱨ ᱱᱟᱦᱟᱜ ᱧᱮᱞ ᱯᱮ, ᱵᱟ ᱟᱯᱮ ᱠᱚ ᱱᱚᱜᱼᱚᱭ ᱯᱩᱨᱩᱫᱷᱩᱞ ᱠᱚ ᱢᱮᱱᱟᱜ ᱠᱚᱜᱮᱭᱟ, ᱱᱩᱠᱩ ᱜᱮᱠᱚ ᱢᱮᱱᱮᱜᱼᱟ ᱵᱟᱞᱮ ᱢᱟᱱᱟᱣ ᱟᱠᱟᱫᱼᱟ᱾ ᱮᱱᱠᱷᱟᱱ ᱫᱚ ᱟᱵᱚᱣᱟᱜ ᱫᱚ ᱵᱟᱵᱚ ᱵᱟᱲᱟᱭ ᱟᱠᱟᱫᱼᱟ, ᱵᱟᱵᱚ ᱵᱟᱲᱟᱭ ᱟᱠᱟᱫᱼᱟ᱾ ᱛᱚ ᱚᱱᱟᱛᱮ ᱟᱯᱮ ᱠᱚᱴᱷᱮᱱ ᱢᱤᱫᱴᱮᱱ ᱟᱨᱫᱟᱥ ᱛᱟᱦᱮᱱᱟ ᱡᱮ ᱱᱚᱜᱼᱚᱭ ᱵᱟᱨᱥᱤᱧ ᱛᱟᱭᱚᱢ ᱡᱟᱦᱟᱸ ᱢᱟᱜᱽ ᱵᱚᱸᱜᱟᱭ ᱢᱩᱞᱩᱜᱚᱜ ᱫᱚ, ᱩᱱ ᱡᱚᱦᱚᱜ ᱟᱨ ᱫᱚᱦᱲᱟ ᱥᱟᱱᱟᱢ ᱦᱚᱲ ᱠᱚᱢ ᱥᱮ ᱠᱚᱢ ᱢᱤᱫ ᱴᱷᱮᱱ ᱫᱩᱲᱩᱵ ᱠᱟᱛᱮ ᱡᱚᱢ ᱯᱮ᱾ ᱪᱮᱫ ᱯᱮ ᱡᱚᱢᱟ? ᱫᱟᱹᱞ ᱫᱟᱠᱟ ᱨᱮᱦᱚᱸ ᱫᱩᱲᱩᱵ ᱠᱟᱛᱮ ᱡᱚᱢ ᱯᱮ᱾ ᱫᱟᱲᱮᱭᱟᱜᱼᱟ ᱪᱮ ᱯᱮ ᱵᱟᱝ? ᱫᱟᱲᱮᱭᱟᱜᱼᱟ ᱯᱮ᱾ ᱪᱮᱫᱟᱜ ᱯᱮ ᱫᱟᱲᱮᱭᱟᱜᱼᱟ ᱤᱧ ᱞᱟᱹᱭᱟ? ᱵᱟᱝᱜᱮ, ᱟᱵᱚ ᱢᱚᱱᱮ ᱚᱱᱟ ᱵᱟᱵᱚ ᱢᱩᱠᱨᱩᱲ ᱠᱟᱜᱼᱟ, ᱵᱟᱵᱚ ᱩᱭᱦᱟᱹᱨ ᱠᱟᱜᱼᱟ ᱡᱮ ᱟᱞᱮ ᱦᱚᱸ ᱢᱤᱫ ᱫᱤᱱ ᱟᱞᱮᱭᱟᱜ ᱱᱟᱣᱟ ᱥᱮᱨᱢᱟ ᱞᱮ ᱢᱟᱱᱟᱣᱟ ᱢᱮᱱᱛᱮ᱾ ᱟᱵᱚ ᱫᱚ ᱞᱮᱛᱟᱲ ᱜᱮᱵᱚ ᱢᱮᱱᱟ, "ᱵᱟᱞᱮ ᱫᱟᱲᱮᱭᱟᱜᱼᱟ, ᱵᱟᱞᱮ ᱵᱟᱰᱟᱭᱟ, ᱵᱟᱞᱮ ᱪᱮᱫ ᱟᱠᱟᱜᱼᱟ", ᱱᱚᱜᱼᱚ ᱱᱚᱝᱠᱟ ᱵᱚ ᱩᱭᱦᱟᱹᱨᱟ ᱛᱚ᱾ ᱢᱟᱱᱮ ᱞᱟᱹᱵᱲᱩᱡ ᱜᱮᱭᱟ ᱛᱟᱵᱚ ᱢᱚᱱᱮ᱾ ᱢᱚᱱᱮ ᱟᱞᱚ ᱵᱚ ᱞᱟᱹᱵᱲᱩᱡᱟ᱾ ᱤᱧᱟᱹᱜ ᱢᱮᱱ ᱫᱚ ᱢᱚᱱᱮ ᱠᱮᱴᱮᱡ ᱠᱟᱛᱮ ᱵᱚ ᱠᱟᱹᱢᱤᱭᱟ ᱟᱵᱚ᱾ ᱪᱮᱫ? ᱚᱱᱟ ᱩᱲᱤᱭᱟ ᱦᱟᱜ ᱫᱚᱵᱚ ᱢᱟᱱᱟᱣ ᱟᱠᱟᱫᱼᱟ, ᱟᱨ ᱟᱵᱚᱨᱮᱱ ᱦᱚᱲ ᱠᱚ ᱢᱟᱱᱟᱣ ᱜᱮᱭᱟ᱾ ᱚᱱᱟ ᱩᱲᱤᱭᱟ ᱦᱟᱜ ᱫᱚᱵᱚ ᱵᱟᱹᱜᱤᱭᱟ᱾ ᱤᱧᱟᱹᱜ ᱢᱮᱱ ᱨᱮᱭᱟᱜ ᱠᱟᱛᱷᱟ ᱫᱚ ᱦᱩᱭᱩᱜ ᱠᱟᱱᱟ, ᱟᱸᱡᱚᱢ ᱯᱮ, ᱟᱵᱚ ᱢᱟᱱᱟᱣ ᱞᱮᱱᱟ ᱥᱮ ᱱᱟᱦᱟᱜ ᱜᱟᱱᱚᱜ ᱠᱟᱱᱟ? ᱟᱵᱚ ᱫᱚᱵᱚ ᱢᱮᱱᱮᱫᱼᱟ ᱪᱷᱩᱴᱤ, ᱪᱷᱩᱴᱤ ᱫᱚ ᱵᱟᱭ ᱫᱚᱨᱠᱟᱨᱟ᱾ ᱟᱵᱚ ᱫᱚ ᱡᱚᱛᱚ ᱜᱮᱵᱚ ᱪᱷᱩᱴᱤ ᱜᱮᱭᱟ, ᱢᱟ ᱦᱟᱸᱜ ᱟᱯᱮ ᱡᱚᱛᱚ ᱯᱮ ᱪᱷᱩᱴᱤ ᱜᱮᱭᱟ᱾ ᱪᱮᱫ ᱟᱯᱮ ᱞᱟᱹᱜᱤᱫ ᱚᱠᱛᱚ ᱮᱢᱟ ᱯᱮ ᱛᱮ ᱥᱚᱨᱠᱟᱨ? ᱟᱵᱚ ᱫᱚ ᱪᱟᱹᱥᱤᱵᱟᱹᱥᱤ ᱦᱚᱲ ᱠᱟᱱᱟ ᱵᱚ, ᱦᱮᱸ ᱪᱮ? ᱟᱵᱚ ᱛᱮᱜᱮ ᱚᱱᱟ ᱫᱚᱵᱚ, ᱦᱳᱭ, ᱟᱵᱚ ᱫᱚ ᱡᱚᱛᱚ ᱫᱤᱱ ᱜᱮᱵᱚ ᱫᱟᱲᱮᱭᱟᱜᱼᱟ᱾ ᱢᱚᱱᱮ ᱵᱚ ᱠᱮᱴᱮᱡᱟ᱾ ᱪᱮᱫ ᱤᱧ ᱢᱮᱱ ᱠᱮᱜᱼᱟ? ᱢᱚᱱᱮ ᱵᱚ ᱠᱮᱴᱮᱡᱟ᱾ ᱪᱮᱫ ᱞᱮᱠᱟ ᱯᱮ ᱵᱟᱲᱟᱭᱟ? ᱱᱚᱰᱮ ᱟᱨᱦᱚᱸ ᱴᱚᱞᱟ ᱨᱮ ᱦᱚᱲ ᱢᱮᱱᱟᱜ ᱠᱚᱣᱟ, ᱩᱱᱠᱩ ᱵᱟᱠᱚ ᱦᱮᱡ ᱟᱠᱟᱱᱟ᱾ ᱦᱮᱡ ᱟᱠᱟᱱᱟ ᱠᱚ? ᱵᱟᱠᱚ ᱦᱮᱡ ᱟᱠᱟᱱᱟ᱾ ᱪᱮᱫ ᱞᱟᱹᱜᱤᱫ? ᱟᱠᱚᱣᱟᱜ ᱢᱚᱱᱮ ᱵᱟᱹᱱᱩᱜᱼᱟ᱾ ᱤᱠᱷᱟᱹᱱ ᱤᱧ ᱵᱟᱝ ᱜᱮ ᱵᱟᱝ, ᱵᱟᱲᱟᱭᱟᱠᱚ᱾ ᱜᱚᱜᱚ ᱢᱟᱹᱡᱷᱤ ᱟᱛᱮ ᱠᱤᱱ ᱦᱚᱦᱚ ᱟᱠᱟᱫᱼᱟ, ᱡᱚᱛᱚ ᱦᱚᱲ ᱠᱚ ᱵᱟᱲᱟᱭᱟ᱾ ᱠᱟᱛᱷᱟ ᱫᱚ ᱦᱩᱭᱩᱜ ᱠᱟᱱᱟ, ᱚᱱᱮ ᱚᱲᱟᱜ ᱚᱲᱟᱜ ᱦᱚᱦᱚ ᱠᱟᱛᱮ ᱠᱚ ᱦᱚᱦᱚ ᱟᱠᱟᱫ᱾ ᱟᱸᱡᱚᱢ ᱯᱮ, ᱤᱧ ᱮᱱᱟᱝ ᱨᱮᱜᱤᱧ ᱢᱮᱱ ᱟᱠᱟᱫᱼᱟ, ᱟᱯᱮ ᱴᱚᱞᱟ ᱠᱷᱚᱱ ᱢᱟᱹᱡᱷᱤ ᱫᱚ ᱵᱟᱭ ᱦᱚᱦᱚ ᱟᱠᱟᱫ ᱛᱤᱧᱟ᱾ ᱮᱱᱦᱚᱸ ᱱᱟᱞᱦᱟ ᱠᱟᱹᱱᱟᱹᱧ, ᱱᱟᱞᱦᱟ ᱠᱷᱚᱱ ᱚᱰᱚᱠ ᱠᱟᱛᱮᱧ ᱦᱮᱡ ᱟᱠᱟᱱᱟ᱾ ᱪᱷᱩᱴᱤ ᱫᱚ ᱵᱟᱝ᱾ ᱟᱫᱚ ᱪᱷᱩᱴᱤ ᱠᱟᱛᱮ ᱜᱤᱧ ᱦᱮᱡ ᱟᱠᱟᱱᱟ᱾ ᱠᱟᱛᱷᱟ ᱦᱩᱭᱱᱟ ᱪᱮᱫ ᱞᱟᱹᱜᱤᱫ? ᱵᱟᱝᱟ, ᱟᱞᱮ ᱡᱟᱹᱛᱤ ᱨᱮᱱ ᱦᱚᱲ ᱠᱚ ᱫᱩᱲᱩᱵ ᱠᱟᱱᱟ, ᱩᱱᱠᱩ ᱥᱟᱞᱟᱜ ᱤᱧ ᱦᱚᱧ ᱫᱩᱲᱩᱵ ᱢᱮᱥᱟ, ᱟᱠᱚ ᱴᱷᱮᱱ ᱠᱷᱚᱱ ᱵᱟᱨ ᱯᱮ ᱯᱚᱫ ᱤᱧ ᱪᱮᱫᱚᱜᱼᱟ, ᱟᱨ ᱵᱟᱠᱷᱟᱱ ᱤᱧᱟᱹᱜ ᱵᱟᱨ ᱯᱮ ᱯᱚᱫ ᱠᱟᱛᱷᱟ ᱟᱠᱚ ᱴᱷᱮᱱᱤᱧ ᱫᱚᱦᱚᱭᱟ᱾ ᱱᱚᱜᱼᱚ ᱱᱟ ᱢᱤᱫᱴᱟᱝ ᱨᱟᱹᱥᱠᱟᱹ ᱢᱮᱱᱟᱜᱼᱟ᱾ ᱟᱨ ᱯᱟᱞᱮ ᱤᱧ ᱦᱚᱸ ᱵᱚᱱᱵᱤᱨ ᱟᱹᱛᱩ ᱵᱟᱹᱧ ᱦᱮᱡ ᱟᱠᱟᱱᱟ, ᱪᱮ ᱯᱮ ᱧᱮᱞ ᱵᱟᱲᱟ ᱟᱠᱟᱫ ᱛᱤᱧᱟ? ᱵᱟᱝ, ᱵᱟᱯᱮ ᱧᱮᱞ ᱟᱠᱟᱫ ᱛᱤᱧᱟ᱾ ᱟᱨ ᱤᱧ ᱦᱚᱸ ᱧᱮᱞ ᱨᱮᱭᱟᱜ ᱦᱚᱸ ᱢᱤᱫᱴᱟᱝ ᱟᱯᱮ ᱠᱚ ᱥᱟᱞᱟᱜ ᱫᱩᱲᱩᱵ ᱢᱤᱫ ᱠᱟᱛᱮ ᱜᱟᱯᱟᱞᱢᱟᱨᱟᱣ ᱨᱮᱭᱟᱜ ᱦᱚᱸ ᱨᱟᱹᱥᱠᱟᱹ ᱢᱮᱱᱟᱜ ᱛᱤᱧ ᱥᱮᱴᱮᱨ ᱟᱠᱟᱱᱟ᱾ ᱠᱟᱛᱷᱟ ᱯᱮ ᱵᱩᱡᱷᱟᱹᱣ ᱠᱮᱜᱼᱟ? ᱟᱫᱚ ᱱᱚᱜᱼᱚ ᱱᱚᱣᱟ ᱯᱩᱥᱴᱟᱹᱣ ᱮᱱᱟ ᱛᱚᱯᱮ, ᱟᱨ ᱵᱟᱨᱥᱤᱧ ᱛᱟᱭᱚᱢ ᱢᱟᱜᱽ ᱵᱚᱸᱜᱟ ᱵᱚᱞᱚᱱᱟ᱾ ᱡᱚᱛᱚ ᱚᱲᱟᱜ ᱠᱷᱚᱱ ᱢᱤᱢᱤᱫ ᱢᱟᱬ ᱪᱟᱣᱞᱮ ᱚᱰᱚᱠ ᱯᱮ, ᱟᱨ ᱡᱟᱦᱟᱸ ᱜᱮ ᱵᱮᱸᱜᱟᱲ ᱠᱚ, ᱪᱮᱫ ᱠᱚ, ᱩᱨᱤᱡ ᱟᱲᱟᱜ ᱠᱚ ᱢᱮᱱᱟᱜᱼᱟ, ᱥᱟᱹᱨᱩ ᱠᱚ, ᱡᱟᱦᱟᱱᱟᱜ ᱜᱮ ᱢᱮᱱᱟᱜ ᱴᱚᱞᱟ ᱨᱮ, ᱡᱚᱛᱚ ᱢᱤᱫ ᱴᱷᱮᱱ ᱤᱥᱤᱱ ᱯᱮ ᱟᱨ ᱡᱚᱢ ᱯᱮ᱾ ᱫᱟᱲᱮᱭᱟᱜᱼᱟ? ᱦᱳᱭ, ᱱᱮᱥ ᱵᱟᱝ ᱨᱮᱦᱚᱸ ᱜᱟᱞᱢᱟᱨᱟᱣ ᱵᱚ ᱮᱦᱚᱵ ᱮᱜᱼᱟ᱾ ᱱᱮᱥ ᱦᱚᱸᱯᱮ ᱫᱟᱲᱮᱭᱟᱜᱼᱟ, ᱫᱟᱲᱮ ᱫᱚ ᱪᱮᱫ ᱦᱚᱸ ᱵᱟᱹᱱᱩᱜ ᱟᱱᱟ᱾ ᱪᱟᱣᱞᱮ ᱡᱚᱛᱚ ᱚᱲᱟᱜ ᱨᱮᱜᱮ ᱢᱤᱢᱤᱫ ᱢᱟᱬ ᱢᱮᱱᱟᱜᱼᱟ, ᱡᱮᱦᱮᱛᱩ ᱵᱚ ᱟᱜᱷᱟᱬ ᱟᱠᱟᱱᱟ᱾ ᱡᱚᱛᱚ ᱚᱲᱟᱜ ᱨᱮᱜᱮ ᱯᱚᱯᱮᱭᱟ, ᱥᱟᱹᱨᱩ ᱠᱚ, ᱪᱮᱫ ᱠᱚ ᱢᱮᱱᱟᱜᱼᱟ, ᱵᱮᱸᱜᱟᱲ ᱠᱚ, ᱵᱤᱞᱟᱹᱛᱤ ᱠᱚ, ᱫᱟᱲᱮᱭᱟᱜ ᱜᱮᱭᱟ ᱵᱚ᱾ ᱟᱨ ᱡᱟᱦᱟᱱᱟᱜ ᱜᱮ᱾ ᱟᱫᱚ ᱠᱟᱛᱷᱟ ᱫᱚ ᱦᱩᱭᱩᱜ ᱠᱟᱱᱟ, ᱥᱚᱲᱮ ᱫᱚ ᱟᱞᱚᱯᱮ ᱥᱚᱲᱮᱭᱟ, ᱩᱛᱩ ᱫᱟᱠᱟ ᱠᱟᱛᱮ ᱡᱚᱢ ᱯᱮ, ᱢᱤᱫ ᱴᱷᱮᱱ ᱡᱚᱢ ᱯᱮ᱾ ᱢᱤᱫ ᱫᱷᱟᱣ ᱯᱮ ᱮᱦᱚᱵ ᱞᱮᱠᱷᱟᱱ ᱧᱮᱞ ᱯᱮ, ᱚᱱᱟ ᱪᱟᱹᱞᱩᱜᱼᱟ, ᱪᱟᱹᱞᱩᱜᱼᱟ᱾ ᱟᱨ ᱪᱮᱫ ᱞᱟᱹᱜᱤᱫ ᱯᱮ ᱫᱟᱲᱮᱭᱟᱜ ᱤᱧ ᱢᱮᱱᱟ, ᱤᱱᱟᱹ ᱤᱱᱟᱹ ᱟᱵᱚ ᱫᱚ ᱩᱛᱩ ᱫᱚ ᱵᱩᱞᱩᱝ ᱟᱨ ᱥᱟᱥᱟᱝ ᱟᱫᱟᱭ ᱦᱩᱭᱩᱜᱼᱟ᱾ ᱮᱱᱠᱷᱟᱱ ᱫᱚ ᱢᱮᱫ ᱥᱤᱵᱤᱞ ᱥᱟᱥᱟᱝ ᱥᱟᱹᱨᱤ, ᱢᱚᱪᱟ ᱥᱤᱵᱤᱞ ᱵᱩᱞᱩᱝ᱾ ᱵᱩᱡᱷᱟᱹᱣᱮᱫᱼᱟ ᱛᱚᱯᱮ? ᱮᱱᱠᱷᱟᱱ ᱜᱮ ᱱᱟᱦᱟᱜ ᱡᱚᱛᱚᱣᱟᱜ ᱱᱟᱯᱟᱭᱚᱜᱼᱟ᱾ ᱟᱨ ᱡᱩᱫᱤ ᱵᱩᱞᱩᱝ ᱵᱟᱢ ᱟᱫᱟ ᱠᱟᱜᱼᱟ, ᱥᱚᱲᱚᱢ ᱫᱚ ᱵᱟᱭ ᱛᱟᱦᱮᱱᱟ᱾ ᱟᱨ ᱟᱵᱚᱨᱤᱱ ᱦᱚᱲ ᱫᱚ, ᱟᱨ ᱢᱤᱫᱴᱮᱱ ᱵᱟᱲᱟᱭ ᱠᱟᱜ ᱯᱮ, ᱟᱵᱚᱨᱤᱱ ᱦᱚᱲ ᱫᱚ ᱵᱩᱞᱩᱝ ᱮᱨ ᱫᱚᱠᱚ ᱵᱚᱛᱚᱨᱚᱜᱼᱟ᱾ ᱪᱮᱫᱟᱜ ᱠᱚ ᱵᱚᱛᱚᱨᱚᱜᱼᱟ ᱵᱟᱲᱟᱭ ᱯᱮ? ᱠᱷᱟᱨᱟ ᱞᱮᱱᱠᱷᱟᱱ ᱵᱟᱵᱚ ᱡᱚᱢ ᱫᱟᱲᱮᱭᱟᱜᱼᱟ᱾ ᱦᱮᱸ, ᱩᱱᱟᱹᱜ ᱫᱚ ᱱᱟᱦᱟᱜ ᱵᱟᱢ ᱮᱨ ᱠᱷᱟᱨᱟᱭᱟ ᱛᱚ ᱡᱟᱢ ᱵᱟᱢ ᱡᱚᱢ ᱫᱟᱲᱮᱭᱟᱜᱼᱟ᱾ ᱢᱟᱱᱮ ᱩᱱᱟᱹᱜ ᱰᱷᱮᱨ ᱱᱟᱜ ᱠᱷᱟᱨᱟ ᱜᱚᱫ ᱛᱮ ᱵᱟᱢ ᱡᱚᱢ ᱫᱟᱲᱮᱭᱟᱜᱼᱟ᱾ ᱛᱮᱬᱩ ᱟᱵᱚ ᱱᱚᱣᱟ ᱵᱚ ᱵᱚᱛᱚᱨᱚᱜᱼᱟ, ᱚᱱᱟᱧ ᱵᱟᱲᱟᱭ ᱟᱠᱟᱫᱼᱟ᱾ ᱦᱮᱸ ᱪᱮ, ᱤᱧ ᱟᱞᱮ ᱴᱚᱞᱟ ᱠᱚᱨᱮ ᱡᱟᱦᱟᱸ ᱛᱤᱱ ᱞᱮ ᱩᱛᱩ ᱫᱟᱠᱟᱭᱟ, ᱟᱫᱚᱧ ᱢᱮᱛᱟ ᱠᱚᱣᱟ, "ᱵᱩᱞᱩᱝ ᱮᱨ ᱯᱮ ᱵᱚᱛᱚᱨᱚᱜ ᱠᱟᱱᱟ ᱯᱟᱪᱷᱮ, ᱫᱟᱜ ᱱᱟᱦᱟᱜ ᱤᱧ ᱮᱨᱟ ᱮᱠᱟᱞ᱾" ᱟᱫᱚ ᱚᱱᱟ ᱦᱟᱱᱛᱮ ᱱᱟᱛᱮ ᱫᱚ ᱵᱟᱵᱚ ᱜᱟᱯᱟᱞ ᱢᱟᱨᱟᱜᱼᱟ᱾ ᱯᱟᱨᱟᱵᱽ ᱯᱩᱱᱟᱹᱭ ᱠᱟᱛᱷᱟ ᱠᱟᱹᱴᱤᱡ ᱤᱧ ᱞᱟᱹᱭ ᱧᱚᱜ ᱟᱯᱮᱭᱟ, ᱡᱮᱦᱮᱛᱩ ᱤᱧ ᱦᱮᱡ ᱟᱠᱟᱱᱟ, ᱜᱚᱴᱟ ᱫᱤᱥᱚᱢ ᱤᱧ ᱞᱟᱹᱭ ᱟᱠᱚᱣᱟ᱾ ᱟᱫᱚ ᱮᱦᱚᱵ ᱯᱟᱨᱟᱵᱽ ᱵᱟᱹᱧ ᱞᱟᱹᱭᱟᱫ ᱯᱮ? ᱢᱟᱜᱽ ᱢᱩᱞᱩᱜ ᱢᱚᱬᱮ ᱢᱟᱦᱟ᱾ ᱤᱠᱷᱟᱹᱱ ᱟᱵᱚ ᱪᱮᱫ ᱵᱚ ᱪᱮᱫ ᱟᱹᱜᱩ ᱟᱠᱟᱱᱟ? ᱟᱨ ᱟᱞᱮ ᱫᱤᱥᱚᱢ ᱨᱮ ᱫᱟᱬᱟ ᱠᱟᱛᱮ ᱪᱮᱫ ᱞᱮ ᱵᱟᱰᱟᱭ ᱟᱠᱟᱫ, ᱚᱱᱟ ᱠᱟᱹᱴᱤᱡ ᱤᱧ ᱞᱟᱹᱭ ᱟᱯᱮ ᱠᱟᱱᱟ᱾ ᱛᱮᱦᱮᱧ ᱦᱚᱸ ᱚᱱᱠᱟᱱ ᱟᱹᱭᱩᱨᱤᱭᱟᱹ ᱢᱮᱱᱟᱜ ᱠᱚᱣᱟ, ᱛᱮᱦᱮᱧ ᱦᱚᱸ ᱚᱱᱠᱟᱱ ᱜᱩᱨᱩ ᱠᱚ ᱛᱟᱵᱚ ᱢᱮᱱᱟᱜ ᱠᱚᱣᱟ, ᱛᱮᱦᱮᱧ ᱦᱚᱸ ᱚᱱᱠᱟᱱ ᱜᱟᱹᱠᱷᱩᱲ ᱜᱚᱢᱠᱮ ᱠᱚ ᱢᱮᱱᱟᱜ ᱠᱚᱣᱟ᱾ ᱩᱱᱠᱩ ᱪᱮᱫ ᱠᱚ ᱢᱮᱱᱮᱜᱼᱟ ᱯᱮ ᱵᱟᱲᱟᱭᱟ? ᱚᱱᱮ ᱥᱟᱠᱨᱟᱛ ᱵᱟᱥᱠᱮᱭᱮᱱ ᱠᱷᱟᱱ ᱫᱚᱠᱚ ᱢᱮᱱᱮᱜᱼᱟ ᱢᱟᱜᱽ ᱵᱚᱸᱜᱟᱭ ᱵᱚᱞᱚᱭᱮᱱᱟ᱾ ᱱᱚᱣᱟ ᱯᱮ ᱯᱟᱹᱛᱭᱟᱹᱜ ᱠᱟᱱᱟ ᱪᱮ ᱵᱟᱝ? ᱟᱨ ᱟᱹᱰᱤ ᱜᱟᱱ ᱟᱹᱛᱩ ᱨᱮ ᱱᱚᱜᱼᱚᱭ ᱥᱟᱠᱨᱟᱛ ᱵᱟᱥᱠᱮ ᱛᱟᱭᱚᱢ ᱠᱷᱟᱱ ᱜᱮ ᱢᱟᱜᱽ ᱠᱚ ᱵᱚᱸᱜᱟᱭᱟ᱾ ᱱᱚᱜᱼᱚ ᱱᱚᱝᱠᱟ ᱠᱚ ᱠᱟᱹᱢᱤ ᱟᱹᱜᱩ ᱟᱠᱟᱫᱼᱟ᱾ ᱟᱨ ᱱᱤᱛᱚᱜ ᱦᱚᱸ, ᱦᱚᱞᱟ ᱢᱟᱦᱫᱮᱨ ᱤᱧ ᱥᱳᱥᱟᱞ ᱢᱤᱰᱤᱭᱟ ᱨᱤᱧ ᱧᱮᱧᱮᱞ ᱠᱟᱱ ᱛᱟᱦᱮᱸᱫ, ᱩᱱᱠᱩ ᱟᱹᱰᱤ ᱢᱟᱨᱟᱝ ᱢᱟᱨᱟᱝ ᱜᱟᱹᱠᱷᱩᱲ ᱜᱚᱢᱠᱮ ᱠᱟᱱᱟ ᱠᱚ, ᱛᱟᱨᱟ ᱠᱚᱫᱚ ᱜᱩᱨᱩ ᱠᱚ ᱢᱚᱱᱮᱜᱼᱟ, ᱩᱱᱠᱩ ᱠᱚ ᱞᱟᱹᱞᱟᱹᱭ ᱠᱟᱱᱟ, ᱢᱟᱜᱽ ᱵᱚᱸᱜᱟᱭ ᱵᱚᱞᱚᱭᱮᱱᱟ᱾ ᱟᱫᱚ ᱤᱧᱟᱹᱜ ᱢᱮᱱ ᱨᱮᱭᱟᱜ ᱠᱟᱛᱷᱟ ᱫᱚ, ᱟᱵᱚ ᱡᱮᱦᱮᱛᱩ ᱥᱟᱱᱛᱟᱲ ᱠᱟᱱᱟ ᱵᱚ, ᱟᱵᱚ ᱞᱮᱠᱟᱛᱮ ᱞᱮᱠᱷᱟ ᱡᱚᱠᱷᱟ ᱢᱮᱱᱟᱜᱼᱟ᱾ ᱟᱵᱚ ᱞᱮᱠᱟᱛᱮ ᱪᱮᱫ ᱞᱮᱠᱟ ᱵᱚ ᱞᱮᱠᱷᱟᱭᱟ? ᱢᱤᱫᱴᱮᱡ ᱪᱟᱸᱫᱚ ᱢᱩᱞᱩᱜ ᱠᱷᱚᱱ ᱟᱢᱵᱟᱵᱟᱹᱥᱭᱟᱹ ᱫᱚ ᱢᱤᱫ ᱪᱟᱸᱫᱚ, ᱢᱤᱫ ᱪᱟᱸᱫᱚ᱾ ᱟᱫᱚ ᱢᱩᱞᱩᱜ ᱜᱮ ᱟᱹᱣᱨᱤ ᱢᱩᱞᱩᱜᱚᱜᱼᱟᱭ, ᱱᱚᱣᱟ ᱠᱮᱪᱟᱜ ᱨᱮ ᱱᱟᱦᱟᱜ ᱩᱱᱠᱩ ᱫᱚᱠᱚ ᱞᱮᱠᱷᱟ ᱮᱦᱚᱵ ᱠᱮᱫᱟ᱾ ᱪᱮᱫᱟᱜ ᱠᱚ ᱞᱮᱠᱷᱟ ᱮᱦᱚᱵ ᱠᱮᱫᱟ, ᱢᱟᱥᱮ ᱞᱟᱹᱭ ᱯᱮ? ᱩᱱᱠᱩ ᱡᱟᱦᱟᱸ ᱮᱴᱟᱜ ᱦᱚᱲᱟᱜ ᱰᱟᱦᱟᱨ ᱠᱚ ᱯᱟᱸᱡᱟ ᱟᱠᱟᱫ ᱫᱚ, ᱱᱩᱠᱩ ᱪᱷᱟᱹᱛᱤᱠ ᱠᱚᱣᱟᱜ ᱡᱟᱦᱟᱸ ᱠᱚ ᱯᱟᱸᱡᱟ ᱟᱠᱟᱫ ᱫᱚ, ᱪᱷᱟᱹᱛᱤᱠ ᱛᱮ ᱤᱧ ᱦᱚᱧ ᱚᱞ ᱟᱠᱟᱫᱼᱟ ᱟᱨ ᱦᱚᱲ ᱦᱚᱸᱠᱚ ᱚᱞ ᱟᱠᱟᱫᱼᱟ, ᱩᱱᱠᱩᱣᱟᱜ ᱰᱟᱦᱟᱨ ᱯᱟᱸᱡᱟ ᱠᱟᱛᱮ ᱜᱮ ᱩᱱᱠᱩ ᱫᱚ ᱢᱟᱜᱽ ᱵᱚᱸᱜᱟ ᱠᱚ ᱞᱮᱠᱷᱟ ᱠᱮᱫᱟ᱾ ᱟᱫᱚ ᱛᱮᱦᱮᱧᱟᱜ ᱥᱮᱪᱮᱫ ᱟᱠᱷᱲᱟ ᱫᱚ ᱱᱚᱣᱟᱭ ᱢᱮᱱᱮᱜᱼᱟ, ᱩᱱᱠᱩᱣᱟᱜ ᱡᱟᱦᱟᱸ ᱰᱟᱦᱟᱨ ᱵᱚ ᱯᱟᱸᱡᱟ ᱞᱮᱫ ᱫᱚ, ᱚᱱᱟ ᱫᱚᱵᱚ ᱵᱟᱹᱜᱤᱭᱟᱜ ᱢᱟ, ᱟᱵᱚᱣᱟᱜ ᱞᱮᱠᱟ ᱛᱮᱵᱚ ᱪᱟᱞᱟᱜᱼᱟ᱾ ᱢᱮᱱᱫᱚ ᱢᱩᱞᱩᱜ ᱞᱮᱱ ᱮᱱᱟᱝ ᱟᱵᱚ ᱫᱚ ᱪᱟᱸᱫᱚ ᱞᱮᱠᱷᱟ ᱵᱚ ᱮᱦᱚᱵᱟ, ᱟᱢᱵᱟᱵᱟᱹᱥᱭᱟᱹ ᱫᱷᱟᱹᱨᱤᱡ ᱢᱤᱫ ᱪᱟᱸᱫᱚ᱾ ᱟᱫᱚ ᱚᱱᱮ ᱚᱱᱟ ᱡᱟᱦᱟᱸ ᱥᱟᱠᱨᱟᱛ ᱵᱟᱥᱠᱮ ᱩᱱᱠᱩ ᱠᱚ ᱱᱟᱣᱟ ᱥᱮᱨᱢᱟ ᱠᱚ ᱞᱟᱹᱭᱮᱫ ᱫᱚ, ᱱᱚᱣᱟ ᱫᱚ ᱮᱠᱫᱚᱢ ᱟᱠᱚ ᱢᱟᱠᱚ ᱮᱲᱮ ᱟᱠᱟᱱᱟ, ᱮᱲᱮ ᱟᱠᱟᱱᱟ, ᱟᱨᱦᱚᱸ ᱟᱵᱚ ᱮᱲᱮ ᱠᱚ ᱪᱷᱩᱴᱟᱹᱣ ᱟᱠᱟᱱᱟ᱾ ᱟᱵᱚ ᱮᱲᱮ ᱠᱚ ᱪᱷᱩᱴᱟᱹᱣ ᱠᱟᱱᱟ᱾ ᱟᱵᱚ ᱦᱚᱸ ᱩᱱᱫᱤᱱ ᱫᱚᱵᱚ ᱮᱲᱮ ᱞᱮᱱ ᱛᱟᱦᱮᱸᱫ ᱜᱮ᱾ ᱡᱚᱠᱷᱚᱱ ᱵᱚ ᱚᱞ ᱯᱟᱲᱦᱟᱣᱮᱱᱟ, ᱱᱚᱜᱼᱚ ᱱᱚᱝᱠᱟ ᱵᱚ ᱫᱩᱲᱩᱵ ᱮᱱᱟ, ᱜᱟᱞᱢᱟᱨᱟᱣ ᱠᱮᱜᱼᱟ ᱵᱚ, ᱵᱟᱯᱟᱰᱟᱭ ᱠᱟᱱᱟ ᱵᱚ, ᱵᱟᱝᱜᱮ ᱱᱚᱣᱟ ᱫᱚ ᱮᱴᱟᱜ ᱵᱟᱹᱲᱤᱡ ᱰᱟᱦᱟᱨ ᱛᱮᱵᱚ ᱛᱟᱲᱟᱢ ᱟᱠᱟᱫ᱾ ᱟᱵᱚᱣᱟᱜ ᱫᱚ ᱦᱩᱭᱩᱜ ᱠᱟᱱᱟ ᱢᱩᱞᱩᱜ ᱠᱷᱚᱱᱟᱜ ᱟᱢᱵᱟᱵᱟᱹᱥᱭᱟᱹ ᱢᱤᱫ ᱪᱟᱸᱫᱚ, ᱡᱟᱦᱟᱸ ᱛᱤᱥᱮ ᱢᱩᱞᱩᱜᱼᱟ, ᱛᱚᱵᱮ ᱮᱱᱟᱝ ᱪᱟᱸᱫᱚᱭ ᱮᱦᱚᱵᱟ᱾ ᱢᱮᱱᱫᱚ ᱟᱨ ᱵᱟᱨᱥᱤᱧ ᱛᱟᱭᱚᱢ ᱡᱟᱦᱟᱱᱟᱜ ᱮ ᱢᱩᱞᱩᱜᱚᱜᱼᱟ, ᱢᱟᱜᱽ ᱵᱚᱸᱜᱟ ᱛᱟᱵᱚ ᱢᱩᱞᱩᱜ᱾ ᱟᱨ ᱤᱱᱟᱹ ᱛᱟᱭᱚᱢ ᱡᱟᱦᱟᱸ ᱢᱚᱬᱮ ᱢᱟᱦᱟ ᱵᱚ ᱢᱮᱱᱮᱫ ᱫᱚ, ᱩᱱ ᱡᱚᱦᱚᱜ ᱫᱚ ᱵᱚᱸᱜᱟᱜ ᱟᱵᱚ, ᱱᱮᱰᱟ ᱜᱚᱸᱰᱟ ᱠᱟᱛᱮ ᱵᱚ ᱵᱚᱸᱜᱟᱜᱼᱟ᱾ ᱟᱵᱚ ᱥᱟᱱᱛᱟᱲᱟᱜ ᱯᱟᱨᱟᱵᱽ ᱢᱮᱱᱠᱷᱟᱱ ᱯᱮ ᱵᱟᱲᱟᱭᱟ ᱛᱤᱱᱟᱹᱜ? ᱵᱟᱨᱭᱟ᱾ ᱚᱱᱟ ᱫᱚ ᱦᱩᱭᱩᱜ ᱠᱟᱱᱟ ᱵᱟᱦᱟ ᱟᱨ ᱥᱚᱦᱨᱟᱭ᱾ ᱟᱨ ᱡᱟᱦᱟᱸ ᱱᱚᱜᱼᱚᱭ ᱠᱚ ᱢᱟᱜᱽ ᱠᱚᱠᱚ ᱵᱚᱸᱜᱟᱭ ᱫᱚ ᱱᱟᱦᱟᱜ, ᱟᱹᱥᱟᱹᱲᱤᱭᱟᱹ ᱠᱚᱠᱚ ᱵᱚᱸᱜᱟᱭ ᱫᱚ ᱱᱟᱦᱟᱜ, ᱡᱟᱦᱟᱸ ᱡᱟᱦᱟᱸ ᱜᱮᱵᱚ ᱵᱚᱸᱜᱟᱭᱮᱫ ᱫᱚ 12 ᱪᱟᱸᱫᱳ ᱨᱮ 12 ᱫᱷᱟᱣ, ᱟᱹᱰᱤᱜᱟᱱ ᱟᱹᱛᱩ ᱠᱚ ᱵᱚᱸᱜᱟᱭᱟ ᱟᱨ ᱠᱤᱪᱷᱩ ᱟᱹᱛᱩ ᱫᱚ ᱠᱚᱢ ᱧᱚᱜ ᱠᱚ ᱵᱚᱸᱜᱟᱭᱟ᱾ ᱛᱚ ᱚᱱᱟ ᱫᱚ ᱱᱩᱠᱩ ᱢᱚᱬᱮ ᱦᱚᱲ ᱠᱚᱜᱮ ᱠᱚ ᱵᱟ ᱠᱚᱲᱟ ᱦᱚᱲ ᱠᱚᱜᱮ ᱠᱚ ᱵᱚᱸᱜᱟᱭᱟ᱾ ᱚᱱᱟ ᱵᱚᱸᱜᱟ ᱵᱩᱨᱩ ᱨᱮᱫᱚ, ᱢᱟᱱᱮ ᱢᱟᱜᱽ ᱵᱚᱸᱜᱟ ᱨᱮᱫᱚ ᱠᱚᱲᱟ ᱠᱚᱜᱮ ᱠᱚ ᱥᱟᱢᱤᱞᱚᱜᱼᱟ, ᱠᱩᱲᱤ ᱠᱚᱫᱚ ᱵᱟᱝ ᱜᱮ᱾ ᱯᱟᱨᱟᱵᱽ ᱫᱚ ᱚᱠᱟ ᱵᱚ ᱢᱮᱛᱟᱜᱼᱟ? ᱡᱟᱦᱟᱸ ᱨᱮ ᱡᱚᱛᱚ ᱦᱚᱲ ᱠᱚ ᱢᱮᱥᱟᱜᱼᱟ ᱵᱟ ᱡᱚᱛᱚ ᱦᱚᱲ ᱟᱱᱛᱮ ᱚᱱᱟ ᱵᱚ ᱢᱟᱱᱟᱣᱟ᱾ ᱵᱚᱸᱜᱟᱭᱟᱵᱚ, ᱡᱚᱢ ᱧᱩᱭᱟᱵᱚ, ᱮᱱᱮᱡ ᱥᱮᱨᱮᱧᱟᱵᱚ᱾ ᱚᱠᱟᱴᱟᱜ ᱨᱮ? ᱵᱟᱦᱟ ᱟᱨ ᱥᱚᱦᱨᱟᱭ᱾ ᱛᱚ ᱚᱱᱟ ᱫᱚᱵᱚ ᱢᱮᱛᱟᱜᱼᱟ ᱯᱟᱨᱟᱵᱽ᱾ ᱟᱨ ᱦᱟᱱᱟ ᱠᱚᱫᱚ ᱵᱚᱸᱜᱟ ᱵᱩᱨᱩ ᱜᱮᱵᱚ ᱯᱮᱨᱮᱡ ᱮᱢᱟ ᱠᱚᱣᱟ᱾ ᱵᱩᱡᱷᱟᱹᱣ ᱠᱮᱜᱼᱟ ᱛᱚᱯᱮ? ᱛᱚ ᱟᱵᱚ ᱫᱚ 12 ᱪᱟᱸᱫᱚ ᱢᱮᱱᱟᱜᱼᱟ, ᱚᱱᱟ ᱪᱟᱸᱫᱚ ᱯᱤᱪᱷᱤ ᱵᱚ ᱵᱚᱸᱜᱟᱜ ᱛᱮ, ᱟᱫᱚ ᱚᱱᱟ ᱪᱟᱸᱫᱚ ᱵᱟᱝ ᱢᱮᱱ ᱠᱟᱛᱮ ᱪᱮᱫ ᱵᱚ ᱢᱮᱱᱟ? ᱵᱚᱸᱜᱟ ᱵᱚ ᱢᱮᱱᱟ᱾ ᱱᱩᱭ ᱫᱚ ᱢᱟᱜᱽ ᱵᱚᱸᱜᱟ ᱠᱟᱱᱟᱭ, ᱱᱩᱭ ᱫᱚ ᱯᱷᱟᱹᱜᱩᱱ ᱵᱚᱸᱜᱟ ᱠᱟᱱᱟᱭ, ᱱᱩᱭ ᱫᱚ ᱪᱟᱹᱛ ᱵᱚᱸᱜᱟ ᱠᱟᱱᱟᱭ, ᱚᱱᱠᱟ ᱵᱚ ᱢᱮᱱᱟ ᱪᱮ? ᱪᱟᱹᱛ ᱪᱟᱸᱫᱚ ᱚᱠᱚᱭ ᱵᱚ ᱟᱸᱡᱚᱢ ᱟᱠᱟᱫ ᱠᱚᱣᱟ? ᱟᱹᱰᱤ ᱠᱚᱢ ᱦᱚᱲ ᱚᱱᱟ ᱫᱚᱠᱚ ᱢᱮᱱᱟ᱾ ᱡᱮᱦᱮᱛᱩ ᱟᱵᱚ ᱪᱟᱸᱫᱚ ᱯᱤᱪᱷᱤ ᱵᱚ ᱵᱚᱸᱜᱟᱜᱼᱟ, ᱟᱫᱚ ᱚᱱᱟᱛᱮ ᱵᱚᱸᱜᱟ᱾ ᱱᱤᱛᱚᱜ ᱵᱚ ᱦᱤᱡᱩᱜᱼᱟ, ᱟᱵᱚ ᱪᱮᱫᱟᱜ ᱵᱚ ᱵᱚᱸᱜᱟᱜᱼᱟ? ᱚᱱᱮ ᱪᱟᱸᱫᱚ ᱯᱤᱪᱷᱤ ᱵᱚ ᱢᱮᱱ ᱠᱮᱫ ᱫᱚ ᱵᱚᱸᱜᱟ, ᱪᱮᱫᱟᱜ ᱵᱚ ᱵᱚᱸᱜᱟᱜᱼᱟ? ᱱᱚᱣᱟ ᱠᱚ ᱠᱟᱹᱴᱤᱡ ᱠᱟᱹᱴᱤᱡ ᱱᱚᱰᱮ ᱵᱚ ᱪᱮᱫ ᱛᱟᱨᱟ᱾ ᱪᱮᱫᱟᱜ ᱵᱚ ᱵᱚᱸᱜᱟ? ᱚᱱᱟ ᱵᱟᱦᱟ ᱥᱚᱦᱨᱟᱭ ᱠᱚᱫᱚ ᱛᱟᱭᱚᱢ ᱠᱟᱜᱼᱟ ᱵᱚ, ᱢᱟᱜᱽ ᱠᱚᱫᱚ᱾ ᱮᱦᱚᱵ ᱟᱵᱚ ᱪᱮᱫᱟᱜ ᱵᱚ ᱵᱚᱸᱜᱟ? ᱪᱮᱫ ᱠᱷᱟᱹᱛᱤᱨ ᱜᱮᱵᱚ ᱵᱚᱸᱜᱟ? ᱟᱵᱚ ᱫᱚ ᱟᱹᱫᱤᱵᱟᱹᱥᱤ ᱠᱟᱱᱟ ᱵᱚ, ᱮᱱᱟᱱ ᱨᱮᱠᱚ ᱞᱟᱹᱭ ᱠᱮᱜᱼᱟ᱾ ᱟᱵᱚ ᱫᱚ ᱥᱟᱱᱛᱟᱲ ᱠᱟᱱᱟ ᱵᱚ᱾ ᱟᱵᱚ ᱫᱚ ᱯᱨᱚᱠᱨᱤᱛᱤ ᱵᱚᱸᱜᱟ ᱦᱚᱲ ᱠᱟᱱᱟ ᱵᱚ᱾ ᱪᱮᱫ ᱵᱚᱸᱜᱟ ᱦᱚᱲᱤᱧ ᱞᱟᱹᱭ ᱠᱮᱜᱼᱟ? ᱥᱟᱪᱟᱨᱦᱮᱫ ᱵᱚᱸᱜᱟ ᱦᱚᱲ ᱠᱟᱱᱟ ᱠᱚ᱾ ᱥᱟᱱᱛᱟᱲ ᱛᱮᱫᱚ ᱥᱟᱪᱟᱨᱦᱮᱫ ᱵᱚᱸᱜᱟ ᱦᱚᱲ ᱠᱟᱱᱟ ᱵᱚ᱾ ᱮᱴᱟᱜ ᱡᱟᱹᱛ ᱠᱚ ᱡᱟᱦᱟᱸ ᱠᱚ ᱢᱮᱱᱟᱜ ᱠᱚᱫᱚ ᱟᱵᱚ ᱥᱩᱨ ᱠᱚᱨᱮ, ᱜᱤᱫᱟᱹᱨ ᱛᱷᱤᱨ ᱧᱚᱜ᱾ ᱮᱴᱟᱜ ᱡᱟᱹᱛ ᱠᱚ ᱢᱮᱱᱟᱜ ᱠᱚᱫᱚ, ᱩᱱᱠᱩ ᱫᱚ ᱟᱠᱚᱣᱟᱜ ᱫᱚ ᱟᱠᱚᱣᱟᱜ ᱞᱮᱠᱟ ᱛᱮᱠᱚ ᱵᱚᱸᱜᱟ ᱵᱩᱨᱩᱜᱼᱟ᱾ ᱡᱟᱦᱟᱸ ᱞᱮᱠᱟ ᱟᱵᱚ ᱡᱟᱦᱟᱸ ᱵᱚ ᱵᱟᱲᱟᱭᱟ, ᱵᱷᱟᱨᱚᱛ ᱫᱤᱥᱚᱢ ᱨᱮ ᱛᱩᱨᱩᱭ ᱜᱚᱴᱟᱝ ᱫᱷᱚᱨᱚᱢᱟᱱ ᱦᱚᱲ ᱢᱮᱱᱟᱜ ᱠᱚᱣᱟ᱾ ᱩᱱᱠᱩ ᱡᱟᱦᱟᱸ ᱟᱠᱚᱣᱟᱜ ᱟᱠᱚ ᱞᱮᱠᱟ ᱛᱮᱠᱚ ᱵᱚᱸᱜᱟᱜᱼᱟ᱾ ᱟᱠᱚ ᱫᱚ ᱢᱩᱨᱛᱤ ᱯᱩᱡᱟ ᱦᱚᱲ ᱠᱚ ᱢᱮᱱᱟᱜ ᱠᱚᱣᱟ, ᱠᱚ ᱵᱟᱲᱟᱭᱟ ᱪᱮ? ᱤᱠᱷᱟᱹᱱ ᱟᱵᱚ ᱫᱚ ᱢᱩᱨᱛᱤ ᱯᱩᱡᱟ ᱦᱚᱲ ᱫᱚᱵᱚ ᱵᱟᱝ ᱠᱟᱱᱟ᱾ ᱟᱵᱚ ᱫᱚ ᱪᱮᱫ ᱤᱧ ᱞᱟᱹᱭ ᱠᱮᱜᱼᱟ? ᱥᱟᱪᱟᱨᱦᱮᱫ ᱵᱚᱸᱜᱟ ᱦᱚᱲ ᱠᱟᱱᱟ ᱵᱚ, ᱚᱨᱛᱷᱟᱛ ᱡᱟᱦᱟᱸ ᱵᱚ ᱢᱮᱱᱮᱜᱼᱟ ᱯᱨᱚᱠᱨᱤᱛᱤ ᱵᱚᱸᱜᱟ ᱦᱚᱲ ᱠᱟᱱᱟ ᱵᱚ᱾ ᱟᱨ ᱯᱨᱚᱠᱨᱤᱛᱤ ᱵᱚᱸᱜᱟ ᱢᱮᱱᱠᱷᱟᱱ ᱫᱚ ᱟᱵᱚᱨᱮᱱ ᱦᱚᱲ ᱫᱚ ᱱᱚᱣᱟ ᱠᱚ ᱵᱩᱡᱷᱟᱹᱜᱼᱟ, ᱫᱷᱤᱨᱤ ᱟᱨ ᱫᱟᱨᱮ ᱨᱮ ᱡᱟᱦᱟᱸᱭ ᱠᱚ ᱵᱚᱸᱜᱟᱜᱼᱟ, ᱩᱱᱠᱩ ᱫᱚᱠᱚ ᱢᱮᱛᱟ ᱠᱚᱣᱟ ᱯᱨᱚᱠᱨᱤᱛᱤ ᱵᱚᱸᱜᱟ ᱦᱚᱲ᱾ ᱢᱮᱱᱠᱷᱟᱱ ᱫᱚ ᱵᱟᱝ ᱜᱮ, ᱚᱸᱰᱮ ᱟᱨᱦᱚᱸ ᱪᱮᱫ ᱯᱟᱲᱦᱟᱜ ᱯᱮ, ᱚᱱᱟ ᱫᱚ ᱯᱨᱚᱠᱨᱤᱛᱤ ᱫᱚ ᱵᱟᱝ ᱠᱟᱱᱟ᱾ ᱯᱨᱚᱠᱨᱤᱛᱤ ᱢᱮᱱᱠᱷᱟᱱ ᱫᱚ ᱟᱵᱚ ᱥᱟᱢᱟᱝ ᱨᱮ ᱡᱟᱦᱟᱸ ᱜᱮᱵᱚ ᱧᱮᱞ ᱧᱟᱢᱮᱜᱼᱟ, ᱡᱟᱦᱟᱸ ᱵᱚ ᱟᱸᱜᱚᱪᱮᱜᱼᱟ, ᱡᱟᱦᱟᱸ ᱵᱚ ᱟᱹᱭᱠᱟᱹᱣᱮᱜᱼᱟ, ᱚᱱᱟ ᱥᱟᱱᱟᱢᱟᱜ ᱜᱮ ᱯᱨᱚᱠᱨᱤᱛᱤ ᱠᱟᱱᱟ᱾ ᱵᱩᱡᱷᱟᱹᱣ ᱠᱮᱜᱼᱟ ᱯᱮ? ᱪᱮᱫ ᱠᱚᱵᱚ ᱧᱮᱞ ᱧᱟᱢᱮᱜᱼᱟ? ᱡᱟᱦᱟᱸ ᱜᱮ ᱱᱟᱦᱟᱜ ᱵᱚ ᱧᱮᱞ ᱧᱟᱢᱮᱫ, ᱫᱷᱤᱨᱤ, ᱫᱟᱨᱮ, ᱥᱮᱨᱢᱟ, ᱦᱚᱭ, ᱫᱟᱜ, ᱥᱟᱱᱟᱢᱟᱜ ᱜᱮ ᱪᱮᱫ ᱠᱟᱱᱟ? ᱯᱨᱚᱠᱨᱤᱛᱤ ᱠᱟᱱᱟ, ᱱᱮᱪᱚᱨ᱾ ᱡᱟᱦᱟᱸ ᱢᱮᱫ ᱥᱟᱢᱟᱝ ᱨᱮᱵᱚ ᱧᱮᱞᱮᱜᱼᱟ, ᱟᱹᱭᱠᱟᱹᱣᱮᱜᱼᱟ ᱵᱚ, ᱚᱱᱟ ᱛᱮᱜᱮ ᱪᱮᱫ ᱩᱱ ᱡᱚᱦᱚᱜ ᱵᱚ, ᱪᱮᱫᱟᱜ ᱵᱚ ᱵᱚᱸᱜᱟᱜᱼᱟ ᱞᱟᱹᱭᱟᱫ ᱯᱮ ᱛᱟᱦᱮᱸ? ᱱᱚᱜᱼᱚ ᱱᱚᱣᱟ ᱵᱚ ᱵᱚᱸᱜᱟᱜᱼᱟ᱾ ᱚᱱᱟ ᱛᱮᱜᱮ ᱵᱟᱠᱷᱮᱬ ᱡᱚᱦᱚᱜ ᱪᱮᱫ ᱵᱚ ᱵᱟᱠᱷᱮᱬᱟ ᱯᱮ ᱵᱟᱰᱟᱭᱟ? ᱵᱚᱸᱜᱟ ᱠᱚᱢᱟ ᱵᱟᱹᱧ ᱞᱟᱹᱭᱟ ᱱᱟᱦᱟᱜ, ᱚᱱᱟ ᱵᱟᱠᱚ ᱞᱟᱹᱭᱟ᱾ ᱱᱚᱝᱠᱟ ᱵᱚ ᱞᱟᱹᱭᱟ, ᱱᱚᱜᱼᱚᱭ ᱞᱮ ᱮᱢᱟ ᱯᱮ ᱠᱟᱱ, ᱪᱟᱞ ᱟᱯᱮ ᱠᱟᱱ, ᱥᱩᱠ ᱛᱮ ᱥᱟᱶᱟᱨ ᱛᱮ ᱟᱛᱟᱝ ᱠᱟᱜ, ᱛᱮᱞᱟ ᱠᱟᱜ ᱯᱮ᱾ ᱤᱱᱟᱹ ᱛᱟᱭᱚᱢ ᱟᱞᱮ ᱦᱚᱸᱞᱮ ᱡᱚᱢᱟᱞᱮ, ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ ᱦᱚᱪᱚᱭ, ᱪᱟᱨᱦᱟᱣ ᱦᱚᱪᱚᱭᱟ᱾ ᱪᱮᱫ ᱵᱚ ᱵᱟᱠᱷᱮᱬ ᱠᱮᱜᱼᱟ? ᱡᱚᱢ, ᱧᱩ᱾ ᱪᱮᱫ ᱵᱚ ᱧᱩᱭᱟ? ᱫᱟᱜ ᱵᱚ ᱧᱩᱭᱟ᱾ ᱪᱮᱫ ᱵᱚ ᱡᱚᱢᱟ? ᱡᱚ, ᱯᱟᱠᱚᱲ, ᱥᱟᱠᱟᱢ, ᱟᱲᱟᱜ ᱥᱟᱠᱟᱢ, ᱱᱚᱣᱟ ᱠᱚᱵᱚ ᱡᱚᱢᱟ ᱛᱚ᱾ ᱟᱫᱚ ᱚᱱᱟ ᱚᱠᱟ ᱡᱚᱦᱚᱜ ᱵᱚ ᱧᱟᱢᱟ? ᱡᱟᱦᱟᱸ ᱥᱤᱡᱤᱱ ᱛᱟᱦᱮᱱᱟ, ᱚᱱᱟ ᱚᱠᱛᱚ ᱛᱟᱦᱮᱱᱟ, ᱡᱟᱦᱟᱸ ᱪᱟᱸᱫᱚ ᱯᱤᱪᱷᱤ ᱡᱟᱦᱟᱸ ᱡᱟᱦᱟᱸ ᱧᱟᱢᱚᱜᱼᱟ, ᱚᱱᱟ ᱛᱚᱵᱚ ᱡᱚᱢᱟ, ᱚᱱᱟ ᱛᱚᱵᱚ ᱧᱩᱭᱟ᱾ ᱚᱱᱟ ᱡᱚᱢ ᱧᱩ ᱢᱟᱲᱟᱝ ᱨᱮ ᱡᱟᱦᱟᱸᱭᱟᱜ ᱮᱢ ᱡᱚᱢᱮᱜᱼᱟ, ᱡᱟᱦᱟᱸᱭᱟᱜ ᱮᱢ ᱧᱩᱭᱮᱜᱼᱟ, ᱡᱟᱦᱟᱸᱭ ᱵᱮᱱᱟᱣ ᱟᱠᱟᱜᱼᱟ, ᱩᱱᱤ ᱢᱟᱲᱟᱝ ᱞᱟᱹᱭᱟᱭ ᱢᱮ ᱵᱟ ᱮᱢ ᱪᱟᱞ ᱠᱟᱛᱮ ᱯᱩᱨᱩᱱ ᱠᱟᱛᱮ ᱟᱢ ᱡᱚᱢ ᱧᱩᱭ ᱢᱮ᱾ ᱚᱱᱟ ᱠᱷᱟᱹᱛᱤᱨ ᱛᱮ ᱟᱵᱚ ᱫᱚ ᱪᱟᱸᱫᱚ ᱯᱤᱪᱷᱤ ᱵᱚ ᱵᱚᱸᱜᱟᱭᱟ᱾ ᱵᱩᱡᱷᱟᱹᱣ ᱠᱮᱜᱼᱟ ᱯᱮ? ᱚᱠᱟ ᱪᱟᱸᱫᱚ ᱚᱠᱟ ᱦᱩᱭᱩᱜ ᱠᱟᱱᱟ, ᱚᱱᱟ ᱪᱟᱸᱫᱚ ᱚᱱᱟ ᱵᱚ ᱵᱚᱸᱜᱟᱭᱟ᱾ ᱚᱱᱟ ᱵᱚᱸᱜᱟᱜ ᱛᱮᱵᱚ ᱟᱫᱚ ᱪᱟᱸᱫᱚ ᱵᱟᱝ ᱢᱮᱱ ᱠᱟᱛᱮ ᱟᱵᱚ ᱫᱚ ᱵᱚᱸᱜᱟ ᱵᱚ ᱢᱮᱱᱟ᱾ ᱵᱩᱡᱷᱟᱹᱣ ᱠᱮᱜᱼᱟ ᱯᱮ? ᱱᱚᱣᱟ ᱠᱷᱟᱹᱛᱤᱨ ᱵᱚ ᱵᱚᱸᱜᱟᱭᱟ᱾ ᱟᱨ ᱢᱩᱪᱟᱹᱫ ᱨᱮ ᱪᱮᱫ ᱵᱚ ᱵᱟᱠᱷᱮᱬᱟ ᱵᱟᱲᱟᱭ ᱯᱮ? ᱟᱹᱛᱩ ᱨᱮ ᱢᱟᱲᱦᱟ ᱨᱮ ᱨᱳᱜᱟᱜ ᱵᱤᱜᱷᱤᱱᱟᱜ ᱟᱞᱚᱢ ᱵᱚᱞᱚ ᱦᱚᱪᱚ, ᱥᱚᱲᱚ ᱦᱚᱪᱚ᱾ ᱚᱨᱛᱷᱟᱛ ᱩᱱ ᱡᱚᱦᱚᱜ ᱜᱮ ᱱᱟᱭᱠᱮ ᱜᱮ, ᱟᱵᱚ ᱫᱚ ᱮᱴᱟᱜ ᱡᱟᱹᱛ ᱠᱚ ᱞᱮᱠᱟ ᱫᱚ ᱵᱟᱝᱟ, ᱩᱱ ᱡᱚᱦᱚᱜ ᱜᱮ ᱱᱟᱭᱠᱮ ᱜᱮ ᱯᱩᱨᱟᱹ ᱥᱤᱢᱟᱹ ᱥᱟᱲᱮ ᱱᱚᱣᱟ ᱡᱟᱦᱟᱸ ᱵᱚᱱᱵᱤᱨ ᱟᱹᱛᱩ ᱨᱮᱭᱟᱜ ᱯᱩᱨᱟᱹᱭ ᱵᱚᱦᱚᱜ ᱠᱮᱴᱮᱡ ᱠᱟᱜᱼᱟ᱾ ᱱᱚᱣᱟ ᱟᱹᱛᱩ ᱨᱮ ᱨᱳᱜᱟᱜ ᱵᱤᱜᱤᱱᱟ ᱟᱞᱚᱢ ᱵᱚᱞᱚ ᱦᱚᱪᱚ ᱥᱚᱲᱚ ᱦᱚᱪᱚ᱾ ᱢᱤᱫ ᱪᱟᱸᱫᱚ ᱞᱟᱹᱜᱤᱫ ᱩᱱᱤ ᱜᱚᱜ ᱠᱮᱴᱮᱡ ᱠᱟᱜᱼᱟ᱾ ᱵᱩᱡᱷᱟᱹᱣ ᱠᱮᱜᱼᱟ ᱯᱮ? ᱱᱚᱜᱼᱚ ᱱᱚᱣᱟ ᱠᱷᱟᱹᱛᱤᱨ ᱵᱚ ᱵᱚᱸᱜᱟᱜᱼᱟ᱾ ᱡᱚᱢ ᱢᱟᱲᱟᱝ ᱨᱮ ᱡᱟᱦᱟᱸᱭᱟᱜ ᱮᱢ ᱡᱚᱢᱮᱜᱼᱟ, ᱡᱟᱦᱟᱸᱭᱟᱜ ᱮᱢ ᱧᱩᱭᱮᱜᱼᱟ, ᱩᱱᱤ ᱢᱟᱲᱟᱝ ᱞᱟᱹᱭ ᱠᱟᱛᱮ, ᱩᱱᱤ ᱢᱟᱲᱟᱝ ᱯᱮᱨᱮᱡ ᱩᱢᱟᱹᱲ ᱠᱟᱛᱮ ᱟᱵᱚ ᱵᱚ ᱡᱚᱢᱟ᱾ ᱟᱨ ᱯᱩᱨᱟᱹ ᱥᱤᱢᱟᱹ ᱥᱟᱲᱮ ᱵᱚ ᱜᱚᱜ ᱠᱮᱴᱮᱡ ᱠᱟᱠᱚᱣᱟ ᱵᱚᱸᱜᱟ ᱠᱚ, ᱨᱳᱜᱟᱜ ᱵᱤᱜᱤᱱᱟᱜ᱾ ᱟᱨ ᱱᱤᱛᱚᱜ ᱫᱚ ᱪᱮᱫ ᱪᱤᱠᱟᱹᱜ ᱠᱟᱱᱟ? ᱱᱚᱜᱼᱚᱭ ᱡᱟᱦᱟᱸ ᱠᱷᱩᱜ ᱢᱟᱸᱫᱟ ᱠᱚ ᱧᱟᱢᱮᱫ ᱵᱚᱱ ᱫᱚ, ᱰᱟᱠᱛᱚᱨ ᱪᱮᱫ ᱮ ᱢᱮᱱᱮᱜᱼᱟ ᱢᱟᱥᱮ? ᱢᱮᱱᱮᱜᱼᱟ ᱵᱷᱟᱭᱨᱟᱞ ᱰᱤᱡᱤᱡᱽ ᱧᱟᱧᱟᱢ ᱠᱟᱱᱟ, ᱥᱤᱡᱤᱱ ᱪᱮᱧᱡᱽ ᱟᱠᱟᱱᱟ, ᱵᱷᱟᱭᱨᱟᱞ ᱰᱤᱡᱤᱡᱽ ᱧᱟᱧᱟᱢ ᱠᱟᱱᱟ, ᱜᱩᱴᱠᱟᱹ ᱡᱚᱢ ᱞᱮᱠᱷᱟᱱ ᱯᱮ ᱵᱮᱥᱚᱜᱼᱟ᱾ ᱤᱠᱷᱟᱹᱱ ᱟᱵᱚᱭᱤᱡ ᱦᱟᱯᱲᱟᱢ ᱫᱚ ᱥᱮᱫᱟᱭ ᱨᱮ ᱵᱟᱰᱟᱭ ᱞᱟᱜᱼᱟ, ᱪᱟᱸᱫᱚᱭ ᱵᱚᱫᱚᱞ ᱞᱮᱱᱠᱷᱟᱱ ᱱᱟᱦᱟᱜ ᱥᱤᱡᱤᱱ ᱪᱮᱧᱡᱚᱜᱼᱟ, ᱚᱱᱟᱛᱮ ᱟᱡ ᱫᱚᱭ ᱵᱚᱸᱜᱟᱜ ᱠᱟᱱ ᱛᱟᱦᱮᱸᱫ᱾ ᱵᱩᱡᱷᱟᱹᱣ ᱠᱮᱜᱼᱟ ᱯᱮ? ᱵᱚᱸᱜᱟᱜ ᱡᱚᱦᱚᱜ ᱚᱱᱮ ᱵᱚᱸᱜᱟ ᱵᱩᱨᱩ ᱠᱚ ᱡᱟᱦᱟᱸ ᱛᱟᱵᱚ ᱢᱮᱱᱟᱜ ᱠᱚᱫᱚ, ᱡᱟᱦᱟᱸ ᱵᱚ ᱨᱟᱠᱟᱵ ᱟᱠᱟᱫ ᱠᱚᱫᱚ, ᱩᱱᱠᱩᱭ ᱜᱚᱜ ᱠᱮᱴᱮᱡ ᱠᱟᱜ ᱠᱚᱣᱟ᱾ ᱟᱨ ᱚᱱᱟᱭ ᱢᱮᱛᱟᱫ ᱠᱚᱣᱟ᱾ ᱚᱱᱠᱟ ᱵᱚ ᱵᱟᱠᱷᱮᱬᱟ ᱪᱮ ᱪᱮᱫ ᱞᱮᱠᱟ? ᱦᱮᱸ? ᱴᱷᱤᱠ ᱚᱱᱮ ᱚᱱᱟ ᱠᱷᱟᱹᱛᱤᱨ ᱟᱵᱚ ᱫᱚ ᱵᱚᱸᱜᱟᱜᱼᱟ᱾ ᱵᱩᱡᱷᱟᱹᱣ ᱠᱮᱜᱼᱟ ᱛᱚᱯᱮ? ᱪᱮᱫᱟᱜ ᱵᱚ ᱵᱚᱸᱜᱟᱜᱼᱟ? ᱱᱚᱜᱼᱚᱭ ᱡᱟᱦᱟᱸ ᱱᱟᱦᱟᱜ ᱱᱤᱛᱚᱜ ᱨᱟᱵᱟᱝ ᱫᱤᱱ ᱫᱚ ᱫᱟᱜ ᱠᱚ ᱨᱮᱭᱟᱲ ᱠᱟᱱᱟ ᱪᱮ ᱵᱟᱝ? ᱚᱱᱟ ᱨᱮᱭᱟᱲ ᱫᱟᱜ ᱵᱚ ᱧᱩᱭᱟ᱾ ᱥᱤᱛᱩᱝ ᱫᱤᱱ ᱫᱚ ᱫᱟᱜ ᱫᱚ ᱞᱚᱞᱚ ᱠᱚᱜᱼᱟ, ᱞᱚᱞᱚ ᱫᱟᱜ ᱵᱚ ᱧᱩᱭᱟ᱾ ᱩᱱ ᱡᱚᱦᱚᱜ ᱡᱟᱦᱟᱸ ᱟᱲᱟᱜ ᱥᱟᱠᱟᱢ ᱥᱟᱜᱮᱱᱚᱜᱼᱟ, ᱚᱱᱟ ᱵᱚ ᱡᱚᱢᱟ᱾ ᱚᱱᱮ ᱚᱱᱟ ᱠᱚ ᱡᱚᱢ ᱢᱟᱲᱟᱝ ᱨᱮ ᱚᱠᱚᱭᱮ ᱥᱤᱨᱡᱚᱱ ᱟᱠᱟᱫ? ᱟᱵᱚ ᱫᱚ ᱵᱟᱵᱚ ᱥᱤᱨᱡᱚᱱ ᱟᱠᱟᱫ, ᱩᱱᱤ ᱡᱟᱦᱟᱸᱭ ᱥᱤᱨᱡᱚᱱ ᱟᱠᱟᱫ, ᱩᱱᱤ ᱜᱮ ᱱᱟᱦᱟᱜ ᱵᱚ᱾ ᱵᱩᱡᱷᱟᱹᱣ ᱠᱮᱜᱼᱟ ᱯᱮ? ᱱᱚᱜᱼᱚ ᱱᱟ ᱠᱷᱟᱹᱛᱤᱨ ᱵᱚ ᱵᱚᱸᱜᱟᱜᱼᱟ᱾ ᱠᱷᱟᱴᱚ ᱛᱮ ᱢᱟᱜᱽ ᱢᱟᱧ ᱞᱟᱹᱭᱟᱫ ᱵᱚᱱᱟ, ᱯᱟᱨᱟᱢ ᱢᱟ ᱵᱟᱝ ᱠᱟᱱᱟ᱾ ᱪᱮᱫ ᱠᱟᱱᱟ? ᱵᱚᱸᱜᱟ ᱵᱩᱨᱩ ᱜᱮᱵᱚ ᱯᱮᱨᱮᱡ ᱩᱢᱟᱹᱲ ᱠᱚᱣᱟ᱾ ᱢᱟᱜᱽ ᱪᱮᱫᱟᱜ ᱵᱚ ᱧᱩᱛᱩᱢ ᱠᱮᱜᱼᱟ, ᱢᱟᱥᱮ ᱞᱟᱹᱭ ᱯᱮ? ᱱᱚᱣᱟ ᱠᱚ ᱧᱩᱛᱩᱢ ᱨᱮᱭᱟᱜ ᱦᱚᱸ ᱢᱤᱫᱴᱟᱝ ᱤᱭᱟᱹ ᱢᱮᱱᱟᱜᱼᱟ᱾ ᱵᱟᱭ ᱯᱩᱨᱟᱹᱣ ᱠᱟᱱᱟ ᱢᱟᱜᱽ ᱢᱟᱥ ᱫᱚ᱾ ᱢᱟᱦᱟᱜ ᱢᱟᱱᱮ ᱥᱮᱨᱢᱟ ᱫᱚ ᱱᱚᱜᱼᱚᱭ ᱯᱩᱥ ᱵᱚᱸᱜᱟ ᱯᱩᱨᱟᱹᱣᱮᱱᱟ, ᱢᱟᱜᱽ ᱢᱟᱥ ᱫᱚ ᱮᱦᱚᱵᱚᱜᱼᱟ ᱛᱟᱵᱚ᱾ ᱚᱱᱮ ᱡᱟᱦᱟᱸ ᱵᱚ ᱠᱟᱹᱢᱤ ᱫᱚ, ᱱᱤᱛᱚᱜ ᱨᱤᱧ ᱞᱟᱹᱭ ᱠᱮᱜᱼᱟ ᱪᱮ, ᱚᱱᱟ ᱠᱟᱹᱢᱤ ᱢᱟᱲᱟᱝ ᱨᱮ ᱩᱱᱤ ᱵᱚ ᱞᱟᱹᱭᱟᱭᱟ, ᱪᱮᱫ ᱵᱚ ᱠᱟᱹᱢᱤᱭᱟ ᱢᱟᱥᱮ? ᱩᱱ ᱡᱚᱦᱚᱜ ᱫᱚ ᱚᱱᱟ ᱵᱟᱛᱟ ᱠᱚ, ᱪᱷᱟᱴᱟᱲ ᱠᱚ, ᱟᱨ ᱚᱲᱟᱜ ᱵᱮᱱᱟᱣ ᱵᱟᱠᱷᱨᱟ ᱥᱟᱢᱟᱱ ᱠᱚᱠᱚ ᱵᱩᱨᱩ ᱠᱷᱚᱱ ᱠᱚ ᱢᱟᱜ ᱟᱹᱜᱩᱭᱟ᱾ ᱪᱮᱫ ᱟᱹᱜᱩᱭᱟ? ᱢᱟᱜ ᱟᱹᱜᱩᱭᱟ᱾ ᱚᱲᱟᱜ ᱵᱮᱱᱟᱣ ᱵᱟᱠᱷᱨᱟ, ᱡᱷᱟᱹᱱᱴᱤ ᱮᱴᱮᱫ ᱵᱟᱠᱷᱨᱟ᱾ ᱚᱱᱟᱛᱮ ᱢᱟᱜᱽ ᱵᱚᱸᱜᱟ ᱵᱚᱞᱚᱭᱮᱱ ᱛᱟᱭᱚᱢ ᱫᱚ ᱚᱱᱟ ᱟᱹᱣᱨᱤ ᱵᱚᱸᱜᱟᱜ ᱵᱷᱳᱨ ᱫᱚ ᱵᱟᱠᱚ ᱢᱟᱜᱟ, ᱫᱟᱨᱮ ᱵᱟᱠᱚ ᱢᱟᱜᱟ᱾ ᱚᱱᱟ ᱢᱟᱱᱮ ᱚᱱᱟ ᱧᱩᱛᱩᱢ ᱠᱟᱛᱮ ᱫᱚ, ᱢᱟᱱᱮ ᱵᱟᱛᱟ ᱪᱮ ᱥᱮᱱᱮᱨ ᱪᱮ ᱡᱷᱟᱹᱱᱴᱤ, ᱱᱚᱣᱟ ᱧᱩᱛᱩᱢ ᱠᱟᱛᱮ ᱫᱚ ᱵᱟᱠᱚ ᱢᱟᱜᱟ, ᱵᱤᱨ ᱦᱚᱸ ᱵᱟᱠᱚ ᱵᱚᱞᱚᱱᱟ᱾ ᱵᱩᱡᱷᱟᱹᱣ ᱠᱮᱜᱼᱟ ᱯᱮ? ᱡᱚᱠᱷᱚᱱ ᱯᱟᱹᱦᱤᱞ ᱡᱩᱜᱽ ᱨᱮ ᱱᱚᱣᱟ ᱠᱚ ᱵᱟᱠᱚ ᱵᱩᱡᱷᱟᱹᱣ ᱫᱟᱲᱮᱭᱟᱜ ᱠᱟᱱ ᱛᱟᱦᱮᱸᱫ, ᱟᱨ ᱡᱟᱦᱟᱸ ᱛᱤᱱ ᱨᱮ ᱟᱵᱚ ᱠᱚ ᱚᱲᱟᱜ ᱵᱮᱱᱟᱣ ᱠᱚ ᱮᱢᱟᱱ ᱠᱚ, ᱡᱷᱟᱹᱱᱴᱤ ᱮᱴᱮᱫ ᱠᱚ ᱯᱟᱹᱦᱤᱞ ᱫᱚ ᱟᱹᱰᱤ ᱥᱚᱠᱛᱚ ᱠᱚ ᱨᱟᱯᱟᱪᱟᱜᱼᱟ᱾ ᱱᱮᱛᱟᱨ ᱜᱮᱥᱮ ᱡᱷᱟᱹᱱᱴᱤ ᱠᱚ ᱵᱟᱠᱚ ᱮᱴᱮᱫᱮᱜᱼᱟ᱾ ᱟᱞᱮ ᱫᱚ ᱵᱩᱨᱩ ᱫᱤᱥᱚᱢ ᱦᱚᱲ ᱠᱟᱱᱟᱞᱮ, ᱟᱹᱣᱨᱤ ᱠᱷᱚᱱ ᱜᱮ ᱚᱱᱟᱛᱮ ᱥᱟᱠᱨᱟᱛ ᱵᱟᱥᱠᱮ ᱮᱱᱠᱷᱟᱱ ᱠᱚ ᱵᱚᱸᱜᱟ ᱜᱤᱰᱤ ᱠᱟᱜᱼᱟ ᱟᱨ ᱢᱟᱢᱟᱜ ᱠᱚ ᱩᱴᱷᱟᱹᱜᱼᱟ᱾ ᱯᱟᱪᱷᱮ ᱞᱮ ᱛᱟᱭᱚᱢ ᱞᱮᱱᱠᱷᱟᱱ ᱵᱟᱞᱮ ᱧᱟᱢᱟ, ᱟᱹᱰᱤ ᱡᱷᱟᱹᱞ ᱠᱚᱨᱮ ᱠᱷᱚᱱ ᱧᱟᱢᱚᱜᱼᱟ᱾ ᱦᱮᱸ ᱪᱮ? ᱟᱫᱚ ᱱᱤᱛᱚᱜ ᱡᱚᱠᱷᱚᱱ ᱵᱚ ᱵᱟᱰᱟᱭ ᱠᱮᱜᱼᱟ, ᱟᱫᱚ ᱚᱱᱟ ᱠᱚᱫᱚ ᱡᱚᱛᱚ ᱵᱚ ᱵᱚᱱᱫ ᱠᱮᱫ ᱠᱚᱣᱟ᱾ ᱢᱟᱜᱽ ᱵᱚᱞᱚᱱ ᱠᱷᱚᱱᱟᱜ 5 ᱢᱟᱦᱟ ᱫᱷᱟᱹᱨᱤᱡ ᱫᱚ ᱚᱱᱟ ᱧᱩᱛᱩᱢ ᱛᱮᱫᱚ ᱵᱤᱨ ᱵᱚᱞᱚᱱ ᱫᱚ ᱢᱟᱱᱟ ᱜᱮᱭᱟ᱾ ᱟᱫᱚ ᱚᱱᱠᱟ ᱟᱞᱮ ᱦᱚᱸᱠᱚ ᱠᱚᱥᱪᱮᱱ ᱞᱮᱭᱟ, ᱟᱫᱚ ᱛᱚᱵᱮ ᱡᱷᱟᱹᱱᱴᱤ ᱠᱚᱫᱚ ᱵᱟᱞᱮ ᱢᱟᱜᱟ? ᱚᱠᱚᱭ ᱢᱟᱱᱟ ᱟᱠᱟᱫ ᱯᱮ ᱛᱮ? ᱟᱨ ᱯᱩᱥ ᱵᱚᱸᱜᱟ ᱠᱚᱨᱮ, ᱟᱸᱜᱷᱟᱲ ᱵᱚᱸᱜᱟ ᱠᱚᱨᱮ ᱢᱟᱜᱽ ᱯᱮ᱾ 5 ᱢᱟᱦᱟ ᱵᱟᱯᱮ ᱢᱟᱱᱟ ᱫᱟᱲᱮᱭᱟᱜᱼᱟ᱾ 5 ᱢᱟᱦᱟ ᱫᱚ ᱢᱟᱱᱟ ᱜᱮᱭᱟ᱾ ᱵᱚᱸᱜᱟ ᱠᱮᱜᱼᱟ, ᱛᱟᱭᱚᱢ ᱫᱚ ᱵᱤᱨ ᱵᱚᱞᱚᱱ᱾ ᱥᱮᱫᱟᱭ ᱡᱩᱜᱽ ᱨᱮᱠᱚ ᱢᱮᱱᱟ, ᱵᱟᱝ ᱵᱚᱸᱜᱟ ᱠᱟᱛᱮ, ᱢᱟᱱᱮ ᱥᱮᱫᱟᱭ ᱢᱟᱹᱡᱷᱤ ᱠᱚ, ᱯᱟᱨᱟᱱᱤᱠ ᱠᱚ ᱪᱮ ᱪᱤᱞᱤ ᱡᱟᱦᱟᱸᱭ ᱱᱟᱦᱟᱜ, ᱥᱮᱫᱟᱭ ᱫᱚ ᱠᱤᱥᱟᱹᱬ ᱫᱚ ᱚᱠᱚᱭ ᱠᱚ ᱛᱟᱦᱮᱸᱭᱟ? ᱡᱟᱦᱟᱸᱭ ᱢᱟᱹᱡᱷᱤ ᱯᱟᱨᱟᱱᱤᱠ ᱦᱚᱲ ᱜᱮ ᱱᱟᱦᱟᱜ, ᱯᱩᱨᱩᱫᱷᱩᱞ ᱦᱟᱸᱥᱫᱟ ᱠᱚᱜᱮ ᱱᱟᱦᱟᱜ ᱠᱚ ᱛᱟᱦᱮᱸᱭᱟ᱾ ᱟᱫᱚ ᱱᱩᱠᱩ ᱜᱮ, ᱟᱫᱚ ᱵᱟᱝ ᱵᱚᱸᱜᱟ ᱵᱟᱲᱟ ᱠᱟᱛᱮ ᱮᱠᱵᱟᱨ ᱵᱤᱨ ᱠᱚ ᱵᱚᱞᱚ ᱞᱮᱱᱟ ᱟᱨ ᱫᱟᱨᱮ ᱠᱚ ᱢᱟᱜ ᱠᱟᱛᱮ ᱠᱚ ᱜᱚᱦᱟᱲ ᱟᱹᱜᱩᱭᱮᱫ ᱛᱟᱦᱮᱸᱫ᱾ ᱚᱱᱟ ᱜᱚᱦᱟᱲ ᱟᱹᱜᱩᱭᱮᱫ ᱚᱠᱛᱚ ᱨᱮᱜᱮ ᱵᱤᱨ ᱵᱟᱜᱟᱦᱤ ᱮᱱᱟ᱾ ᱟᱫᱚ ᱚᱱᱟ ᱵᱩᱨᱩ ᱠᱷᱚᱱ ᱠᱚ ᱦᱮᱡ ᱟᱠᱟᱱᱟ, ᱟᱹᱛᱩ ᱦᱚᱸ ᱟᱹᱣᱨᱤ ᱠᱚ ᱵᱚᱞᱚᱱᱟ, ᱚᱱᱟ ᱢᱩᱪᱟᱹᱫ ᱨᱮᱜᱮ ᱠᱩᱞ ᱫᱚ ᱩᱱᱤ ᱢᱤᱫᱴᱟᱝ ᱠᱟᱰᱟ ᱫᱚᱭ ᱟᱹᱛᱠᱤᱨ ᱠᱮᱫᱮᱭᱟ᱾ ᱠᱟᱰᱟ ᱟᱨ ᱰᱟᱝᱨᱟ ᱛᱮᱜᱮ ᱠᱚ ᱜᱚᱦᱟᱲ ᱟᱹᱜᱩᱭᱟ ᱛᱚ, ᱮᱱᱠᱷᱟᱱ ᱟᱹᱛᱠᱤᱨ ᱠᱮᱫᱮ ᱠᱷᱟᱱ ᱫᱚ ᱟᱨ ᱪᱮᱫ ᱞᱮᱠᱟ ᱠᱚ, ᱵᱟᱠᱚ ᱟᱹᱜᱩ ᱫᱟᱲᱮᱭᱟᱜᱼᱟ᱾ ᱛᱟᱭᱚᱢ ᱫᱚ ᱦᱚᱲ ᱟᱱᱛᱮ ᱜᱮᱠᱚ ᱜᱚᱦᱟᱲ ᱟᱹᱜᱩ ᱠᱮᱫᱟ᱾ ᱩᱱ ᱠᱷᱚᱱ ᱜᱮ ᱱᱤᱛᱚᱜ ᱦᱚᱸ ᱢᱟᱜᱽ ᱢᱟᱥ ᱨᱮᱫᱚ ᱩᱱᱠᱩ ᱢᱟᱹᱡᱷᱤ ᱯᱟᱨᱟᱱᱤᱠ ᱠᱚ ᱚᱲᱟᱜ ᱫᱚ ᱤᱱᱟᱹ ᱦᱤᱞᱳᱜ ᱠᱷᱚᱱ ᱜᱮ ᱟᱵᱚ ᱦᱚᱲ ᱜᱮᱠᱚ ᱠᱟᱰᱟ ᱠᱚᱣᱟ, ᱦᱚᱲ ᱜᱮᱠᱚ ᱰᱟᱝᱨᱟ ᱠᱚᱣᱟ ᱟᱨ ᱤᱫᱤ ᱦᱚᱴᱚ ᱠᱟᱛᱮ ᱠᱚ ᱥᱟᱹᱲᱤᱢ ᱨᱮᱠᱚ ᱫᱚᱞᱚᱵ᱾ ᱠᱟᱰᱟ ᱢᱟᱠᱚ᱾ ᱚᱱᱮ ᱚᱱᱟ ᱛᱮᱜᱮ᱾ ᱟᱫᱚ ᱚᱱᱟᱛᱮ ᱚᱱᱮ ᱵᱟᱢ ᱵᱚᱸᱜᱟ ᱠᱟᱛᱮᱢ ᱵᱚᱞᱚᱭᱮᱱᱟ, ᱢᱟᱱᱮ ᱵᱤᱨ, ᱚᱱᱟ ᱞᱟᱹᱜᱤᱫ ᱛᱮ ᱵᱤᱨ ᱵᱟᱜᱟ ᱦᱩᱭᱩᱜᱼᱟ᱾ ᱟᱫᱚ ᱩᱱᱠᱩ ᱛᱟᱭᱚᱢ ᱛᱮᱠᱚ ᱨᱩᱢ ᱰᱟᱠᱟᱣ ᱠᱮᱫ ᱠᱚᱨᱮ ᱚᱱᱟ ᱠᱟᱛᱷᱟ ᱠᱚ ᱞᱟᱹᱭ ᱠᱮᱜᱼᱟ ᱡᱮ, "ᱵᱟᱝᱟ, ᱟᱯᱮ ᱢᱟ ᱢᱟᱜᱽ ᱟᱹᱣᱨᱤ ᱵᱚᱸᱜᱟ ᱨᱮᱜᱮ ᱵᱤᱨ ᱯᱮ ᱵᱚᱞᱚᱭᱮᱱᱟ, ᱚᱱᱟᱛᱮ ᱵᱟᱜᱟ ᱦᱩᱭᱩᱜᱼᱟ᱾" ᱟᱫᱚ ᱚᱱᱟᱛᱮ ᱚᱱᱟ ᱢᱟᱜᱽ, ᱚᱱᱟ ᱡᱟᱦᱟᱸ ᱛᱤᱱ ᱨᱮᱵᱚ ᱵᱚᱸᱜᱟᱜᱼᱟ, ᱪᱮᱫ ᱠᱚᱠᱚ ᱵᱟᱠᱷᱮᱲᱟ ᱟᱨ ᱠᱟᱹᱴᱤᱡ ᱠᱟᱹᱴᱤᱡ ᱤᱧ ᱞᱟᱹᱭ ᱟᱯᱮᱭᱟ᱾ ᱢᱟᱱᱮ ᱪᱮᱫ, ᱟᱵᱚᱨᱮᱱ ᱵᱟᱵᱟ ᱦᱚᱲ ᱠᱚ ᱪᱮ ᱱᱚᱰᱮ ᱡᱟᱦᱟᱸ ᱢᱮᱱᱟᱜ ᱠᱚᱣᱟ ᱛᱟᱵᱚ ᱢᱚᱬᱮ ᱦᱚᱲ ᱠᱚ, ᱱᱩᱠᱩ ᱠᱚ ᱵᱟᱠᱷᱮᱲ ᱜᱮᱭᱟ, ᱠᱤᱱᱛᱩ ᱪᱮᱫ ᱠᱚ ᱵᱟᱠᱷᱮᱲᱟ, ᱪᱮᱫ ᱠᱷᱟᱹᱛᱤᱨ ᱠᱚ ᱵᱟᱠᱷᱮᱲᱮᱜᱼᱟ, ᱱᱚᱣᱟ ᱫᱚ ᱵᱟᱠᱚ ᱜᱟᱯᱟᱞ ᱢᱟᱨᱟᱣᱟ᱾ ᱟᱠᱚ ᱢᱟ ᱵᱟᱠᱚ ᱞᱟᱹᱭ ᱟᱠᱚᱣᱟ, ᱟᱠᱚ ᱦᱚᱸ ᱵᱟᱠᱚ, ᱢᱟᱱᱮ ᱨᱚᱲ ᱯᱟᱨᱚᱢ ᱤᱫᱤ ᱠᱟᱜᱼᱟ ᱠᱚ᱾ ᱵᱟᱠᱷᱮᱲᱚᱜ ᱜᱮᱭᱟ, ᱵᱟᱠᱷᱮᱲᱚᱜ᱾ ᱦᱳᱭ, ᱵᱟᱠᱷᱮᱲᱚᱜ ᱜᱮᱭᱟ᱾ ᱦᱳᱭ, ᱵᱟᱠᱷᱮᱲᱚᱜ᱾ ᱩᱱ ᱡᱚᱦᱚᱜ ᱪᱮᱫ ᱵᱚ ᱢᱮᱱᱮᱜᱼᱟ? ᱦᱳᱭ᱾ ᱱᱚᱜᱼᱚᱭ ᱱᱟᱣᱟ ᱥᱮᱨᱢᱟ ᱨᱮ ᱱᱟᱣᱟᱱᱟᱜ ᱵᱚᱞᱚᱱ ᱠᱟᱱ ᱡᱚᱦᱚᱱ ᱠᱟᱜ, ᱚᱱᱟ ᱠᱚ ᱥᱟᱨ ᱠᱟᱜ, ᱥᱟᱹᱜᱩᱱ ᱠᱟᱜ᱾ ᱟᱵᱚ ᱯᱨᱚᱠᱨᱤᱛᱤ ᱵᱚᱸᱜᱟ ᱦᱚᱲ ᱫᱚ ᱪᱮᱫ ᱤᱧ ᱞᱟᱹᱭ ᱠᱮᱜᱼᱟ, ᱚᱱᱟ ᱟᱨ ᱠᱟᱹᱴᱤᱡ ᱤᱧ ᱵᱤᱥᱞᱮᱥᱚᱱ ᱧᱚᱜ ᱞᱮᱜᱮ᱾ ᱚᱸᱰᱮ ᱟᱨ ᱪᱮᱫ ᱵᱚ ᱢᱮᱱᱮᱜᱼᱟ ᱢᱟᱥᱮ? ᱫᱮᱥ ᱨᱮ ᱫᱤᱥᱚᱢ ᱨᱮ ᱢᱟᱛᱠᱚᱢ ᱠᱚ ᱥᱟᱨᱡᱚᱢ ᱠᱚ ᱜᱮᱞᱮ ᱠᱚ ᱵᱟᱦᱟ ᱠᱚᱜ ᱢᱟ᱾ ᱪᱮᱫᱟᱜ ᱵᱚ ᱵᱟᱠᱷᱮᱲ ᱠᱮᱜᱼᱟ ᱵᱟᱲᱟᱭᱟᱯᱮ? ᱚᱱᱮ ᱡᱟᱦᱟᱸ ᱯᱨᱚᱠᱨᱤᱛᱤ ᱵᱚᱸᱜᱟ ᱦᱚᱲ ᱠᱟᱱ ᱫᱚ ᱱᱟᱦᱟᱜ ᱵᱚ, ᱚᱱᱟ ᱱᱟᱦᱟᱜ ᱵᱚ ᱡᱚᱢ ᱛᱚ, ᱢᱟᱱᱮ ᱫᱷᱤᱨᱤ ᱫᱟᱨᱮ ᱞᱟᱹᱜᱤᱫ ᱦᱚᱸ ᱵᱚ ᱵᱚᱸᱜᱟ ᱵᱩᱨᱩ ᱴᱷᱮᱱ ᱵᱚ ᱵᱟᱠᱷᱮᱲ ᱠᱟᱱᱟ᱾ ᱵᱩᱡᱷᱟᱹᱣ ᱠᱮᱜᱼᱟ ᱛᱚᱯᱮ? ᱫᱮᱥ ᱨᱮ ᱫᱤᱥᱚᱢ ᱨᱮ ᱢᱟᱛᱠᱚᱢ ᱠᱚ ᱥᱟᱨᱡᱚᱢ ᱠᱚ ᱜᱮᱞᱮ ᱠᱚ ᱵᱟᱦᱟ ᱠᱚᱜ ᱢᱟ᱾ ᱢᱟᱱᱮ ᱚᱱᱟ ᱞᱟᱹᱜᱤᱫ, ᱫᱷᱤᱨᱤ ᱫᱟᱨᱮ ᱞᱟᱹᱜᱤᱫ ᱦᱚᱸ ᱟᱵᱚ ᱵᱚ ᱵᱟᱠᱷᱮᱲ ᱠᱟᱱᱟ᱾ ᱟᱨ ᱪᱮᱫ ᱵᱚ ᱢᱮᱱᱮᱜᱼᱟ? ᱥᱤᱧ ᱵᱤᱨ ᱢᱟᱱ ᱵᱤᱨ, ᱢᱤᱦᱩ ᱮᱸᱜᱟ ᱢᱮᱨᱚᱢ ᱮᱸᱜᱟ, ᱟᱹᱛᱤᱧ ᱟᱠᱚ ᱵᱚᱥᱟᱢ ᱟᱠᱚ, ᱦᱚᱲᱮᱫ ᱟᱞᱚ ᱯᱟᱹᱴᱩᱵ ᱟᱞᱚ, ᱟᱹᱭᱩᱨ ᱟᱹᱜᱩ ᱥᱩᱛᱩᱜ ᱟᱹᱜᱩ ᱠᱟᱠᱚ ᱢᱮ᱾ ᱜᱟᱹᱭ ᱰᱟᱹᱝᱨᱤ ᱢᱮᱨᱚᱢ ᱠᱚ ᱞᱟᱹᱜᱤᱫ ᱦᱚᱸ ᱵᱚ ᱵᱟᱠᱷᱮᱲ ᱛᱟᱨᱟ ᱠᱮᱫᱟ᱾ ᱱᱚᱣᱟ ᱜᱮᱠᱚ ᱢᱮᱛᱟᱜᱼᱟ ᱯᱨᱚᱠᱨᱤᱛᱤ ᱵᱚᱸᱜᱟ ᱦᱚᱲ ᱫᱚ᱾ ᱮᱱᱟᱝ ᱨᱮᱜᱮ ᱠᱚ ᱢᱮᱱᱟ, ᱵᱚᱸᱜᱟ ᱫᱚ ᱵᱟᱹᱱᱩᱜ ᱠᱚᱣᱟ, ᱵᱚᱸᱜᱟ ᱫᱚ ᱦᱟᱹᱱᱤ ᱦᱟᱹᱱᱤ ᱜᱮ ᱱᱟᱦᱟᱜ, ᱵᱚᱸᱜᱟ ᱫᱚ ᱟᱵᱚ ᱜᱮ᱾ ᱟᱵᱚ ᱚᱱᱟ ᱠᱟᱹᱢᱤ ᱢᱟᱲᱟᱝ ᱨᱮ ᱱᱚᱜᱼᱚ ᱱᱚᱣᱟ ᱠᱟᱛᱷᱟ ᱠᱚᱵᱚ ᱢᱮᱱᱮᱜᱼᱟ, ᱢᱮᱱᱮᱜᱼᱟ ᱪᱮ ᱵᱚ ᱵᱟᱝ? ᱟᱨ ᱚᱱᱟ ᱛᱮᱜᱮ ᱚᱸᱰᱮ ᱟᱨᱦᱚᱸ ᱠᱚ ᱵᱟᱠᱷᱮᱲᱟ, ᱵᱤᱨ ᱨᱮ ᱵᱩᱨᱩ ᱨᱮ ᱥᱟᱦᱟᱱᱟᱞᱮ ᱥᱟᱠᱟᱢᱟᱞᱮ ᱪᱮ ᱵᱟᱛᱟᱭᱟᱞᱮ ᱪᱷᱟᱴᱟᱬᱟᱞᱮ ᱥᱟᱹᱣᱲᱤᱭᱟᱞᱮ ᱥᱟᱜᱟᱜᱟᱞᱮ, ᱜᱩᱛᱨᱩᱡ ᱥᱮᱛᱟ ᱠᱟᱹᱲᱢᱤ ᱠᱩᱲᱤ ᱦᱟᱠ ᱠᱟᱠᱚ ᱫᱟᱢᱟᱱ ᱠᱟᱠᱚ ᱢᱮ᱾ ᱜᱩᱛᱨᱩᱡ ᱥᱮᱛᱟ ᱫᱚ ᱪᱤᱞᱤ? ᱛᱟᱹᱨᱩᱵ᱾ ᱠᱟᱹᱲᱢᱤ ᱠᱩᱲᱤ ᱫᱚ ᱪᱤᱞᱤ? ᱵᱟᱱᱟ᱾ ᱵᱟᱱᱟ᱾ ᱢᱟᱱᱮ ᱚᱱᱮ ᱩᱱ ᱡᱚᱦᱚᱜ ᱡᱮᱦᱮᱛᱩ ᱠᱚ ᱟᱱᱟᱴ ᱨᱮᱠᱚ ᱯᱟᱲᱟᱣ ᱞᱮᱱᱟ, ᱚᱱᱟᱜᱮ ᱩᱭᱦᱟᱹᱨ ᱠᱟᱛᱮ ᱱᱤᱛᱚᱜ ᱫᱚ ᱢᱟᱲᱟᱝ ᱨᱮ ᱚᱱᱟ ᱵᱟᱠᱷᱮᱬ ᱠᱟᱛᱮ ᱜᱮ ᱵᱚᱸᱜᱟ ᱥᱟᱢᱟᱝ ᱨᱮ ᱫᱟᱲᱮ ᱮᱢ ᱠᱟᱛᱮ ᱱᱚᱣᱟ ᱠᱟᱛᱷᱟ ᱠᱚ ᱢᱮᱱᱮᱫᱼᱟ᱾ ᱵᱩᱡᱷᱟᱹᱣᱮᱫᱼᱟ ᱛᱚᱯᱮ? ᱦᱳᱭ, ᱱᱚᱜᱼᱚ ᱱᱚᱣᱟ ᱠᱟᱛᱷᱟ ᱟᱵᱚ ᱵᱚ ᱚᱸᱰᱮ ᱵᱚ ᱞᱟᱹᱭᱮᱜᱼᱟ᱾ ᱚᱱᱟ ᱠᱟᱛᱮ ᱮᱱᱟᱝ ᱟᱵᱚ ᱚᱱᱟ ᱠᱚᱵᱚ ᱠᱟᱹᱢᱤ ᱠᱟᱱᱟ᱾ ᱟᱫᱚ ᱡᱟᱠ ᱜᱮ, ᱢᱟ ᱠᱟᱛᱷᱟ ᱱᱚᱜᱼᱚ ᱱᱚᱝᱠᱟ ᱱᱟᱥᱮ ᱠᱷᱟᱴᱚ ᱫᱷᱟᱨᱟ ᱛᱤᱧ ᱞᱟᱹᱭᱟᱫ ᱯᱮᱭᱟ᱾ ᱢᱩᱞᱩᱜ 5 ᱢᱟᱦᱟ ᱨᱮᱜᱮ ᱛᱟᱵᱚ ᱢᱟᱜᱽ ᱫᱚ ᱵᱚᱸᱜᱟ᱾ ᱟᱯᱮ ᱡᱩᱫᱤ ᱢᱩᱞᱩᱜ 1 ᱢᱟᱦᱟ ᱨᱮᱯᱮ ᱱᱟᱣᱟ ᱥᱮᱨᱢᱟ ᱦᱟᱸᱜ ᱯᱮ ᱞᱮᱠᱷᱟ ᱧᱟᱢ ᱠᱮᱜᱼᱟ, ᱮᱱᱠᱷᱟᱱ ᱢᱩᱞᱩᱜ 5 ᱢᱟᱦᱟ ᱨᱮ᱾ ᱱᱚᱣᱟ ᱠᱷᱟᱹᱛᱤᱨ ᱛᱮ ᱱᱚᱣᱟ ᱞᱮ ᱞᱟᱹᱭ ᱠᱟᱱᱟ, ᱡᱮᱦᱮᱛᱩ ᱫᱤᱥᱚᱢ ᱡᱟᱠ ᱨᱮ ᱥᱟᱱᱛᱟᱲ ᱫᱚ ᱢᱤᱫ ᱫᱤᱱ ᱛᱮᱫᱚ ᱵᱟᱠᱚ ᱵᱚᱸᱜᱟ ᱵᱩᱨᱩᱜᱼᱟ᱾ ᱛᱮᱦᱮᱧ ᱢᱤᱫᱴᱟᱹᱝ ᱟᱹᱛᱩ ᱨᱮ ᱠᱷᱟᱱ ᱫᱚ ᱟᱨ ᱢᱤᱫᱴᱟᱹᱝ ᱟᱹᱛᱩ᱾ ᱥᱚᱦᱨᱟᱭ ᱦᱚᱸ ᱚᱱᱠᱟ ᱜᱮ, ᱵᱟᱦᱟ ᱦᱚᱸ ᱚᱱᱠᱟ ᱜᱮ᱾ ᱟᱫᱚ ᱛᱮᱦᱮᱧ ᱫᱚ ᱟᱵᱚ ᱫᱚᱵᱚ ᱢᱮᱱᱮᱜᱼᱟ ᱡᱮ ᱪᱮᱫ ᱞᱮᱠᱟ ᱨᱮᱵᱚ ᱢᱤᱫᱚᱜᱼᱟ? ᱡᱩᱢᱤᱫᱚᱜ ᱠᱟᱛᱷᱟ ᱵᱚ ᱢᱮᱱᱮᱫ ᱫᱚ᱾ ᱡᱩᱢᱤᱫ ᱨᱮᱭᱟᱜ ᱢᱟᱱᱮ ᱫᱚ ᱪᱮᱫ? ᱢᱤᱫᱩᱜ᱾ ᱡᱩᱢᱤᱫ ᱨᱮᱭᱟᱜ ᱢᱟᱱᱮ ᱫᱚ ᱢᱤᱫᱩᱜ ᱟᱵᱚ᱾ ᱡᱟᱦᱟᱸ ᱡᱟᱦᱟᱸ ᱵᱚ ᱠᱟᱹᱢᱤ ᱠᱟᱱ ᱫᱚ, ᱚᱱᱟ ᱢᱤᱫ ᱞᱮᱠᱟ ᱵᱚ ᱠᱟᱹᱢᱤᱭᱟ᱾ ᱮᱴᱟᱜ ᱫᱷᱚᱨᱚᱢ ᱨᱤᱱ ᱦᱚᱲ ᱡᱩᱫᱤ ᱵᱚ ᱧᱮᱞ ᱠᱚᱣᱟ, ᱮᱴᱟᱜ ᱫᱷᱚᱨᱚᱢ ᱨᱤᱱ, ᱩᱱᱠᱩ ᱫᱚ ᱚᱠᱟ ᱨᱮᱠᱚ ᱡᱩᱢᱤᱫ ᱟᱠᱟᱱᱟ ᱯᱮ ᱵᱟᱲᱟᱭᱟ? ᱩᱱᱠᱩ ᱫᱚ ᱵᱚᱸᱜᱟ ᱵᱩᱨᱩ ᱴᱷᱟᱶ ᱠᱷᱚᱱ ᱠᱚ ᱡᱩᱢᱤᱫ ᱟᱠᱟᱱᱟ᱾ ᱡᱟᱦᱟᱸ ᱞᱮᱠᱟ ᱠᱷᱨᱤᱥᱴᱤᱭᱟᱱ ᱠᱚ, ᱩᱱᱠᱩ ᱫᱚ ᱪᱚᱨᱪ ᱨᱮᱠᱚ ᱡᱩᱢᱤᱫᱚᱜᱼᱟ᱾ ᱢᱩᱥᱞᱟᱹ ᱠᱚᱫᱚ ᱚᱱᱟ ᱢᱚᱥᱡᱤᱫ ᱨᱮᱠᱚ ᱡᱩᱢᱤᱫᱚᱜᱼᱟ᱾ ᱟᱨ ᱩᱲᱤᱭᱟᱹ ᱪᱮ ᱵᱟᱠᱷᱟᱱ ᱱᱩᱠᱩ ᱮᱴᱟᱜ ᱟᱵᱚ ᱡᱟᱦᱟᱸ ᱵᱚ ᱢᱮᱱᱟ ᱦᱤᱱᱫᱩ ᱜᱟᱛᱟᱠ ᱨᱤᱱ, ᱩᱱᱠᱩ ᱫᱚ ᱢᱚᱱᱫᱤᱨ ᱨᱮᱠᱚ ᱡᱩᱢᱤᱫᱚᱜᱼᱟ᱾ ᱟᱵᱚᱣᱟᱜ ᱫᱚ ᱤᱠᱷᱟᱹᱱ ᱚᱠᱟ ᱡᱩᱢᱤᱫ ᱴᱷᱟᱶ ᱦᱩᱱᱟᱹᱝ, ᱚᱸᱰᱮ ᱜᱮ ᱵᱟᱵᱚ ᱡᱩᱢᱤᱫᱟ, ᱚᱸᱰᱮ ᱜᱮ ᱵᱟᱵᱚ ᱡᱩᱢᱤᱫᱟ᱾ ᱮᱱᱠᱷᱟᱱ ᱛᱮᱦᱮᱧ ᱡᱚᱠᱷᱚᱱ ᱵᱚ ᱜᱟᱞᱢᱟᱨᱟᱜ ᱠᱟᱱᱟ, ᱠᱚᱢ ᱥᱮ ᱠᱚᱢ ᱚᱱᱟ ᱡᱟᱭᱜᱟ ᱵᱚ ᱩᱭᱦᱟᱹᱨ ᱢᱟ, ᱚᱠᱟ ᱡᱟᱭᱜᱟ ᱠᱷᱚᱱ ᱵᱚ ᱡᱩᱢᱤᱫᱚᱜᱼᱟ᱾ ᱟᱨ ᱚᱱᱟ ᱡᱟᱭᱜᱟ ᱫᱚ ᱦᱩᱭᱩᱜ ᱠᱟᱱᱟ ᱡᱟᱦᱮᱨ ᱜᱟᱲ᱾ ᱟᱨ ᱚᱱᱟ ᱡᱟᱦᱮᱨ ᱜᱟᱲ ᱨᱮ ᱵᱚᱸᱜᱟ ᱵᱩᱨᱩ ᱠᱚ ᱥᱟᱹᱠᱭᱟᱹᱛ ᱠᱟᱛᱮ ᱵᱟ ᱯᱮᱨᱮᱡ ᱩᱢᱟᱹᱱ ᱠᱟᱛᱮ ᱟᱵᱚ ᱡᱩᱢᱤᱫ ᱡᱟᱦᱟᱸ ᱨᱮᱵᱚ ᱯᱟᱱᱛᱮᱭᱟ, ᱟᱨ ᱢᱤᱫ ᱫᱤᱱ ᱵᱚ ᱡᱩᱢᱤᱫ ᱫᱟᱲᱮᱭᱟᱜᱼᱟ, ᱱᱚᱣᱟ ᱯᱟᱹᱛᱭᱟᱹᱣ ᱤᱧᱟᱹᱜ ᱢᱮᱱᱟᱜᱼᱟ᱾ ᱡᱩᱫᱤ ᱟᱵᱚ ᱢᱚᱱᱮ ᱵᱚ ᱢᱩᱠᱩᱞᱟ᱾ ᱟᱨ ᱡᱩᱫᱤ ᱵᱚ ᱢᱮᱱᱟ, ᱥᱮᱫᱟᱭ ᱠᱷᱚᱱ ᱜᱮᱛᱚ ᱱᱚᱝᱠᱟ ᱞᱮ ᱢᱟᱱᱟᱣ ᱟᱹᱜᱩ ᱟᱠᱟᱫ, ᱮᱱᱠᱷᱟᱱ ᱫᱚ ᱵᱟᱭ ᱜᱟᱱᱚᱜᱼᱟ ᱚᱱᱟ ᱡᱩᱢᱤᱫ ᱫᱚ᱾ ᱟᱵᱚ ᱡᱩᱢᱤᱫ ᱡᱟᱦᱟᱸ ᱵᱚ ᱩᱭᱦᱟᱹᱨᱮᱜᱼᱟ, ᱱᱚᱛᱮ ᱫᱚᱵᱚ ᱩᱭᱦᱟᱹᱨᱮᱜᱼᱟ ᱫᱩᱲᱩᱵ ᱠᱟᱱᱟ ᱵᱚ ᱡᱩᱢᱤᱫᱚᱜ ᱞᱟᱹᱜᱤᱫ, ᱟᱨᱦᱚᱸ ᱱᱚᱛᱮ ᱫᱚᱵᱚ ᱢᱮᱱᱟ, ᱥᱮᱫᱟᱭ ᱪᱟ ᱜᱟᱱ ᱞᱮᱱ ᱜᱮᱭᱟ, ᱱᱮᱛᱟᱨ ᱪᱤᱠᱟ ᱵᱟᱭ ᱜᱟᱱᱚᱜᱼᱟ᱾ ᱚᱱᱟ ᱫᱚ ᱵᱟᱵᱚ ᱢᱮᱱᱟ᱾ ᱥᱮᱫᱟᱭᱟᱜ ᱫᱚ ᱥᱮ ᱜᱮᱞᱚ ᱥᱮᱫᱟᱭ ᱠᱟᱛᱷᱟ᱾ ᱵᱩᱡᱷᱟᱹᱣ ᱠᱮᱜᱼᱟ ᱛᱚᱯᱮ? ᱡᱮᱦᱮᱛᱩ ᱵᱚ ᱫᱩᱲᱩᱵ ᱮᱱᱟ, ᱮᱱᱠᱷᱟᱱ ᱫᱚ ᱱᱮᱛᱟᱨ ᱫᱚ ᱱᱚᱝᱠᱟ ᱦᱩᱭᱩᱜᱼᱟ᱾ ᱟᱫᱚ ᱚᱱᱟ ᱛᱮᱜᱮ ᱵᱟᱵᱚ ᱡᱩᱢᱤᱫᱚᱜ ᱠᱟᱱ ᱜᱮᱭᱟ᱾ ᱦᱳᱭ, ᱚᱱᱟ, ᱦᱳᱭ, ᱟᱫᱚ ᱠᱟᱛᱷᱟ ᱦᱩᱭᱩᱜ ᱠᱟᱱᱟ, ᱟᱵᱚ ᱟᱹᱛᱩ ᱯᱤᱪᱷᱤ ᱱᱚᱣᱟ ᱠᱟᱛᱷᱟ ᱵᱚ ᱞᱟᱹᱭ ᱟᱠᱚ ᱠᱟᱱᱟ, ᱟᱨ ᱚᱱᱟ ᱞᱮᱠᱟᱛᱮ ᱟᱯᱮ ᱡᱩᱢᱤᱫᱚᱜ ᱨᱮᱭᱟᱜ ᱯᱮ ᱨᱤᱠᱟᱹᱭᱟ, ᱞᱮᱠᱷᱟ ᱡᱚᱠᱷᱟᱭᱟ᱾ ᱟᱨ ᱮᱴᱟᱜ ᱠᱚᱨᱮ ᱦᱚᱸᱧ ᱞᱟᱹᱭ ᱟᱠᱚ ᱜᱮᱭᱟ, ᱥᱳᱥᱟᱞ ᱢᱤᱰᱤᱭᱟ ᱠᱚᱨᱮ ᱯᱟᱞᱮ ᱯᱮ ᱟᱸᱡᱚᱢ ᱟᱠᱟᱫ ᱜᱮᱭᱟ, ᱢᱩᱞᱩᱜ 5 ᱢᱟᱦᱟ ᱪᱮᱫᱟᱜ ᱠᱚ ᱱᱮᱰᱟ ᱟᱠᱟᱫᱼᱟ? ᱚᱱᱮ ᱡᱮ ᱢᱤᱫ ᱫᱤᱱ ᱫᱚᱠᱚ ᱫᱩᱲᱩᱵᱼᱟ, ᱟᱵᱚ ᱫᱚ ᱟᱵᱚᱣᱟᱜ ᱥᱮᱨᱣᱟᱭ ᱞᱟᱹᱭᱮᱜᱼᱟ, ᱢᱩᱞᱩᱜ ᱞᱮᱱ ᱮᱱᱟᱝ ᱱᱮᱰᱟ ᱜᱟᱱᱚᱜᱼᱟ, ᱵᱚᱸᱜᱟ ᱜᱟᱱᱚᱜᱼᱟ, ᱮᱱᱮᱡ ᱥᱮᱨᱮᱧ ᱜᱟᱱᱚᱜᱼᱟ᱾ ᱛᱮᱦᱮᱧ ᱫᱚ ᱟᱹᱥᱟᱹᱲᱤᱭᱟᱹ ᱵᱚᱸᱜᱟ ᱫᱚ ᱵᱟᱭ ᱜᱟᱱᱚᱜᱼᱟ᱾ ᱜᱟᱱᱚᱜᱼᱟ? ᱛᱮᱦᱮᱧ ᱫᱚ ᱥᱚᱦᱨᱟᱭ ᱵᱚᱸᱜᱟ ᱫᱚ ᱜᱟᱱᱚᱜᱼᱟ? ᱱᱟᱥᱮ ᱱᱟᱥᱮ ᱟᱨ ᱟᱪᱪᱷᱟ, ᱟᱵᱚ ᱫᱚ ᱪᱟᱸᱫᱚᱭ ᱵᱚᱞᱚ ᱞᱮᱱ ᱮᱱᱟᱝ ᱱᱮᱰᱟ ᱜᱟᱱᱚᱜᱼᱟ, ᱵᱚᱸᱜᱟ ᱜᱟᱱᱚᱜᱼᱟ, ᱮᱱᱮᱡ ᱥᱮᱨᱮᱧ ᱜᱟᱱᱚᱜᱼᱟ᱾ ᱤᱠᱷᱟᱹᱱ ᱟᱵᱚ ᱱᱚᱣᱟ ᱠᱟᱛᱷᱟ ᱫᱚᱵᱚ ᱦᱤᱲᱤᱧ ᱠᱮᱜᱼᱟ᱾ ᱟᱵᱚᱣᱟᱜ ᱡᱟᱦᱟᱸ ᱥᱮᱨᱣᱟ ᱛᱟᱵᱚᱱ ᱦᱟᱸᱜ, ᱱᱚᱣᱟ ᱫᱚᱵᱚ ᱦᱤᱲᱤᱧ ᱠᱮᱜᱼᱟ᱾ ᱟᱵᱚ ᱫᱚ ᱡᱟᱦᱟᱸ ᱛᱤᱥ ᱜᱮ ᱛᱟᱵᱚ ᱜᱟᱱᱚᱜ ᱠᱟᱱᱟ, ᱡᱟᱦᱟᱸ ᱛᱤᱥ ᱜᱮᱢ ᱮᱱᱮᱡ ᱠᱟᱱ, ᱡᱟᱦᱟᱸ ᱛᱤᱥ ᱜᱮᱢ ᱥᱮᱨᱮᱧᱮᱜᱼᱟ, ᱡᱟᱦᱟᱸ ᱛᱤᱥ ᱜᱮᱢ ᱵᱚᱸᱜᱟᱭᱮᱜᱼᱟ᱾ ᱱᱚᱝᱠᱟᱜ ᱠᱟᱱᱟ ᱪᱮ ᱵᱟᱝ? ᱢᱟᱥᱮ ᱞᱟᱹᱭ ᱯᱮ᱾ ᱚᱱᱠᱟ ᱩᱛᱟᱹᱨ ᱠᱟᱱᱟ, ᱦᱳᱭᱛᱳ ᱟᱵᱚ ᱵᱟᱵᱚ ᱴᱷᱤᱠᱟᱹ ᱫᱟᱲᱮᱭᱟᱜ ᱠᱟᱱᱟ᱾ ᱛᱮᱦᱮᱧ ᱦᱚᱸ ᱥᱟᱱᱛᱟᱲ ᱥᱚᱦᱨᱟᱭᱚᱜ ᱠᱟᱱᱟ ᱠᱚ᱾ ᱮᱱᱠᱷᱟᱱ ᱫᱚᱠᱚ ᱦᱤᱲᱤᱧ ᱟᱠᱟᱫ ᱪᱮ ᱵᱟᱝ? ᱦᱤᱲᱤᱧ ᱟᱠᱟᱫ ᱠᱚ᱾ ᱚᱨᱛᱷᱟᱛ ᱥᱚᱦᱨᱟᱭ ᱢᱮᱱᱛᱮ ᱢᱤᱫᱴᱮᱡ ᱪᱟᱸᱫᱚ ᱢᱮᱱᱟᱜᱼᱟ ᱪᱮ ᱵᱟᱝ? ᱢᱮᱱᱟᱜᱼᱟ᱾ ᱚᱱᱠᱟᱜᱮ ᱢᱟᱜᱽ ᱢᱮᱱᱛᱮ ᱢᱤᱫᱴᱮᱡ ᱪᱟᱸᱫᱚ ᱢᱮᱱᱟᱜᱼᱟ ᱪᱮ ᱵᱟᱝ? ᱢᱮᱱᱟᱜᱼᱟ᱾ ᱟᱫᱚ ᱢᱟᱜᱽ ᱟᱹᱣᱨᱤ ᱵᱚᱞᱚᱱ ᱨᱮᱜᱮ ᱛᱮᱦᱮᱧ ᱮᱢ ᱵᱚᱸᱜᱟᱜ ᱠᱷᱟᱱ ᱫᱚ ᱦᱤᱲᱤᱧ ᱟᱠᱟᱫ ᱪᱮ ᱵᱟᱝ? ᱦᱮᱸ? ᱟᱨ ᱟᱫᱚ ᱛᱟᱭᱚᱢ ᱫᱚ ᱪᱮᱫ ᱮ ᱢᱮᱱᱟ? ᱥᱮᱫᱟᱭ ᱠᱷᱚᱱ ᱛᱚ ᱟᱞᱮ ᱦᱟᱱᱮ ᱥᱟᱠᱨᱟᱛ ᱵᱟᱥᱠᱮ ᱠᱷᱟᱱ ᱞᱮ ᱵᱚᱸᱜᱟ ᱟᱠᱟᱫ, ᱜᱟᱱ ᱟᱠᱟᱱ ᱜᱮᱭᱟ᱾ ᱚᱱᱟ ᱩᱱᱠᱩ ᱛᱟᱵᱚ ᱯᱩᱨᱩᱫᱷᱩᱞ ᱠᱚᱜᱮ ᱱᱟᱦᱟᱜ ᱚᱱᱟ ᱢᱟᱠᱚ ᱢᱮᱱ᱾ ᱢᱮᱱ ᱟᱠᱟᱫ᱾ ᱛᱮᱬᱩ ᱚᱱᱟᱛᱮ ᱛᱮᱦᱮᱧ ᱫᱚ ᱱᱚᱣᱟ ᱫᱩᱯᱲᱩᱵ ᱫᱚ ᱱᱚᱣᱟ ᱠᱷᱟᱹᱛᱤᱨ ᱛᱮ ᱩᱱᱠᱩ ᱯᱩᱨᱩᱫᱷᱩᱞ ᱠᱚᱵᱚ ᱪᱮᱫ ᱠᱚᱣᱟ, ᱩᱲᱤᱭᱟᱹ ᱛᱮᱵᱚ ᱢᱮᱱ ᱪᱮᱫ ᱞᱮᱠᱟ? ᱪᱮᱫ ᱠᱚᱣᱟ ᱵᱚ᱾ ᱯᱩᱨᱩᱫᱷᱩᱞ ᱠᱚᱦᱚᱸ ᱵᱚ ᱪᱮᱫ ᱠᱚᱣᱟ ᱟᱨ ᱱᱩᱠᱩ ᱡᱩᱣᱟᱹᱱ ᱠᱚᱲᱟ ᱠᱚᱦᱚᱸ ᱵᱚ ᱪᱮᱫ ᱠᱚᱣᱟ ᱡᱮ ᱢᱟᱜᱽ ᱵᱚᱸᱜᱟ ᱟᱹᱣᱨᱤ ᱵᱚᱞᱚᱱ ᱨᱮᱫᱚ ᱢᱟᱜᱽ ᱫᱚ ᱵᱟᱝ᱾ ᱟᱵᱚᱣᱟᱜ ᱯᱨᱟᱭ ᱪᱟᱸᱫᱚ ᱯᱤᱪᱷᱤ ᱵᱚᱸᱜᱟ ᱢᱮᱱᱟᱜᱼᱟ᱾ ᱵᱟᱦᱟ ᱵᱚᱸᱜᱟᱭ ᱵᱚᱞᱚ ᱞᱮᱱ ᱮᱱᱟᱝ ᱵᱟᱦᱟ ᱵᱚᱸᱜᱟᱭ, ᱟᱥᱟᱲ ᱵᱚᱸᱜᱟᱭ ᱵᱚᱞᱚ ᱞᱮᱱ ᱮᱱᱟᱝ ᱟᱹᱥᱟᱹᱲᱤᱭᱟᱹᱢ ᱵᱚᱸᱜᱟᱭ, ᱥᱚᱦᱨᱟᱭ ᱵᱚᱸᱜᱟᱭ ᱵᱚᱞᱚ ᱞᱮᱱ ᱮᱱᱟᱝ ᱥᱚᱦᱨᱟᱭ᱾ ᱟᱫᱚ ᱟᱵᱚ ᱡᱟᱦᱟᱸ ᱵᱚ ᱵᱟᱨᱭᱟ ᱛᱟᱵᱚ ᱯᱟᱨᱟᱵᱽ ᱢᱮᱱᱟᱜ ᱫᱚ, ᱱᱚᱜᱼᱚ ᱱᱚᱣᱟ ᱵᱟᱨᱭᱟ ᱯᱟᱨᱟᱵᱽ ᱜᱮ ᱟᱹᱛᱩ ᱟᱹᱛᱩ ᱞᱮ ᱞᱟᱹᱭ ᱟᱠᱚᱣᱟ, ᱵᱟᱦᱟ ᱟᱨ ᱥᱚᱦᱨᱟᱭ᱾ ᱟᱫᱚ ᱡᱩᱫᱤ ᱟᱨ ᱫᱚᱦᱲᱟ ᱱᱟᱦᱟᱜ ᱯᱮ ᱫᱩᱲᱩᱵᱼᱟ, ᱟᱫᱚ ᱟᱯᱮ ᱪᱮᱫ ᱪᱮᱫ ᱛᱟᱵᱚ ᱜᱟᱹᱞᱛᱤ ᱦᱩᱭᱩᱜ ᱠᱟᱱᱟ? ᱵᱚᱸᱜᱟ ᱫᱚ ᱡᱚᱛᱚ ᱟᱹᱛᱩ ᱨᱮᱜᱮ ᱠᱚ ᱵᱚᱸᱜᱟᱜ ᱠᱟᱱᱟ᱾ ᱱᱚᱣᱟ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱡᱚᱛᱚ ᱜᱮᱠᱚ ᱵᱚᱸᱜᱟᱜ ᱠᱟᱱᱟ᱾ ᱤᱠᱷᱟᱹᱱ ᱛᱟᱭᱚᱢ ᱢᱟᱲᱟᱝ ᱠᱚ ᱵᱚᱸᱜᱟᱜ ᱠᱟᱱᱟ᱾ ᱡᱚᱛᱚ ᱠᱷᱚᱱ ᱵᱤᱥᱛᱤ ᱚᱠᱟ ᱵᱚ ᱵᱟᱹᱲᱤᱡ ᱵᱟ ᱵᱷᱩᱞ ᱵᱚ ᱠᱟᱹᱢᱤ ᱠᱟᱱᱟ, ᱯᱮ ᱵᱟᱲᱟᱭ ᱟᱠᱟᱫ? ᱥᱚᱦᱨᱟᱭ᱾ ᱵᱟᱲᱟᱭ ᱟᱠᱟᱫ ᱪᱮ ᱯᱮ ᱵᱟᱝᱟ? ᱚᱱᱟ ᱫᱚ ᱫᱟᱸᱥᱟᱭ ᱵᱚᱸᱜᱟ ᱨᱮᱵᱚ ᱥᱚᱦᱨᱟᱭ᱾ ᱥᱚᱦᱨᱟᱭ ᱫᱚ ᱠᱮᱪᱟᱜ ᱪᱟᱸᱫᱳ ᱨᱮᱵᱚ ᱥᱚᱦᱨᱟᱭ᱾ ᱠᱮᱪᱟᱜ ᱪᱟᱸᱫᱳ ᱨᱮ ᱵᱟᱠᱷᱟᱱ ᱟᱢᱵᱟᱵᱟᱹᱥᱭᱟᱹ ᱨᱮᱵᱚ ᱟᱢᱵᱟᱵᱟᱹᱥᱭᱟᱹ ᱨᱮᱵᱚ ᱥᱚᱦᱨᱟᱭ᱾ ᱟᱫᱚ ᱱᱚᱜᱼᱚ ᱱᱚᱣᱟ ᱠᱚ ᱟᱞᱮ ᱟᱹᱛᱩ ᱟᱹᱛᱩ ᱫᱩᱲᱩᱵ ᱠᱟᱛᱮ ᱚᱱᱟ ᱚᱠᱛᱚ ᱨᱮ, ᱚᱱᱟ ᱚᱠᱛᱚ ᱢᱟᱱᱮ ᱥᱚᱦᱨᱟᱭ ᱪᱟᱸᱫᱚ ᱡᱚᱦᱚᱜ, ᱵᱟᱠᱷᱟᱱ ᱫᱟᱸᱥᱟᱭ ᱡᱚᱦᱚᱜ ᱡᱩᱫᱤ ᱵᱚ ᱫᱩᱲᱩᱵᱼᱟ, ᱮᱱᱠᱷᱟᱱ ᱱᱚᱣᱟ ᱴᱚᱞᱟ ᱟᱨᱦᱚᱸ ᱵᱚ ᱦᱤᱡᱩᱜᱼᱟ᱾ ᱱᱚᱣᱟ ᱠᱚ ᱪᱮᱛᱟᱱ ᱨᱮ ᱟᱨ ᱠᱟᱹᱴᱤᱡ ᱵᱤᱥᱲᱤ ᱧᱚᱜ ᱠᱟᱛᱮ ᱵᱚ ᱜᱟᱯᱟᱞ ᱢᱟᱨᱟᱣᱟ᱾ ᱠᱟᱛᱷᱟ ᱯᱮ ᱵᱩᱡᱷᱟᱹᱣ ᱠᱮᱜᱼᱟ? ᱟᱞᱚ ᱵᱚ ᱵᱷᱮᱣᱰᱟᱜ ᱢᱟ᱾ ᱪᱮᱫ ᱤᱧ ᱢᱮᱱ ᱠᱮᱜᱼᱟ? ᱟᱞᱚ ᱵᱚ ᱵᱮᱱᱟᱜ ᱢᱟ᱾ ᱪᱟᱸᱫᱚ ᱯᱤᱪᱷᱤ ᱛᱟᱵᱚ ᱵᱚᱸᱜᱟ ᱢᱮᱱᱟᱜᱼᱟ᱾ ᱡᱟᱦᱟᱸ ᱪᱟᱸᱫᱚᱭ ᱵᱚᱞᱚᱱᱟ, ᱚᱱᱟ ᱪᱟᱸᱫᱚ ᱨᱮᱜᱮ ᱵᱚ ᱵᱚᱸᱜᱟᱜ ᱢᱟ᱾ ᱟᱨ ᱱᱤᱛᱚᱜ ᱫᱚ ᱱᱚᱜᱼᱚ ᱱᱚᱝᱠᱟᱱ ᱪᱤᱨᱜᱟᱹᱞᱚᱜ ᱞᱟᱹᱜᱤᱫ ᱜᱚᱢᱠᱮ ᱠᱚᱦᱚᱸ ᱠᱚ ᱠᱟᱹᱢᱤ ᱠᱟᱱᱟ᱾ ᱟᱨ ᱡᱟᱦᱟᱸ ᱵᱚ ᱢᱮᱱᱮᱜᱼᱟ, ᱟᱹᱰᱤᱜᱟᱱ ᱜᱟᱶᱛᱟ ᱦᱚᱸᱠᱚ ᱠᱟᱹᱢᱤ ᱠᱟᱱᱟ, ᱟᱥᱮᱠᱟ ᱞᱮᱠᱟᱱ ᱜᱟᱶᱛᱟ, ᱪᱮᱢᱮᱫ ᱟᱥᱲᱟ ᱞᱮᱠᱟᱱ ᱜᱟᱶᱛᱟ, ᱠᱮᱞᱮᱱᱰᱟᱨ ᱠᱚᱦᱚᱸ ᱚᱰᱚᱠᱚᱜ ᱠᱟᱱᱟ᱾ ᱚᱱᱟ ᱧᱮᱞ ᱠᱟᱛᱮ ᱵᱚ ᱯᱟᱨᱟᱵᱽ᱾ ᱪᱮᱫᱟᱜ? ᱚᱱᱟ ᱠᱷᱟᱹᱛᱤᱨ ᱛᱮᱜᱮ ᱠᱚ ᱢᱮᱱᱮᱜᱼᱟ, ᱚᱞ ᱪᱤᱠᱤ ᱛᱮᱵᱚ ᱚᱞᱚᱜ ᱢᱟ᱾ ᱮᱴᱟᱜ ᱪᱤᱠᱤ ᱛᱮ, ᱢᱚᱱᱮ ᱠᱚᱨᱚ ᱟᱞᱮ ᱤᱝᱞᱤᱥ ᱛᱮᱞᱮ ᱚᱞ ᱟᱠᱟᱫᱼᱟ, ᱩᱲᱤᱭᱟᱹ ᱛᱮᱞᱮ ᱚᱞ ᱟᱠᱟᱫᱼᱟ, ᱥᱮ ᱦᱤᱱᱫᱤ ᱛᱮᱞᱮ ᱚᱞ ᱟᱠᱟᱫᱼᱟ, ᱚᱸᱰᱮ ᱫᱚ ᱟᱵᱚᱣᱟᱜ ᱯᱟᱨᱟᱵᱽ ᱯᱩᱱᱟᱹᱭ ᱠᱟᱛᱷᱟ ᱫᱚ ᱵᱟᱹᱱᱩᱜ ᱟᱱᱟ᱾ ᱟᱨ ᱛᱤᱥᱮᱢ ᱯᱟᱨᱟᱵᱚᱜᱼᱟ, ᱪᱮᱫ ᱮᱢ ᱪᱤᱠᱟᱹᱜᱼᱟ, ᱚᱸᱰᱮ ᱫᱚ ᱵᱟᱹᱱᱩᱜ ᱟᱱᱟ᱾ ᱚᱠᱟᱨᱮ ᱢᱮᱱᱟᱜᱼᱟ? ᱥᱟᱱᱛᱟᱲ ᱛᱮ ᱡᱩᱫᱤᱢ ᱚᱞ ᱠᱟᱜᱼᱟ, ᱮᱱᱠᱷᱟᱱ ᱚᱱᱟ ᱠᱮᱞᱮᱱᱰᱟᱨ ᱛᱟᱞᱟᱨᱮ ᱯᱟᱱᱛᱮ ᱧᱟᱢᱚᱜᱼᱟ, ᱚᱸᱰᱮ ᱜᱮ ᱚᱞ ᱟᱠᱟᱱᱟ᱾ ᱛᱮᱬᱩ ᱚᱱᱟ ᱛᱮᱜᱮ ᱱᱩᱠᱩ ᱠᱚ ᱢᱮᱱᱮᱜᱼᱟ ᱚᱞ ᱪᱤᱠᱤ ᱛᱮ ᱚᱞᱚᱜ ᱨᱮᱭᱟᱜ ᱠᱟᱛᱷᱟ᱾ ᱵᱩᱡᱷᱟᱹᱣ ᱠᱮᱜᱼᱟ ᱛᱚᱯᱮ? ᱚᱱᱟᱛᱮ ᱜᱩᱨᱩ ᱜᱚᱢᱠᱮ ᱛᱟᱹᱠᱤᱱ ᱪᱮᱫ ᱠᱤᱱ ᱢᱮᱱ ᱞᱮᱫᱟ? ᱢᱟᱱᱮ ᱡᱟᱹᱛᱤ ᱫᱷᱚᱨᱚᱢ ᱨᱮᱭᱟᱜ ᱫᱟᱲᱮ, ᱡᱤᱣᱤ ᱦᱚᱲᱢᱚ ᱨᱮᱭᱟᱜ ᱫᱟᱲᱮ ᱚᱞ ᱪᱮᱛᱟᱱ ᱛᱮᱜᱮ ᱛᱟᱲᱟᱢ᱾ ᱚᱞ ᱫᱚ ᱵᱟᱹᱨᱟᱹᱦᱤ ᱠᱟᱱᱟ, ᱟᱵᱚᱭ ᱛᱚᱞ ᱫᱚᱦᱚ ᱵᱚᱱᱟ, ᱢᱤᱫ ᱦᱚᱨᱛᱮ ᱚᱨ ᱤᱫᱤ ᱵᱚᱱᱟ᱾ ᱟᱵᱚᱣᱟᱜ ᱡᱟᱦᱟᱸ ᱚᱞ, ᱡᱩᱫᱤ ᱟᱵᱚᱣᱟᱜ ᱚᱞ ᱛᱮᱵᱚ ᱚᱞᱚᱜᱼᱟ, ᱮᱱᱠᱷᱟᱱ ᱚᱱᱟ ᱫᱚ ᱵᱟᱹᱨᱟᱹᱦᱤ ᱠᱟᱱᱟ ᱟᱨ ᱟᱵᱚᱭ ᱥᱟᱢᱴᱟᱣ ᱵᱚᱱᱟ, ᱢᱤᱫ ᱦᱚᱨᱛᱮ ᱚᱨ ᱤᱫᱤ ᱵᱚᱱᱟ᱾ ᱚᱱᱟ ᱦᱩᱭᱩᱜ ᱠᱟᱱᱟ ᱠᱟᱛᱷᱟ᱾ ᱟᱨ ᱛᱮᱦᱮᱧ ᱡᱟᱦᱟᱸ ᱟᱭᱳ ᱦᱚᱲ ᱠᱚ ᱱᱟᱜ ᱠᱚ ᱫᱩᱲᱩᱵ ᱞᱟᱸᱜᱟ ᱤᱫᱤᱜ ᱠᱟᱱᱟ, ᱤᱧᱤᱧ ᱠᱷᱟᱴᱚᱭᱮᱫᱼᱟ᱾ ᱛᱮᱦᱮᱧ ᱢᱤᱫᱴᱟᱝ ᱱᱚᱝᱠᱟᱱ ᱜᱷᱟᱸᱜᱚᱴ ᱨᱮᱵᱚ ᱯᱟᱲᱟᱣ ᱠᱟᱱᱟ, ᱱᱚᱝᱠᱟᱱ ᱥᱚᱢᱚᱥᱥᱟ ᱨᱮᱵᱚ ᱯᱟᱲᱟᱣ ᱠᱟᱱᱟ᱾ ᱮᱱᱟᱝ ᱨᱮᱜᱮ ᱠᱚ ᱞᱟᱹᱭ ᱠᱮᱜᱼᱟ, ᱚᱠᱚᱭᱟᱜ ᱦᱚᱸ ᱥᱚᱢᱚᱭ ᱵᱟᱹᱱᱩᱜᱼᱟ᱾ ᱪᱮᱫ ᱤᱧ ᱢᱮᱱ ᱠᱮᱭᱟ? ᱚᱠᱚᱭᱟᱜ ᱦᱚᱸ ᱥᱚᱢᱚᱭ ᱵᱟᱹᱱᱩᱜᱼᱟ᱾ ᱡᱚᱛᱚ ᱡᱟᱦᱟᱸᱭ ᱠᱚᱠᱚ ᱚᱞ ᱯᱟᱲᱦᱟᱣ ᱟᱠᱟᱱᱟ, ᱡᱟᱦᱟᱸᱭ ᱠᱚ ᱪᱟᱹᱠᱨᱤ ᱠᱟᱱᱟ, ᱩᱱᱠᱩ ᱢᱟ ᱥᱚᱦᱚᱨ ᱵᱟᱡᱟᱨ ᱠᱚ ᱪᱟᱞᱟᱣᱮᱱᱟ᱾ ᱡᱟᱦᱟᱸᱭ ᱵᱟᱠᱚ ᱚᱞ ᱯᱟᱲᱦᱟᱣ ᱟᱠᱟᱱᱟ, ᱵᱟᱠᱚ ᱪᱟᱹᱠᱨᱤ ᱠᱟᱱᱟ, ᱩᱱᱠᱩ ᱦᱚᱸ ᱥᱚᱦᱚᱨ ᱵᱟᱡᱟᱨ ᱠᱚ ᱪᱟᱞᱟᱣᱮᱱᱟ᱾ ᱮᱱᱠᱷᱟᱱ ᱟᱹᱛᱩ ᱫᱤᱥᱚᱢᱮ ᱥᱟᱢᱴᱟᱣ ᱫᱚᱦᱚᱭᱟ ᱚᱠᱚᱭ? ᱱᱚᱜᱼᱚ ᱱᱚᱣᱟ ᱛᱟᱵᱚ ᱢᱟᱨᱟᱝ ᱜᱷᱟᱸᱜᱚᱴ ᱦᱮᱡ ᱟᱠᱟᱱᱟ᱾ ᱚᱱᱟᱛᱮ ᱟᱹᱛᱩ ᱫᱤᱥᱚᱢ ᱨᱮ ᱯᱮᱭᱟ ᱠᱟᱛᱷᱟ ᱟᱸᱡᱚᱢᱚᱜᱼᱟ, ᱱᱚᱣᱟ ᱱᱟᱦᱟᱜ ᱟᱸᱡᱚᱢ ᱠᱟᱜ ᱯᱮ᱾ ᱪᱮᱫ ᱠᱟᱛᱷᱟ ᱟᱸᱡᱚᱢᱚᱜᱼᱟ? ᱟᱭᱳ ᱦᱚᱲ ᱠᱚ ᱠᱟᱹᱴᱤᱡ ᱟᱸᱡᱚᱢ ᱧᱚᱜ ᱠᱟᱜ ᱯᱮ, ᱟᱞᱮ ᱟᱹᱛᱩ ᱫᱤᱥᱚᱢ ᱞᱮ ᱫᱟᱬᱟᱱᱟ ᱛᱚ᱾ ᱪᱮᱫ ᱠᱟᱛᱷᱟ ᱟᱸᱡᱚᱢᱚᱜᱼᱟ ᱟᱹᱛᱩ ᱫᱤᱥᱚᱢ ᱨᱮ? ᱟᱹᱛᱩ ᱫᱤᱥᱚᱢ ᱨᱮᱠᱚ ᱢᱮᱱᱟ, ᱜᱟᱛᱮ, ᱠᱟᱹᱢᱤ ᱵᱟᱭ ᱧᱟᱢᱚᱜ ᱠᱟᱱᱟ᱾ ᱩᱱᱠᱩ ᱡᱟᱦᱟᱸ ᱥᱚᱦᱚᱨ ᱵᱟᱡᱟᱨ ᱠᱚ ᱪᱟᱞᱟᱣᱮᱱᱟ, ᱩᱱᱠᱩ ᱪᱮᱫ ᱠᱚ ᱞᱟᱹᱭᱟ ᱟᱯᱮ ᱵᱟᱲᱟᱭᱟ ᱛᱚ? ᱵᱟ, ᱟᱞᱮ ᱠᱚ ᱱᱟᱦᱟᱜ, ᱥᱮ ᱟᱯᱮ ᱠᱚᱦᱚᱸ ᱯᱮ ᱢᱮᱱᱟ, ᱟᱞᱮ ᱞᱮ ᱟᱸᱡᱚᱢ ᱫᱚ, ᱚᱱᱟ ᱠᱟᱹᱢᱤ ᱵᱟᱭ ᱧᱟᱢᱚᱜ ᱠᱟᱱᱟ, ᱱᱚᱝᱠᱟ ᱵᱚ ᱢᱮᱱᱟ ᱪᱮ? ᱱᱚᱣᱟ ᱫᱚ ᱢᱤᱫᱴᱟᱹᱜ ᱠᱟᱛᱷᱟ᱾ ᱟᱨ ᱢᱤᱫᱴᱟᱹᱜ ᱫᱚᱥᱟᱨ ᱠᱟᱛᱷᱟ ᱪᱮᱫ ᱵᱚ ᱢᱮᱱᱟ ᱵᱟᱲᱟᱭᱟ? ᱠᱟᱹᱢᱤ ᱞᱟᱹᱜᱤᱫ ᱦᱚᱲ ᱵᱟᱠᱚ ᱧᱟᱢᱚᱜ ᱠᱟᱱᱟ᱾ ᱱᱚᱣᱟ ᱵᱚ ᱢᱮᱱᱮᱜᱼᱟ ᱪᱮ ᱵᱟᱝ? ᱦᱮᱸ? ᱫᱚᱥᱟᱨ ᱠᱟᱛᱷᱟ ᱫᱚᱵᱚ ᱢᱮᱱ ᱠᱮᱜᱼᱟ, ᱦᱟᱱᱟ ᱢᱟᱲᱟᱝ ᱫᱚᱵᱚ ᱢᱮᱱ ᱠᱮᱜᱼᱟ, ᱦᱚᱲ ᱠᱟᱹᱢᱤ ᱵᱟᱠᱚ ᱧᱟᱢᱮᱜᱼᱟ᱾ ᱢᱤᱫᱴᱮᱡ ᱠᱟᱛᱷᱟ ᱫᱚᱵᱚ ᱢᱮᱱ ᱠᱮᱜᱼᱟ, ᱦᱚᱲ ᱠᱟᱹᱢᱤ ᱵᱟᱠᱚ ᱧᱟᱢᱮᱜᱼᱟ᱾ ᱫᱚᱥᱟᱨ ᱠᱟᱛᱷᱟ ᱫᱚ ᱪᱮᱫ ᱵᱚ ᱢᱮᱱ ᱠᱮᱜᱼᱟ? ᱠᱟᱹᱢᱤ ᱞᱟᱹᱜᱤᱫ ᱦᱚᱲ ᱵᱟᱠᱚ ᱧᱟᱢᱚᱜ ᱠᱟᱱᱟ᱾ ᱟᱨ ᱛᱮᱥᱟᱨ ᱠᱟᱛᱷᱟ ᱫᱚ ᱪᱮᱫ ᱯᱮ ᱵᱟᱲᱟᱭᱟ? ᱡᱟᱦᱟᱸ ᱠᱟᱹᱢᱤ ᱞᱟᱹᱜᱤᱫ ᱦᱚᱲ ᱠᱚ ᱛᱟᱦᱮᱸᱭᱮᱱ ᱫᱚ, ᱱᱩᱠᱩ ᱫᱚ ᱠᱟᱹᱢᱤ ᱨᱮᱱ ᱦᱚᱲ ᱵᱟᱝ ᱠᱟᱱᱟ ᱠᱚ᱾ ᱵᱩᱡᱷᱟᱹᱣ ᱠᱮᱜᱼᱟ ᱯᱮ? ᱛᱮᱦᱮᱧ ᱫᱚ ᱱᱚᱜᱼᱚ ᱱᱚᱣᱟ ᱜᱷᱟᱸᱜᱚᱴ ᱨᱮ ᱥᱟᱱᱛᱟᱲ ᱠᱚᱠᱚ ᱯᱟᱲᱟᱣ ᱟᱠᱟᱱᱟ᱾ ᱡᱟᱦᱟᱸ ᱪᱷᱩᱛ ᱦᱩᱭᱮᱱ, ᱪᱷᱟᱹᱴᱭᱟᱹᱨ ᱦᱩᱭᱮᱱ, ᱵᱟᱯᱞᱟ ᱦᱩᱭᱮᱱ, ᱵᱷᱟᱸᱰᱟᱱ ᱦᱩᱭᱮᱱ, ᱡᱟᱦᱟᱸᱭ ᱠᱚᱠᱚ ᱥᱟᱨᱮᱡ ᱮᱱ ᱫᱚ, ᱛᱟᱭᱚᱢ ᱫᱚ ᱪᱮᱫ ᱠᱚ ᱢᱮᱱᱮᱜᱼᱟ? ᱡᱟᱦᱟᱸ ᱠᱟᱹᱢᱤ ᱞᱟᱹᱜᱤᱫ ᱦᱚᱲ ᱵᱚ ᱟᱠᱟᱫ ᱠᱚᱫᱚ, ᱱᱩᱠᱩ ᱠᱟᱹᱢᱤ ᱨᱮᱱ ᱦᱚᱲ ᱠᱚ ᱵᱟᱝ ᱠᱟᱱᱟ᱾ ᱱᱚᱣᱟ ᱠᱟᱛᱷᱟ ᱟᱸᱡᱚᱢᱚᱜ ᱠᱟᱱᱟ, ᱵᱩᱡᱷᱟᱹᱣᱮᱫᱼᱟ ᱯᱮ? ᱴᱷᱤᱠ, ᱴᱷᱤᱠ᱾ ᱛᱮᱬᱩ ᱱᱚᱜᱼᱚ ᱱᱚᱣᱟ ᱠᱟᱛᱷᱟ ᱪᱮᱫ ᱞᱮᱠᱟ ᱨᱮ ᱟᱵᱚ, ᱢᱟᱱᱮ, ᱥᱚᱞᱦᱮ ᱛᱮᱵᱚ ᱟᱹᱜᱩᱭᱟ᱾ ᱱᱚᱣᱟ ᱯᱮᱭᱟ ᱠᱟᱛᱷᱟ ᱥᱟᱢᱴᱟᱣ ᱠᱟᱛᱮ ᱟᱵᱚ ᱠᱟᱹᱢᱤ ᱛᱮ ᱦᱩᱭ ᱟᱵᱚᱱᱟ, ᱡᱩᱜᱽ ᱥᱟᱶᱛᱮ ᱟᱵᱚ ᱠᱟᱹᱢᱤ ᱛᱮ ᱦᱩᱭ ᱟᱵᱚᱱᱟ᱾ ᱢᱟᱱᱮ ᱦᱟᱱᱟ ᱦᱚᱸᱵᱚ ᱠᱟᱹᱢᱤ ᱜᱮᱭᱟ, ᱢᱟᱱᱮ ᱚᱞᱚᱜ ᱯᱟᱲᱦᱟᱣ ᱦᱚᱸᱵᱚ ᱠᱟᱹᱢᱤ ᱜᱮᱭᱟ, ᱱᱟᱞᱦᱟ ᱛᱩᱢᱟᱹᱞ ᱦᱚᱸᱵᱚ ᱠᱟᱹᱢᱤ ᱜᱮᱭᱟ, ᱟᱨ ᱥᱟᱶᱛᱟ ᱨᱮᱭᱟᱜ ᱦᱚᱸᱵᱚ ᱠᱟᱹᱢᱤ ᱜᱮᱭᱟ᱾ ᱮᱱ ᱮᱱᱟᱝ ᱜᱮ ᱱᱚᱣᱟ ᱯᱮᱭᱟ ᱠᱟᱛᱷᱟ ᱫᱚ ᱥᱟᱢᱴᱟᱜᱼᱟ, ᱟᱨ ᱵᱟᱝᱠᱷᱟᱱ ᱫᱚ ᱟᱹᱛᱩ ᱫᱤᱥᱚᱢ ᱨᱮ ᱱᱚᱝᱠᱟ ᱜᱮ ᱨᱚᱲ ᱜᱮ ᱟᱸᱡᱚᱢᱚᱜᱼᱟ᱾ ᱵᱩᱡᱷᱟᱹᱣᱮᱫᱼᱟ ᱛᱚᱵᱮ? ᱱᱚᱣᱟ ᱠᱟᱛᱷᱟ ᱡᱮᱢᱚᱱ ᱟᱞᱚ ᱟᱸᱡᱚᱢᱚᱜ ᱢᱟ᱾ ᱪᱮᱫᱟᱜ? ᱤᱧᱤᱧ ᱢᱮᱛᱟ ᱠᱚᱜᱮᱭᱟ, ᱤᱧ ᱦᱚᱸᱧ ᱱᱟᱞᱦᱟ ᱠᱟᱱ ᱜᱮᱭᱟ, ᱤᱠᱷᱟᱹᱱ ᱢᱟᱜᱽ ᱵᱚᱸᱜᱟ ᱨᱮᱫᱚ ᱟᱞᱮ ᱟᱹᱛᱩ ᱨᱤᱧ ᱛᱟᱦᱮᱱ ᱜᱮᱭᱟ, ᱵᱟᱦᱟ ᱵᱚᱸᱜᱟ ᱨᱮᱦᱚᱸ ᱟᱞᱮ ᱟᱹᱛᱩ ᱨᱤᱧ ᱛᱟᱦᱮᱱ ᱜᱮᱭᱟ, ᱥᱚᱦᱨᱟᱭ ᱨᱮᱦᱚᱸ ᱟᱞᱮ ᱟᱹᱛᱩ ᱨᱤᱧ ᱛᱟᱦᱮᱱ ᱜᱮᱭᱟ᱾ ᱟᱨ ᱛᱮᱦᱮᱧ ᱦᱚᱸ ᱟᱯᱮ ᱟᱹᱛᱩ ᱨᱮ ᱢᱤᱱᱟᱹᱧᱟ᱾ ᱤᱠᱷᱟᱹᱱ ᱟᱯᱮ ᱟᱹᱛᱩ ᱨᱮ ᱢᱟ ᱱᱟᱦᱟᱜ ᱡᱟᱦᱟᱸ ᱛᱤᱱᱟᱹᱜ ᱠᱚ ᱪᱟᱹᱠᱨᱤ ᱠᱟᱱᱟ, ᱢᱤᱫ ᱦᱚᱲ ᱦᱚᱸ ᱱᱚᱰᱮ ᱵᱟᱠᱚ ᱫᱩᱲᱩᱵ ᱟᱠᱟᱱᱟ᱾ ᱫᱩᱲᱩᱵ ᱟᱠᱟᱱᱟ ᱠᱚ, ᱢᱤᱫ ᱦᱚᱲ ᱦᱚᱸ ᱵᱟᱠᱚ ᱫᱩᱲᱩᱵ ᱟᱠᱟᱱᱟ᱾ ᱪᱮᱫᱟᱜ? ᱩᱱᱠᱩ ᱫᱚᱠᱚ ᱵᱟᱰᱟᱭ ᱜᱮᱭᱟ᱾ ᱟᱨ ᱚᱱᱮ ᱚᱱᱟ ᱠᱷᱟᱹᱛᱤᱨ ᱛᱮᱜᱮ ᱱᱩᱠᱩ ᱥᱟᱞᱟᱜ ᱢᱤᱫᱴᱟᱝ ᱥᱟᱹᱜᱟᱹᱭ ᱫᱚᱦᱚ ᱞᱟᱹᱜᱤᱫ ᱛᱮᱜᱮ ᱱᱚᱣᱟ ᱫᱚᱵᱚ ᱫᱩᱲᱩᱵ ᱟᱠᱟᱱᱟ᱾ ᱟᱫᱚ ᱢᱟᱹᱡᱷᱤ ᱵᱟᱵᱟ ᱴᱷᱮᱱ ᱱᱚᱣᱟ ᱟᱨᱫᱟᱥ ᱛᱟᱦᱮᱱᱟ ᱡᱮ ᱱᱚᱜᱼᱚᱭ ᱢᱚᱬᱮ ᱢᱟᱹᱯᱟᱹᱡᱷᱤᱭᱟᱜ ᱧᱩᱛᱩᱢ ᱟᱞᱮ ᱴᱷᱮᱱ ᱯᱮ ᱵᱷᱮᱡᱟᱭᱟ ᱚᱞ ᱠᱟᱛᱮ᱾ ᱢᱟᱜᱽ ᱢᱟᱥ ᱛᱮᱫᱚ ᱟᱞᱮ ᱫᱚ ᱢᱚᱬᱮ ᱦᱚᱲᱟᱜ ᱧᱩᱛᱩᱢ ᱫᱚ ᱱᱤᱦᱟᱹᱛᱤ ᱟᱞᱮ ᱴᱷᱮᱱ ᱛᱟᱦᱮᱱ ᱫᱚᱨᱠᱟᱨ᱾ ᱡᱟᱦᱟᱸᱭ ᱜᱮᱯᱮ ᱧᱩᱛᱩᱢ ᱠᱟᱠᱚ, ᱱᱩᱭ ᱪᱮ ᱩᱱᱤ ᱪᱮ ᱩᱱᱤ ᱢᱮᱱᱛᱮ᱾ ᱵᱩᱡᱷᱟᱹᱣ ᱠᱮᱜᱼᱟ ᱯᱮ? ᱫᱚᱥᱟᱨ, ᱡᱟᱦᱟᱸ ᱛᱤᱱᱟᱹᱜ ᱠᱚ ᱪᱟᱹᱠᱨᱤ ᱠᱟᱱᱟ, ᱡᱚᱛᱚ ᱦᱚᱲᱟᱜ ᱧᱩᱛᱩᱢ ᱟᱞᱮ ᱴᱷᱮᱱ ᱯᱮ ᱵᱷᱮᱡᱟᱭᱟ᱾ ᱚᱞ ᱟᱯᱮ, ᱟᱞᱮ ᱟᱹᱛᱩ ᱨᱮᱫᱚ ᱱᱤᱱᱟᱹᱜ ᱦᱚᱲ ᱱᱩᱭ, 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 ᱱᱩᱭ ᱠᱚ ᱪᱟᱹᱠᱨᱤ ᱠᱟᱱᱟ᱾ ᱟᱞᱮ ᱢᱤᱫᱴᱮᱱ ᱫᱟᱬᱟᱱ ᱠᱟᱱᱟᱞᱮ ᱡᱚᱠᱷᱚᱱ ᱢᱤᱫᱴᱮᱱ ᱟᱹᱛᱩ ᱨᱮᱭᱟᱜ ᱥᱴᱮᱴᱤᱥᱴᱤᱠ ᱞᱮ ᱦᱟᱛᱟᱣᱮᱫᱼᱟ, ᱡᱮ ᱟᱵᱚ ᱫᱚ ᱠᱤᱧᱡᱷᱤᱨ ᱡᱤᱞᱟᱹ ᱨᱮᱫᱚ ᱱᱤᱱᱟᱹᱜ ᱴᱤ ᱟᱹᱛᱩ ᱢᱮᱱᱟᱜᱼᱟ, ᱟᱨ ᱱᱚᱣᱟ ᱟᱹᱛᱩ ᱨᱮᱱ ᱫᱚ ᱱᱩᱠᱩ ᱠᱟᱱᱟ ᱠᱚ ᱢᱚᱬᱮ ᱢᱟᱹᱯᱟᱹᱡᱷᱤ, ᱟᱨ ᱱᱚᱣᱟ ᱟᱹᱛᱩ ᱨᱮᱫᱚ ᱱᱤᱱᱟᱹᱜ ᱦᱚᱲ ᱫᱚᱠᱚ ᱪᱟᱹᱠᱨᱤ ᱟᱠᱟᱫᱼᱟ, ᱟᱨ ᱱᱤᱱᱟᱹᱜ ᱦᱚᱲ ᱫᱚᱠᱚ ᱚᱞ ᱟᱠᱟᱫᱼᱟ, ᱟᱨ ᱟᱹᱛᱩ ᱫᱤᱥᱚᱢ᱾ ᱱᱚᱜᱼᱚ ᱱᱚᱣᱟ ᱠᱷᱟᱱ ᱪᱮᱫ ᱪᱮᱠᱟ ᱯᱮ ᱵᱟᱰᱟᱭᱟ? ᱟᱯᱮ ᱫᱚ ᱵᱟᱯᱮ ᱜᱟᱯᱟᱞ ᱢᱟᱨᱟᱣ ᱫᱟᱲᱮᱭᱟᱜᱼᱟ᱾ ᱛᱮᱦᱮᱧ ᱡᱟᱦᱟᱸ ᱟᱞᱮ ᱞᱮ ᱢᱮᱱᱮᱫ ᱫᱚ ᱱᱟᱦᱟᱜ ᱱᱤᱭᱟᱹ ᱠᱟᱛᱷᱟ ᱜᱮ ᱟᱯᱮ ᱫᱚ ᱵᱟᱯᱮ ᱜᱟᱯᱟᱞ ᱢᱟᱨᱟᱣ ᱢᱤᱫ ᱫᱟᱲᱮᱭᱟᱜᱼᱟ᱾ ᱟᱞᱮᱭᱟᱱ ᱛᱮᱜᱮ ᱩᱱᱠᱩ ᱥᱟᱞᱟᱜ ᱵᱚ ᱜᱟᱯᱟᱞ ᱢᱟᱨᱟᱣᱟ᱾ ᱟᱞᱮ ᱜᱮᱞᱮ ᱫᱩᱲᱩᱵ ᱠᱚᱣᱟ ᱟᱯᱮ ᱥᱟᱢᱟᱝ ᱨᱮ ᱱᱟᱦᱟᱜ ᱧᱮᱞ ᱠᱚᱯᱮ᱾ ᱟᱞᱮ ᱠᱷᱟᱹᱞᱤ ᱚᱞ ᱠᱟᱛᱮ ᱮᱢᱟᱞᱮ ᱯᱮ, ᱱᱩᱠᱩ ᱠᱚᱫᱚ ᱠᱚ ᱪᱟᱹᱠᱨᱤ ᱠᱟᱱᱟ᱾ ᱟᱞᱮ ᱟᱯᱮ ᱥᱟᱢᱟᱝ ᱞᱮ ᱫᱩᱲᱩᱵ ᱯᱮᱭᱟ ᱟᱨ ᱟᱯᱮ ᱠᱚ ᱥᱟᱶ ᱪᱮᱫ ᱞᱮᱠᱟ ᱥᱟᱹᱜᱟᱹᱭ ᱦᱩᱭ ᱫᱟᱲᱮᱭᱟᱜᱼᱟ, ᱟᱯᱮ ᱠᱚ ᱪᱮᱫ ᱞᱮᱠᱟ ᱠᱚ ᱜᱚᱲᱚ ᱫᱟᱲᱮᱭᱟᱯᱮᱭᱟ, ᱦᱩᱭ ᱫᱟᱲᱮᱭᱟᱜᱼᱟ᱾ ᱟᱵᱚ ᱫᱚ ᱪᱮᱫ ᱵᱚ ᱢᱮᱱᱟ? ᱟᱹᱛᱩ ᱨᱮ ᱡᱚᱛᱚ ᱦᱚᱲ ᱫᱚ ᱡᱚᱛᱚᱣᱟᱜ ᱠᱟᱹᱢᱤ ᱫᱚ ᱵᱟᱠᱚ ᱠᱟᱹᱢᱤᱭᱟ᱾ ᱚᱸᱰᱮ ᱛᱚ ᱛᱟᱦᱮᱸ ᱞᱮᱱᱠᱷᱟᱱ ᱦᱚᱸ ᱜᱚᱲᱚ ᱜᱮ ᱦᱩᱭᱩᱜᱼᱟ ᱪᱮ ᱵᱟᱝ? ᱫᱩᱲᱩᱵ ᱥᱟᱸᱜᱮ ᱦᱚᱸᱛᱚ ᱜᱚᱲᱚ ᱜᱮ, ᱦᱮᱸ? ᱫᱟᱜ ᱫᱩᱞ ᱦᱚᱸᱛᱚ ᱜᱚᱲᱚ ᱜᱮ, ᱦᱮᱸ? ᱥᱮᱸᱜᱮᱞ ᱡᱩᱞ ᱦᱚᱸᱛᱚ ᱜᱚᱲᱚ ᱜᱮ, ᱪᱮ ᱵᱟᱝᱟ? ᱛᱚ ᱱᱚᱜᱼᱚ ᱱᱚᱝᱠᱟᱱᱟᱜ ᱜᱚᱲᱚ᱾ ᱟᱨ ᱩᱱᱠᱩ ᱦᱚᱲ ᱛᱤᱱ ᱨᱮ ᱯᱮ ᱜᱚᱲᱚ ᱯᱮ ᱠᱷᱚᱡᱚᱜ ᱠᱟᱱᱟ, ᱟᱯᱮ ᱵᱩᱡᱷᱟᱹᱣ ᱯᱮ ᱱᱟᱦᱟᱜ, ᱤᱧ ᱱᱚᱣᱟ ᱠᱟᱛᱷᱟᱧ ᱞᱟᱹᱭ ᱟᱯᱮ ᱠᱟᱱᱟ᱾ ᱡᱩᱫᱤ ᱟᱯᱮ ᱴᱚᱞᱟ ᱨᱮ ᱵᱚᱞ ᱮᱱᱮᱡ ᱯᱮ ᱠᱚᱨᱟᱣᱟ, ᱵᱟᱠᱷᱟᱱ ᱥᱤᱨᱯᱷᱟᱹ ᱥᱚᱲᱮ ᱱᱟᱦᱟᱜ ᱯᱮ ᱠᱚᱨᱟᱣᱟ, ᱵᱟᱠᱷᱟᱱ ᱟᱨ ᱪᱮᱫ ᱢᱤᱫᱴᱟᱝ ᱰᱷᱟᱹᱵᱩᱞ ᱛᱟᱢᱥᱟ ᱠᱚᱢᱯᱤᱴᱤᱥᱚᱱ ᱛᱟᱹᱱᱤᱡ ᱯᱮ ᱠᱚᱨᱟᱣᱟ, ᱩᱱ ᱡᱚᱦᱚᱜ ᱫᱚ ᱩᱱᱠᱩ ᱦᱚᱲ ᱯᱮ ᱯᱷᱳᱱᱟ ᱠᱚᱣᱟ, "ᱮ, ᱟᱵᱚ ᱴᱚᱞᱟ ᱨᱮ ᱵᱚᱞ ᱮᱱᱮᱡ ᱦᱩᱭᱩᱜ ᱠᱟᱱᱟ ᱵᱷᱟᱹᱭ, ᱱᱤᱱᱟᱹᱜ ᱠᱟᱛᱮ ᱟᱯᱮ ᱮᱢᱚᱜ ᱯᱮ᱾" ᱱᱚᱣᱟ ᱦᱩᱭᱩᱜ ᱠᱟᱱᱟ ᱪᱮ ᱵᱟᱝ? ᱟᱨ ᱩᱱᱠᱩ ᱠᱚ ᱮᱢᱚᱜ ᱠᱟᱱᱛᱮ ᱚᱱᱟ ᱯᱮ ᱠᱚᱨᱟᱣᱮᱫᱼᱟ᱾ ᱮᱲᱮ ᱠᱟᱛᱷᱟᱧ ᱢᱮᱱᱮᱫᱼᱟ? ᱮᱠᱫᱚᱢ ᱥᱟᱹᱨᱤ ᱠᱟᱛᱷᱟ᱾ ᱴᱷᱤᱠ ᱚᱱᱠᱟ ᱜᱮ ᱱᱚᱜᱼᱚᱭ ᱡᱟᱦᱟᱸ ᱡᱟᱹᱛᱤ ᱨᱮᱱᱟᱜ ᱥᱟᱢᱴᱟᱜ ᱞᱟᱹᱜᱤᱫ ᱛᱮ, ᱡᱟᱹᱛᱤ ᱢᱟᱱᱮ ᱱᱟᱯᱟᱭ ᱦᱚᱨᱛᱮ ᱟᱹᱜᱩᱭ ᱞᱟᱹᱜᱤᱫ ᱛᱮ ᱡᱩᱫᱤ ᱢᱤᱫ ᱫᱤᱱ ᱦᱚᱸ ᱱᱚᱣᱟ ᱠᱟᱛᱷᱟ ᱯᱮ ᱩᱭᱦᱟᱹᱨᱟ ᱪᱮ, ᱱᱩᱠᱩ ᱦᱚᱲ ᱱᱚᱣᱟ ᱠᱷᱟᱹᱛᱤᱨ ᱵᱚ ᱫᱩᱲᱩᱵ ᱠᱚᱣᱟ, ᱫᱩᱲᱩᱵ ᱟᱠᱚ ᱟᱨ ᱠᱚ ᱜᱚᱲᱚ ᱟᱯᱮᱭᱟ, ᱮᱢᱟ ᱯᱮᱭᱟ᱾ ᱦᱳᱭᱛᱳ ᱜᱚᱜ ᱫᱚ ᱵᱟᱠᱚ ᱜᱚᱜ ᱫᱟᱲᱮᱭᱟᱜᱼᱟ, ᱟᱯᱮ ᱠᱟᱹᱣᱰᱤ ᱞᱮᱠᱟ ᱛᱮᱠᱚ ᱜᱚᱲᱚ ᱟᱯᱮᱭᱟ᱾ ᱫᱟᱲᱮᱭᱟᱯᱮᱭᱟ ᱪᱮ ᱠᱚ ᱵᱟᱝᱟ? ᱫᱟᱲᱮᱭᱟᱯᱮᱭᱟ᱾ ᱟᱫᱚ ᱩᱱᱠᱩ ᱦᱚᱲ ᱵᱚ ᱫᱩᱲᱩᱵ ᱠᱚᱣᱟ ᱢᱤᱫ ᱯᱨᱚᱛᱮᱠ ᱟᱹᱛᱩ ᱨᱮ ᱚᱞᱚᱜ ᱞᱟᱹᱜᱤᱫ ᱛᱮ᱾ ᱚᱞᱚᱜ ᱞᱟᱹᱜᱤᱫ ᱛᱮ ᱢᱟᱱᱮ ᱡᱟᱦᱟᱸ ᱜᱤᱫᱽᱨᱟᱹ ᱯᱤᱫᱽᱨᱟᱹ ᱠᱚ ᱛᱟᱦᱮᱱ ᱠᱟᱱᱟ ᱟᱹᱛᱩ ᱫᱤᱥᱚᱢ ᱨᱮ, ᱩᱱᱠᱩ ᱪᱮᱫ ᱞᱮᱠᱟ ᱛᱮᱠᱚ ᱚᱞᱚᱜᱼᱟ, ᱩᱱᱠᱩ ᱵᱚ ᱠᱩᱞᱤ ᱠᱚᱣᱟ᱾ ᱟᱯᱮ ᱢᱟᱯᱮ ᱚᱞ ᱠᱮᱫ ᱫᱚ, ᱪᱟᱹᱠᱨᱤ ᱠᱮᱫ ᱫᱚ, ᱟᱞᱮ ᱨᱮᱱ ᱜᱤᱫᱽᱨᱟᱹ ᱯᱤᱫᱽᱨᱟᱹ ᱪᱮᱫ ᱞᱮᱠᱟ ᱛᱮᱠᱚ ᱚᱞᱚᱜᱼᱟ, ᱚᱱᱟ ᱞᱟᱹᱭ ᱯᱮ᱾ ᱟᱠᱚ ᱢᱟᱠᱚ ᱪᱮᱫ ᱟᱠᱟᱫ ᱪᱮ, ᱟᱠᱚ ᱵᱚ ᱠᱩᱞᱤ ᱠᱚᱣᱟ᱾ ᱟᱨ ᱡᱩᱫᱤ ᱯᱮ ᱢᱮᱱᱟ ᱵᱟᱝᱟ ᱴᱟᱠᱟ ᱯᱩᱭᱥᱟᱹ ᱵᱟᱭ ᱦᱩᱭᱩᱜ ᱠᱟᱱᱟ, ᱚᱱᱮ ᱡᱟᱦᱟᱸ ᱜᱚᱲᱚ ᱠᱚ ᱮᱢᱚᱜ ᱫᱚ, ᱚᱱᱮ ᱡᱟᱦᱟᱸ ᱮᱱᱟᱝ ᱵᱚ ᱢᱮᱱ ᱠᱮᱫ ᱫᱚ ᱪᱮᱫ ᱵᱷᱤᱞᱮᱡᱽ ᱢᱟᱹᱡᱷᱤ ᱰᱩᱞᱟᱹ, ᱚᱱᱮ ᱚᱸᱰᱮ ᱜᱮ ᱚᱱᱟ ᱫᱚ ᱛᱟᱦᱮᱱᱟ᱾ ᱚᱱᱮ ᱡᱚ ᱠᱚ ᱮᱢ ᱠᱮᱜᱼᱟ ᱡᱮ ᱟᱵᱚ ᱵᱚ ᱡᱚᱢ ᱜᱚᱫ ᱠᱟᱜᱼᱟ, ᱧᱩ ᱜᱚᱫ ᱠᱟᱜᱼᱟ ᱵᱚ, ᱚᱱᱟ ᱫᱚ ᱵᱟᱝ ᱜᱮ᱾ ᱚᱱᱟ ᱫᱚ ᱚᱱᱟ ᱢᱟᱹᱡᱷᱤ ᱰᱩᱞᱟᱹ ᱨᱮ ᱛᱟᱦᱮᱱᱟ᱾ ᱟᱵᱚ ᱦᱚᱸ ᱡᱟᱦᱟᱸ ᱴᱚᱞᱟ ᱡᱟᱠ ᱱᱚᱜᱼᱚᱭ ᱡᱟᱦᱟᱸ ᱵᱚ ᱩᱴᱷᱟᱹᱣᱮᱫ ᱫᱚ, 10 ᱴᱟᱠᱟ ᱦᱩᱭᱮᱱ, 20 ᱴᱟᱠᱟ ᱦᱩᱭᱮᱱ, ᱡᱟᱦᱟᱸ SHG group ᱠᱚ ᱩᱴᱷᱟᱹᱣᱮᱫ ᱫᱚ, ᱚᱱᱟ ᱴᱟᱠᱟ ᱚᱸᱰᱮ ᱛᱟᱦᱮᱱᱟ᱾ ᱚᱱᱟ ᱴᱟᱠᱟ ᱛᱟᱦᱮᱱ ᱠᱷᱟᱱ ᱪᱮᱫ ᱠᱟᱹᱢᱤ ᱨᱮ ᱞᱟᱜᱟᱜᱼᱟ? ᱚᱱᱮ ᱢᱤᱫᱴᱮᱡ ᱤᱧ ᱞᱟᱹᱭᱟᱫ ᱯᱮᱭᱟ, ᱚᱞᱚᱜ ᱯᱟᱲᱦᱟᱜ ᱠᱟᱛᱷᱟ, ᱢᱮᱰᱤᱠᱮᱞ ᱠᱟᱛᱷᱟ᱾ ᱫᱚᱥᱟᱨ ᱫᱚ ᱢᱟᱨᱟᱝ ᱠᱟᱛᱷᱟ ᱫᱚ ᱦᱩᱭᱩᱜ ᱠᱟᱱᱟ ᱡᱩᱢᱤᱫ᱾ ᱪᱮᱫ ᱤᱧ ᱢᱮᱱ ᱠᱮᱭᱟ? ᱩᱱᱤ ᱡᱟᱦᱟᱸ ᱮᱱᱟᱝ ᱠᱤᱱ ᱞᱟᱹᱭ ᱦᱚᱴᱚ ᱠᱟᱫ ᱫᱚ ᱚᱸᱰᱮ ᱢᱟᱱᱮ ᱟᱹᱫᱤᱵᱟᱹᱥᱤ ᱢᱟᱦᱟ ᱞᱮ ᱢᱟᱱᱟᱣᱮᱫᱼᱟ ᱚᱜᱚᱥᱴ 9 ᱛᱟᱹᱨᱤᱠᱷ ᱫᱚ᱾ ᱟᱹᱫᱤᱵᱟᱹᱥᱤ ᱫᱤᱵᱚᱥ᱾ ᱟᱹᱫᱤᱵᱟᱹᱥᱤ ᱫᱤᱵᱚᱥ ᱠᱚ ᱢᱟᱱᱟᱣᱮᱫ ᱫᱚ᱾ ᱵᱟ ᱡᱟᱦᱟᱱᱟᱜ ᱟᱵᱚ ᱵᱚ ᱠᱷᱚᱡᱚᱜ ᱫᱚ ᱢᱤᱫᱴᱮᱡ ᱡᱟᱹᱛᱤ ᱡᱩᱲᱩ ᱱᱟᱦᱟᱜ, ᱱᱚᱰᱮ ᱫᱩᱲᱩᱵ ᱠᱟᱛᱮ ᱫᱚ ᱡᱩᱲᱩ ᱫᱚ ᱵᱟᱭ ᱧᱟᱢᱚᱜᱼᱟ᱾ ᱚᱠᱟᱨᱮ ᱧᱟᱢᱚᱜᱼᱟ? ᱠᱚᱞᱮᱠᱴᱚᱨ ᱚᱯᱷᱤᱥ ᱴᱷᱮᱱ, ᱵᱤᱰᱤᱳ ᱚᱯᱷᱤᱥ ᱴᱷᱮᱱ, ᱡᱮ ᱚᱠᱟᱨᱮ ᱧᱟᱢᱚᱜᱼᱟ? ᱡᱩᱫᱤ ᱴᱮᱠᱚᱡ ᱞᱟᱹᱜᱤᱫ ᱮᱢ ᱞᱟᱹᱭᱟ, ᱮᱱᱠᱷᱟᱱ ᱫᱚ ᱵᱤᱰᱤᱳ ᱚᱯᱷᱤᱥ ᱪᱟᱞᱟᱜ ᱦᱩᱭᱩᱜᱼᱟ᱾ ᱡᱩᱫᱤ ᱚᱛ ᱦᱟᱥᱟ ᱟᱞᱮ ᱚᱱᱟ ᱡᱟᱦᱮᱨ ᱛᱟᱹᱞᱤᱡ ᱯᱟᱴᱟ ᱟᱞᱮ ᱢᱮ, ᱚᱠᱟᱨᱮ ᱪᱟᱞᱟᱜ ᱦᱩᱭᱩᱜᱼᱟ? ᱛᱚᱦᱥᱤᱞ ᱚᱯᱷᱤᱥ ᱪᱟᱞᱟᱜ ᱦᱩᱭᱩᱜᱼᱟ᱾ ᱡᱮ ᱡᱟᱹᱛᱤ ᱡᱩᱲᱩ ᱪᱮ ᱵᱟᱠᱷᱟᱱ ᱚᱞᱪᱤᱠᱤ ᱨᱮᱭᱟᱜ ᱟᱞᱮ ᱟᱹᱛᱩ ᱠᱚᱨᱮ ᱢᱟᱪᱮᱫ ᱠᱚ ᱪᱮ ᱚᱞᱚᱜ ᱠᱚ ᱦᱩᱭᱩᱜ ᱢᱟ, ᱚᱠᱟᱨᱮ ᱦᱩᱭᱩᱜᱼᱟ? ᱠᱚᱞᱮᱠᱴᱚᱨ ᱴᱷᱮᱱ᱾ ᱦᱩᱭᱩᱜᱼᱟ ᱪᱮ ᱵᱟᱝ? ᱟᱫᱚ ᱚᱠᱚᱭ ᱚᱠᱚᱭ ᱛᱩᱫ ᱟᱵᱚᱱᱟ? ᱢᱟ ᱞᱟᱹᱭ ᱯᱮ ᱛᱟᱵᱚᱱ, ᱚᱠᱚᱭ ᱚᱠᱚᱭ ᱛᱩᱫ ᱟᱵᱚᱱᱟ? ᱟᱵᱚ ᱜᱮ᱾ ᱟᱵᱚ ᱫᱚ ᱪᱮᱫ ᱞᱮᱠᱟ ᱵᱚ ᱡᱩᱢᱤᱫᱚᱜᱼᱟ? ᱧᱮᱞ ᱯᱮ, ᱚᱱᱟ ᱴᱟᱠᱟ ᱡᱩᱫᱤ ᱛᱟᱦᱮᱱᱟ, ᱟᱨ ᱢᱤᱫᱴᱮᱡ ᱴᱨᱟᱠᱴᱚᱨ ᱨᱮᱦᱚᱸ ᱪᱮ ᱵᱟᱠᱷᱟᱱ ᱵᱚᱥ ᱛᱟᱹᱱᱤᱡ ᱱᱚᱣᱟ ᱴᱚᱞᱟ ᱨᱮ ᱛᱤᱸᱜᱩ ᱜᱚᱫ ᱠᱟᱜ ᱢᱮ, ᱛᱮᱦᱮᱧ ᱫᱚ ᱠᱮᱣᱡᱷᱚᱨ ᱪᱟᱞᱟᱜ ᱦᱩᱭᱩᱜᱼᱟ᱾ ᱚᱱᱟ ᱜᱟᱹᱰᱤ ᱨᱮ ᱞᱟᱹᱭ ᱟᱠᱚ, ᱟᱠᱟ ᱯᱮᱨᱮᱡ ᱩᱛᱟᱹᱨᱚᱜᱼᱟ ᱠᱚ᱾ ᱯᱮᱨᱮᱡᱚᱜᱼᱟ ᱪᱮ ᱠᱚ? ᱮᱲᱮ ᱠᱟᱛᱷᱟᱧ ᱢᱮᱱᱮᱜᱼᱟ? ᱚᱱᱮ ᱚᱱᱟ ᱛᱮᱦᱮᱧ ᱫᱷᱟᱹᱨᱤᱡ ᱟᱵᱚ ᱵᱟᱵᱚ ᱠᱟᱹᱢᱤ ᱟᱠᱟᱫᱼᱟ᱾ ᱚᱱᱟ ᱡᱟᱦᱟᱸ ᱦᱤᱞᱳᱜ ᱟᱵᱚᱣᱟᱜ ᱢᱟᱹᱡᱷᱤ ᱰᱷᱩᱞᱟᱹ ᱠᱮᱴᱮᱡᱚᱜᱼᱟ ᱪᱮ, ᱮᱱᱠᱷᱟᱱ ᱱᱚᱜᱼᱚᱭ ᱡᱮ ᱟᱵᱚ ᱡᱟᱹᱛᱤ ᱞᱟᱹᱜᱤᱫ ᱵᱚ ᱠᱩᱨᱩᱢᱩᱴᱩᱭ ᱫᱚ, ᱚᱸᱰᱮ ᱡᱩᱫᱤ ᱠᱷᱟᱹᱞᱤ ᱛᱤᱸᱜᱩ ᱜᱮᱵᱚ ᱛᱤᱸᱜᱩᱱᱟ, ᱱᱚᱜᱼᱚᱭ ᱡᱟᱦᱟᱸ ᱛᱤᱱᱟᱹᱜ ᱱᱤᱱᱟᱹᱜ ᱦᱚᱲ ᱯᱨᱚᱛᱮᱠ ᱟᱹᱛᱩ ᱠᱷᱚᱱ ᱡᱩᱫᱤ ᱠᱚᱲᱟ ᱠᱩᱲᱤ ᱠᱟᱛᱮ ᱠᱚ ᱛᱤᱸᱜᱩᱱᱟ ᱪᱮ ᱠᱮᱣᱡᱷᱚᱨ ᱵᱟᱡᱟᱨ ᱨᱮ, ᱪᱮᱲᱮᱢ ᱪᱮᱲᱮᱢ ᱜᱚᱫ ᱠᱟᱜᱼᱟ ᱠᱚ᱾ ᱠᱚᱞᱮᱠᱴᱚᱨ ᱵᱚᱛᱚᱨ ᱛᱮᱜᱮ ᱯᱷᱳᱱᱟᱭ ᱚᱠᱟᱨᱮ? ᱢᱳᱦᱚᱱ ᱦᱟᱲᱟᱢ ᱴᱷᱮᱱᱮ ᱯᱷᱳᱱᱟ, ᱵᱟᱝᱟ ᱥᱟᱱᱛᱟᱲ ᱠᱚᱠᱚ ᱦᱮᱡ ᱟᱠᱟᱱᱟ, ᱚᱞ ᱪᱤᱠᱤ ᱢᱟᱥᱴᱚᱨ ᱪᱮ ᱵᱟᱠᱷᱟᱱ ᱯᱟᱹᱨᱥᱤ ᱞᱟᱹᱜᱤᱫ ᱠᱚ ᱰᱤᱢᱟᱱᱰᱮᱜᱼᱟ᱾ ᱥᱚᱸᱜᱮ ᱯᱷᱳᱱᱟᱭ ᱚᱸᱰᱮ ᱠᱷᱚᱱ᱾ ᱤᱠᱷᱟᱹᱱ ᱡᱩᱫᱤ ᱱᱮᱜᱼᱮ ᱱᱤᱱᱟᱹᱜ ᱦᱚᱲ ᱵᱚ ᱪᱟᱞᱟᱜᱼᱟ, ᱦᱮᱸ, ᱱᱩᱠᱩ ᱨᱮ ᱧᱩ ᱵᱩᱞ ᱵᱟᱲᱟ ᱠᱟᱛᱮ ᱠᱚ ᱦᱮᱡ ᱟᱠᱟᱱᱟ ᱚᱸᱰᱮ᱾ ᱱᱚᱜᱼᱚ ᱱᱚᱝᱠᱟᱭ ᱢᱮᱱᱟ᱾ ᱱᱚᱣᱟ ᱟᱯᱮ ᱵᱟᱯᱮ ᱵᱩᱡᱷᱟᱹᱣ ᱟᱠᱟᱫᱼᱟ᱾ ᱢᱟᱱᱮ ᱱᱚᱜᱼᱚ ᱱᱚᱣᱟ ᱦᱩᱭᱩᱜ ᱠᱟᱱᱟ ᱡᱚᱱ ᱥᱚᱠᱛᱤ ᱠᱚ ᱢᱮᱛᱟᱜᱼᱟ ᱩᱲᱤᱭᱟᱹ ᱛᱮᱫᱚ᱾ ᱚᱱᱟ ᱡᱚ ᱜᱟᱫᱮᱞ ᱧᱮᱞ ᱛᱮᱜᱮ ᱚᱱᱟ ᱨᱮᱭᱟᱜ ᱯᱨᱚᱵᱷᱟᱵᱽ ᱯᱟᱲᱟᱜᱼᱟ᱾ ᱚᱠᱟᱨᱮ ᱯᱟᱲᱟᱜᱼᱟ? ᱦᱟᱸᱰᱮ ᱯᱟᱲᱟᱜᱼᱟ᱾ ᱟᱨ ᱡᱩᱫᱤ ᱟᱪᱷᱟ ᱩᱰᱤᱡ ᱦᱚᱲᱮᱢ ᱪᱟᱞᱟᱣ ᱠᱚᱜᱼᱟ, ᱚᱱᱟ ᱨᱮᱭᱟᱜ ᱯᱨᱚᱵᱷᱟᱵᱽ ᱵᱟᱭ ᱯᱟᱲᱟᱜᱼᱟ᱾ ᱛᱮᱦᱮᱧ ᱫᱷᱟᱹᱨᱤᱡ ᱡᱟᱦᱟᱸ ᱛᱤᱱᱟᱹᱜ ᱰᱤᱢᱟᱱᱰ ᱦᱩᱭᱩᱜ ᱠᱟᱱᱟ, ᱚᱞᱪᱤᱠᱤ ᱠᱟᱛᱷᱟ ᱦᱩᱭᱮᱱ, ᱫᱷᱚᱨᱚᱢ ᱠᱟᱛᱷᱟ ᱦᱩᱭᱮᱱ, ᱪᱮ ᱟᱨ ᱡᱟᱦᱟᱸ ᱡᱟᱦᱟᱱᱟᱜ ᱥᱟᱱᱛᱟᱲ ᱠᱚᱠᱚ ᱰᱤᱢᱟᱱᱰᱮᱫ ᱫᱚ, ᱢᱟ ᱱᱟᱦᱟᱜ ᱵᱟᱠᱷᱟᱱ ᱟᱵᱚ ᱟᱹᱛᱩ ᱫᱤᱥᱚᱢ ᱠᱷᱚᱱ ᱫᱚ ᱵᱟ ᱵᱚᱱ ᱵᱤᱨ ᱟᱹᱛᱩ ᱠᱷᱚᱱ ᱫᱚ ᱵᱟᱵᱚ ᱜᱚᱲᱚ ᱟᱠᱟᱫ ᱠᱚᱣᱟ᱾ ᱜᱚᱲᱚ ᱟᱠᱟᱫ ᱠᱚᱣᱟ ᱵᱚ? ᱵᱟᱵᱚ ᱜᱚᱲᱚ ᱟᱠᱟᱫ ᱠᱚᱣᱟ᱾ ᱟᱨ ᱵᱚ ᱢᱮᱱᱟ, ᱜᱟᱛᱮ, ᱟᱞᱮ ᱫᱚ ᱫᱷᱚᱨᱚᱢ ᱡᱩᱲᱩ ᱵᱟᱠᱚ ᱮᱢᱟᱞᱮ ᱠᱟᱱᱟ, ᱚᱞᱪᱤᱠᱤ ᱡᱩᱲᱩ ᱵᱟᱠᱚ ᱮᱢᱟᱞᱮ ᱠᱟᱱᱟ, ᱪᱮ ᱵᱟᱠᱷᱟᱱ ᱪᱟᱹᱠᱨᱤ ᱦᱚᱸ ᱵᱟᱠᱚ ᱮᱢᱟᱞᱮ ᱠᱟᱱᱟ᱾ ᱚᱱᱠᱟ ᱫᱚ ᱵᱟᱭ ᱦᱩᱭᱩᱜᱼᱟ᱾ ᱟᱨ ᱚᱱᱟ ᱜᱚᱲᱚ ᱫᱚ ᱚᱠᱟ ᱠᱷᱚᱱ ᱦᱩᱭᱩᱜᱼᱟ? ᱟᱹᱛᱩ ᱠᱷᱚᱱ᱾ ᱵᱩᱡᱷᱟᱹᱣ ᱠᱮᱜᱼᱟ ᱛᱚᱯᱮ? ᱚᱠᱟ ᱦᱤᱞᱳᱜ ᱟᱵᱚᱣᱟᱜ ᱡᱟᱦᱟᱸ ᱥᱤᱥᱴᱮᱢ ᱜᱮ ᱞᱟᱹᱭᱮᱜᱼᱟᱭ, ᱟᱵᱚ ᱫᱚ ᱢᱚᱬᱮ ᱦᱚᱲ ᱟᱱᱛᱮ ᱵᱚ ᱠᱟᱹᱢᱤᱭᱟ ᱟᱨ ᱢᱚᱬᱮ ᱦᱚᱲ ᱟᱱᱛᱮ ᱜᱮ ᱪᱩᱨᱩᱡ ᱪᱟᱣᱞᱮ ᱵᱚ ᱮᱢᱚᱜ ᱛᱮᱵᱚ ᱵᱚᱸᱜᱟ ᱵᱩᱨᱩᱭᱟ᱾ ᱮᱲᱮ ᱠᱟᱛᱷᱟᱧ ᱢᱮᱱᱮᱫᱼᱟ ᱪᱮ? ᱚᱠᱚᱭ ᱪᱟᱸᱫᱟ ᱵᱷᱮᱫᱟ ᱠᱟᱛᱮ ᱵᱚ ᱵᱚᱸᱜᱟ ᱵᱩᱨᱩ ᱛᱮ? ᱚᱲᱟᱜ ᱯᱤᱪᱷᱤ ᱜᱮᱵᱚ ᱪᱟᱸᱫᱟ ᱵᱷᱮᱫᱟᱭᱟ᱾ ᱚᱱᱠᱟ ᱜᱮ ᱱᱚᱣᱟ ᱢᱟᱹᱡᱷᱤ ᱰᱷᱩᱞᱟᱹ ᱯᱮᱨᱮᱡ ᱞᱟᱹᱜᱤᱫ ᱛᱮᱦᱚᱸ ᱚᱲᱟᱜ ᱯᱤᱪᱷᱤ ᱜᱮ 10 ᱴᱟᱠᱟ ᱦᱩᱭᱮᱱ, 20 ᱴᱟᱠᱟ ᱦᱩᱭᱮᱱ, ᱮᱢ ᱠᱟᱛᱮ ᱱᱚᱣᱟ ᱢᱟᱹᱡᱷᱤ ᱰᱷᱩᱞᱟᱹ ᱵᱚ ᱠᱮᱴᱮᱡᱟ᱾ ᱢᱤᱫ ᱪᱟᱸᱫᱚ ᱨᱮ ᱠᱮᱴᱮᱡᱟᱵᱚ᱾ ᱟᱨ ᱡᱟᱦᱟᱸ ᱵᱟᱹᱲᱛᱤᱭᱮᱱᱟ, ᱱᱩᱠᱩ ᱡᱟᱦᱟᱸ ᱠᱚ ᱪᱟᱹᱠᱨᱤ ᱵᱟᱹᱠᱨᱤ ᱠᱟᱱ ᱫᱚ, ᱟᱞᱮ ᱱᱟᱦᱟᱜ ᱞᱤᱥᱴ ᱯᱮ ᱮᱢᱟ ᱞᱮᱠᱷᱟᱱ ᱟᱞᱮ ᱜᱮ ᱱᱟᱦᱟᱜ ᱞᱮ ᱠᱚᱭ ᱠᱟᱛᱮ ᱟᱯᱮᱭᱟᱜ ᱰᱷᱩᱞᱟᱹ ᱨᱮᱜᱮ ᱞᱮ ᱨᱚᱜᱟ᱾ ᱟᱞᱮ ᱫᱚ ᱵᱟᱞᱮ ᱤᱫᱤᱭᱟ, ᱟᱯᱮᱭᱟᱜ ᱰᱷᱩᱞᱟᱹ ᱨᱮᱜᱮ᱾ ᱚᱠᱟ ᱦᱤᱞᱳᱜ ᱡᱚᱛᱚ ᱟᱹᱛᱩ ᱨᱮᱭᱟᱜ ᱢᱟᱹᱡᱷᱤ ᱰᱷᱩᱞᱟᱹ ᱠᱮᱴᱮᱡᱚᱜᱼᱟ, ᱱᱩᱠᱩ ᱢᱚᱬᱮ ᱢᱟᱹᱯᱟᱹᱡᱷᱤ ᱠᱚᱠᱚ ᱠᱮᱴᱮᱡᱚᱜᱼᱟ, ᱤᱱᱟᱹ ᱦᱤᱞᱳᱜ ᱡᱩᱫᱤ ᱢᱤᱫ ᱥᱟᱶ ᱛᱮᱠᱚ ᱪᱟᱞᱟᱜᱼᱟ, ᱚᱠᱟᱨᱮ? ᱠᱚᱞᱮᱠᱴᱚᱨ ᱚᱯᱷᱤᱥ ᱪᱮ BDO office ᱪᱮ ᱛᱚᱦᱥᱤᱞ ᱚᱯᱷᱤᱥ, ᱟᱡ ᱟᱡ ᱛᱮᱜᱮ ᱡᱟᱦᱟᱱᱟᱜ ᱡᱤᱱᱤᱥ ᱰᱤᱢᱟᱱᱰ ᱛᱚᱞ ᱛᱮᱜᱮ᱾ ᱟᱨ ᱚᱠᱟ ᱦᱤᱞᱳᱜ ᱫᱷᱟᱹᱨᱤᱡ ᱱᱩᱠᱩ ᱵᱟᱠᱚ ᱵᱮᱨᱮᱫ ᱠᱟᱛᱮ ᱵᱟᱠᱚ ᱪᱟᱞᱟᱣ ᱠᱟᱱᱟ ᱢᱟᱹᱡᱷᱤ ᱢᱚᱬᱮ ᱦᱚᱲ ᱟᱹᱛᱩ ᱴᱚᱞᱟ ᱠᱷᱚᱱ, ᱩᱱ ᱫᱷᱟᱹᱨᱤᱡ ᱫᱚ ᱚᱦᱚᱣᱟᱱ ᱜᱮᱭᱟ ᱱᱚᱣᱟ ᱩᱭᱦᱟᱹᱨ ᱛᱟᱯᱮ᱾ ᱵᱩᱡᱷᱟᱹᱣ ᱠᱮᱜᱼᱟ ᱛᱚᱯᱮ? ᱟᱨ ᱱᱚᱣᱟ ᱯᱟᱹᱛᱭᱟᱹᱣ ᱢᱮᱱᱟᱜᱼᱟ, ᱡᱟᱦᱟᱸ ᱵᱮᱝᱜᱚᱞ ᱫᱤᱥᱚᱢ ᱨᱮ ᱡᱟᱦᱟᱸ ᱵᱚ ᱢᱮᱱᱮᱫ ᱫᱚ ᱳᱭᱮᱥᱴ ᱵᱮᱝᱜᱚᱞ ᱨᱮ, ᱩᱱᱠᱩ ᱴᱷᱮᱱ ᱚᱞ ᱪᱤᱠᱤ ᱮᱦᱚᱵ ᱠᱷᱚᱱ ᱦᱟᱱᱟ ᱞᱟᱯᱷᱟᱝ ᱵᱤᱨᱫᱟᱹᱜᱟᱲ ᱫᱷᱟᱹᱨᱤᱡ ᱠᱚ ᱚᱞᱚᱜ ᱠᱟᱱᱟ᱾ ᱢᱟᱱᱮ ᱩᱲᱤᱭᱟᱹ ᱛᱮᱠᱚ ᱢᱮᱱᱮᱜᱼᱟ KG two PG᱾ ᱪᱮᱫᱟᱜ ᱦᱩᱭᱮᱱᱟ ᱵᱟᱲᱟᱭ ᱯᱮ? ᱚᱸᱰᱮ ᱫᱚ ᱡᱚᱛᱚ ᱟᱹᱛᱩ ᱠᱷᱚᱱ ᱫᱟᱞ ᱛᱩᱫ ᱟᱠᱟᱫ ᱠᱚ ᱞᱮᱠᱟ ᱜᱤᱫᱽᱨᱟᱹ ᱯᱤᱫᱽᱨᱟᱹ ᱠᱚ ᱚᱰᱚᱠ ᱠᱟᱛᱮ ᱠᱚ ᱪᱟᱞᱟᱜᱼᱟ᱾ ᱫᱮᱞᱟ ᱵᱚᱱ ᱵᱷᱩᱵᱽᱱᱮᱥᱚᱨ, ᱫᱮᱞᱟ ᱵᱚᱱ ᱠᱮᱣᱡᱷᱚᱨ, ᱱᱚᱜᱼᱚ ᱱᱚᱝᱠᱟ ᱟᱠᱚᱣᱟᱜ ᱡᱟᱦᱟᱱᱟᱜ ᱠᱟᱞᱠᱟᱛᱟ᱾ ᱯᱩᱨᱟᱹ ᱧᱮᱞ ᱟᱠᱟᱫ ᱠᱚᱣᱟ, ᱨᱮᱞ ᱞᱟᱭᱤᱱ ᱠᱚᱠᱚ ᱮᱥᱮᱫ ᱟᱠᱟᱫ, ᱱᱚᱜᱼᱚ ᱱᱚᱝᱠᱟ ᱵᱟᱞᱮ ᱜᱤᱫᱽᱨᱟᱹ ᱠᱚᱠᱚ ᱦᱚᱵᱚᱨ ᱟᱠᱟᱫ᱾ ᱢᱟᱹᱡᱷᱤ ᱚᱰᱚᱨ ᱟᱠᱟᱫ ᱯᱩᱨᱟᱹ ᱡᱚᱛᱚ ᱵᱚ ᱪᱟᱞᱟᱜᱼᱟ᱾ ᱚᱱᱟ ᱡᱟᱦᱟᱸ ᱛᱤᱱ ᱫᱷᱟᱹᱨᱤᱡ ᱵᱟᱭ ᱦᱩᱭ ᱟᱠᱟᱱᱟ ᱛᱟᱵᱚ, ᱮᱱᱠᱷᱟᱱ ᱫᱚ ᱱᱚᱣᱟ ᱡᱩᱲᱩ ᱠᱚᱫᱚ ᱱᱟᱦᱟᱜ ᱵᱚ ᱯᱩᱪᱩᱡᱟ᱾ ᱥᱟᱶ ᱥᱟᱶᱛᱮ ᱢᱟᱞᱚᱴᱚᱜ ᱥᱮᱫ ᱵᱚ ᱢᱚᱦᱰᱟᱜᱼᱟ᱾ ᱪᱮᱫ ᱤᱧ ᱢᱮᱱ ᱠᱮᱭᱟ? ᱚᱱᱟ ᱢᱟ ᱯᱩᱪᱩᱡᱟ ᱡᱩᱲᱩ ᱢᱟ, ᱱᱤᱛᱚᱜ ᱡᱟᱦᱟᱸ ᱥᱛᱷᱤᱛᱤ ᱨᱮ ᱢᱮᱱᱟᱜ ᱵᱚᱱᱟ, ᱱᱚᱰᱮ ᱠᱷᱚᱱ ᱦᱚᱸ ᱢᱟᱞᱚᱴᱚᱜ ᱥᱮᱫ ᱵᱚ ᱢᱚᱦᱰᱟᱜᱼᱟ᱾ ᱪᱮᱫᱟᱜ? ᱡᱟᱦᱟᱸᱭ ᱡᱟᱦᱟᱸᱭ ᱠᱚᱵᱚ ᱚᱞ ᱯᱟᱲᱦᱟᱣ ᱮᱱᱟ, ᱱᱚᱣᱟ ᱥᱟᱶᱛᱟ ᱞᱟᱹᱜᱤᱫ ᱵᱟ ᱱᱚᱣᱟ ᱡᱟᱹᱛᱤ ᱞᱟᱹᱜᱤᱫ, ᱱᱚᱣᱟ ᱯᱟᱹᱨᱥᱤ ᱞᱟᱹᱜᱤᱫ, ᱱᱚᱣᱟ ᱪᱤᱠᱤ ᱞᱟᱹᱜᱤᱫ ᱫᱩᱞᱟᱹᱲ ᱛᱟᱵᱚ ᱵᱟᱹᱱᱩᱜᱼᱟ᱾ ᱮᱲᱮᱧ ᱢᱮᱱᱮᱜᱼᱟ? ᱯᱩᱨᱟᱹ ᱠᱟᱛᱷᱟᱧ ᱢᱮᱱᱮᱜᱼᱟ᱾ ᱵᱟᱝᱠᱷᱟᱱ ᱫᱚ ᱛᱮᱦᱮᱧ ᱡᱟᱦᱟᱸ ᱛᱤᱱᱟᱹᱜ ᱱᱚᱣᱟ ᱟᱹᱛᱩ ᱨᱮᱠᱚ ᱚᱞ ᱟᱠᱟᱫᱼᱟ ᱟᱨ ᱵᱟᱠᱷᱟᱱ ᱠᱚ ᱪᱟᱹᱠᱨᱤ ᱟᱠᱟᱫᱼᱟ, ᱡᱩᱫᱤ ᱩᱱᱠᱩᱣᱟᱜ ᱦᱩᱱᱟᱹᱝ ᱫᱩᱞᱟᱹᱲ ᱜᱚᱨᱚᱡᱽ ᱛᱟᱦᱮᱸ ᱠᱚᱜᱼᱟ, ᱮᱱᱠᱷᱟᱱ ᱫᱚ ᱟᱨ ᱦᱚᱲ ᱠᱚᱦᱚᱸ ᱡᱟᱹᱛᱤ ᱪᱮᱛᱟᱱ ᱨᱮ ᱛᱟᱠᱚ ᱚᱱᱠᱟ ᱜᱮ ᱦᱮᱡ ᱠᱚᱜᱼᱟ᱾ ᱱᱚᱣᱟ ᱫᱚ ᱟᱵᱚ ᱟᱹᱛᱩ, ᱱᱚᱣᱟ ᱠᱟᱛᱷᱟ ᱫᱚ ᱵᱟᱹᱧ ᱢᱮᱱᱟ, ᱡᱚᱛᱚ ᱟᱹᱛᱩ, ᱟᱞᱮ ᱟᱹᱛᱩ ᱦᱚᱸ ᱟᱨ ᱡᱟᱦᱟᱸ ᱥᱟᱱᱛᱟᱲ ᱟᱹᱛᱩ ᱢᱮᱱᱟᱜ, ᱡᱚᱛᱚ ᱟᱹᱛᱩ ᱨᱮᱜᱮ ᱱᱚᱝᱠᱟ᱾ ᱟᱫᱚ ᱚᱱᱟᱛᱮ ᱱᱚᱜᱼᱚ ᱱᱚᱣᱟ ᱪᱤᱨᱜᱟᱹᱞ ᱫᱩᱯᱲᱩᱵ ᱫᱚᱞᱮ ᱫᱚᱦᱚᱭᱮᱫᱼᱟ᱾ ᱪᱟᱹᱠᱨᱤᱭᱟᱹ ᱢᱟ ᱩᱱᱠᱩ ᱵᱟᱠᱚ ᱵᱟᱲᱟᱭᱟ, ᱩᱱᱠᱩ ᱦᱟᱹᱱᱠᱩ ᱪᱷᱟᱹᱛᱤᱠ ᱥᱟᱞᱟᱜ ᱠᱚ ᱢᱮᱥᱟᱭᱟ᱾ ᱪᱷᱟᱹᱛᱤᱠ ᱥᱟᱞᱟᱜ ᱠᱚ ᱢᱮᱥᱟᱭᱟ᱾ ᱟᱵᱚ ᱥᱟᱶᱛᱟ ᱟᱢᱟᱜ ᱪᱮᱫ ᱦᱚᱸ ᱵᱟᱠᱚ ᱵᱟᱲᱟᱭᱟ᱾ ᱵᱟᱠᱚ ᱵᱟᱲᱟᱭᱟ᱾ ᱦᱮᱸ, ᱵᱚᱸᱜᱟ ᱵᱟᱠᱷᱮᱬ ᱦᱚᱸ ᱵᱟᱭ ᱵᱟᱲᱟᱭᱟ᱾ ᱵᱟᱭ ᱵᱟᱲᱟᱭᱟ᱾ ᱵᱟᱯᱞᱟ ᱨᱮᱭᱟᱜ ᱵᱤᱪᱟᱹᱨ ᱵᱤᱱᱛᱤ ᱠᱩᱞᱤ ᱚᱱᱟ ᱦᱚᱸ ᱵᱟᱭ ᱵᱟᱲᱟᱭᱟ᱾ ᱟᱫᱚ ᱱᱚᱰᱮ ᱪᱮᱫ ᱪᱤᱠᱟᱹᱜ ᱠᱟᱱᱟ, ᱚᱱᱟᱛᱮ ᱩᱱᱠᱤᱱ ᱢᱤᱫᱴᱟᱝ ᱤᱭᱟᱹᱧ ᱩᱭᱦᱟᱹᱨᱮᱜᱼᱟ, ᱢᱟᱱᱮ ᱯᱚᱧᱪᱟᱱᱚᱱ ᱢᱟᱹᱨᱰᱤᱭᱟᱜ ᱠᱟᱛᱷᱟ, ᱟᱵᱚ ᱦᱚᱲ ᱠᱚ ᱞᱮᱠᱟ ᱪᱮᱬᱮ ᱵᱟᱠᱚ ᱱᱟᱞᱦᱟ᱾ ᱩᱱᱤ ᱱᱚᱝᱠᱟᱭ ᱢᱮᱱᱮᱫ ᱛᱟᱦᱮᱸᱫ, ᱟᱵᱚ ᱦᱚᱲ ᱠᱚ ᱞᱮᱠᱟ ᱪᱮᱬᱮ ᱵᱟᱠᱚ ᱱᱟᱞᱦᱟ, ᱮᱱᱦᱚᱸ ᱡᱚᱢᱟᱜ ᱫᱚᱠᱚ ᱧᱟᱢᱮᱫ ᱜᱮᱭᱟ᱾ ᱪᱟᱨᱟ ᱧᱟᱢ ᱨᱮ ᱪᱮᱫᱟᱜ ᱦᱚᱲ ᱵᱚ ᱱᱟᱨᱵᱟ ᱠᱷᱟᱨᱵᱟ, ᱦᱚᱲ ᱫᱚ ᱪᱮᱬᱮ ᱠᱷᱚᱱ ᱵᱚ ᱥᱚᱨᱚᱥ ᱜᱮᱭᱟ᱾ ᱛᱮᱦᱮᱧ ᱫᱚ ᱟᱵᱚ ᱫᱚ ᱡᱚᱛᱚ ᱜᱮ ᱱᱟᱦᱟᱜ ᱪᱟᱨᱟ ᱧᱟᱢ, ᱪᱮᱱᱱᱟᱭ ᱪᱟᱞᱟᱣᱤᱡ ᱦᱚᱸ ᱪᱟᱨᱟ ᱧᱟᱢ ᱜᱮ, ᱵᱷᱩᱵᱽᱱᱮᱥᱚᱨ ᱪᱟᱞᱟᱣᱤᱡ ᱦᱚᱸ ᱪᱟᱨᱟ ᱧᱟᱢ ᱜᱮ᱾ ᱪᱟᱨᱟ ᱧᱟᱢ ᱜᱮ᱾ ᱟᱫᱚ ᱪᱟᱨᱟ ᱧᱟᱢ ᱨᱮᱫᱚ ᱢᱟᱱᱟ ᱫᱚ ᱵᱟᱹᱱᱩᱜᱼᱟ᱾ ᱪᱟᱨᱟ ᱧᱟᱢ ᱨᱮ ᱪᱮᱫᱟᱜ ᱦᱚᱲ ᱵᱚ ᱱᱟᱨᱵᱟ ᱠᱷᱟᱨᱵᱟ, ᱦᱚᱲ ᱫᱚ ᱪᱮᱬᱮ ᱠᱷᱚᱱ ᱵᱚ ᱥᱚᱨᱚᱥ ᱜᱮᱭᱟ᱾ ᱩᱱᱠᱩ ᱡᱟᱦᱟᱸᱭ ᱪᱮᱬᱮ ᱠᱚ ᱡᱟᱦᱟᱸ ᱠᱚ ᱪᱟᱨᱟ ᱧᱟᱢᱮᱫ ᱫᱚ, ᱩᱱᱠᱩ ᱫᱚ ᱟᱠᱚᱣᱟᱜ ᱨᱚᱲ ᱪᱮ ᱟᱠᱚᱣᱟᱜ ᱟᱲᱟᱝ ᱫᱚ ᱵᱟᱠᱚ ᱟᱫᱟ᱾ ᱠᱤᱥᱱᱤ ᱫᱚ ᱠᱤᱥᱱᱤ ᱞᱮᱠᱟᱜᱮ ᱨᱚᱲᱟ, ᱠᱟᱹᱦᱩ ᱫᱚ ᱠᱟᱹᱦᱩ ᱞᱮᱠᱟᱜᱮ, ᱟᱨ ᱯᱚᱛᱟᱢ ᱦᱚᱸ ᱯᱚᱛᱟᱢ ᱞᱮᱠᱟᱜᱮ᱾ ᱟᱨ ᱯᱚᱛᱟᱢ ᱦᱚᱸ ᱯᱚᱛᱟᱢ ᱥᱟᱞᱟᱜ ᱜᱮ ᱡᱚᱲᱚᱜᱼᱟ, ᱠᱤᱥᱱᱤ ᱦᱚᱸ ᱠᱤᱥᱱᱤ ᱥᱟᱞᱟᱜ ᱜᱮ ᱡᱚᱲᱚᱜᱼᱟ, ᱠᱟᱹᱦᱩ ᱦᱚᱸ ᱠᱟᱹᱦᱩ ᱥᱟᱞᱟᱜ ᱜᱮ ᱡᱚᱲᱚᱜᱼᱟ᱾ ᱱᱚᱣᱟ ᱴᱷᱤᱠᱤᱧ ᱢᱮᱱᱟ᱾ ᱤᱠᱷᱟᱹᱱ ᱟᱵᱚ ᱫᱚ ᱪᱮᱫ ᱵᱚ ᱪᱤᱠᱟᱹᱭᱮᱱᱟ? ᱪᱟᱞᱟᱣᱮᱱ ᱠᱷᱟᱱ ᱵᱚ ᱨᱚᱲ ᱵᱚ ᱟᱫ ᱠᱮᱜᱼᱟ, ᱪᱟᱞᱟᱣᱮᱱ ᱠᱷᱟᱱ ᱵᱚ ᱟᱹᱨᱤᱪᱟᱹᱞᱤ ᱵᱚ ᱟᱫ ᱠᱮᱜᱼᱟ, ᱟᱨ ᱵᱟᱯᱞᱟ ᱵᱤᱦᱟᱹ ᱦᱚᱸ ᱮᱴᱟᱜ ᱠᱚ ᱥᱟᱞᱟᱜ ᱵᱚ ᱵᱟᱯᱞᱟ ᱵᱤᱦᱟᱹ᱾ ᱱᱚᱜᱼᱚ ᱱᱚᱣᱟ ᱠᱟᱛᱷᱟ ᱜᱮ ᱢᱮᱱᱮᱜᱼᱟ, ᱪᱟᱨᱟ ᱧᱟᱢ ᱨᱮ ᱪᱮᱫᱟᱜ ᱦᱚᱲ ᱵᱚ ᱱᱟᱨᱵᱟ ᱠᱷᱟᱨᱵᱟ, ᱦᱚᱲ ᱫᱚ ᱪᱮᱬᱮ ᱠᱷᱚᱱ ᱵᱚ ᱥᱚᱨᱚᱥ ᱜᱮᱭᱟ᱾ ᱵᱩᱡᱷᱟᱹᱣᱮᱫᱼᱟ ᱯᱮ? ᱛᱮᱬᱩ ᱱᱚᱜᱼᱚ ᱱᱚᱣᱟ ᱠᱚ ᱠᱟᱛᱷᱟ ᱟᱯᱮ ᱠᱚ ᱥᱟᱢᱟᱝ ᱨᱮ ᱠᱟᱹᱴᱤᱡ ᱠᱟᱹᱴᱤᱡ ᱞᱮ ᱞᱟᱹᱭᱮᱜᱼᱟ᱾